ᱦᱟᱭ ᱡᱚᱛᱚ ᱥᱟᱱᱟᱢ ᱠᱚᱜᱮ, ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱡᱟᱦᱟᱸᱭ ᱠᱚ ᱱᱤᱛᱚᱜ ᱞᱟᱭᱤᱵᱷ ᱨᱮ ᱢᱮᱱᱟᱜ ᱯᱮᱭᱟ ᱵᱟ ᱚᱱᱞᱟᱭᱤᱱ ᱨᱮ ᱮᱠᱴᱤᱵᱷ ᱢᱮᱱᱟᱜ ᱯᱮᱭᱟ, ᱛᱚ ᱦᱤᱡᱩᱜ ᱛᱟᱵᱚᱱ ᱯᱮ ᱩᱥᱟᱹᱨᱟ ᱜᱮ᱾ ᱵᱤᱡᱚᱭ ᱢᱟᱱᱰᱤ, ᱡᱚᱦᱟᱨ ᱜᱮ᱾ ᱵᱤᱡᱚᱭ ᱢᱟᱱᱰᱤ, ᱚᱠᱟ ᱠᱷᱚᱱᱮᱢ ᱞᱟᱹᱭᱮᱜᱼᱟ? ᱚᱵᱷᱤᱱᱚᱱᱫᱚ ᱢᱩᱨᱢᱩ, ᱪᱮᱫ ᱞᱮᱠᱟ ᱢᱮᱱᱟᱜ ᱢᱮᱭᱟ? ᱮᱢ.ᱴᱤ. ᱵᱟᱹᱵᱩ, ᱡᱚᱦᱟᱨ ᱜᱮ᱾ ᱟᱢ ᱪᱮᱫ ᱞᱮᱠᱟ ᱢᱮᱱᱟᱜ ᱢᱮᱭᱟ? ᱮᱞᱮᱠᱥ, ᱡᱚᱦᱟᱨ ᱜᱮ᱾ ᱱᱤᱛᱚᱜ ᱚᱠᱟᱨᱮ ᱢᱮᱱᱟᱜ ᱵᱤᱱᱟ ᱟᱨ ᱪᱮᱫ ᱞᱮᱠᱟ ᱢᱮᱱᱟᱜ ᱵᱤᱱᱟ ᱟᱹᱵᱤᱱ, ᱮᱞᱮᱠᱥ? ᱟᱪᱪᱷᱟ, ᱱᱟᱯᱟᱭ ᱜᱮ᱾ ᱟᱨ ᱱᱤᱛᱚᱜ ᱫᱚ ᱪᱮᱫ ᱠᱚᱯᱮ ᱪᱤᱠᱟᱹᱭᱮᱫᱼᱟ, ᱚᱵᱷᱤᱱᱚᱱᱫ ᱢᱩᱨᱢᱩ? ᱮᱞᱮᱠᱥ, ᱱᱟᱯᱟᱭ ᱜᱤᱭᱟᱹᱧ ᱤᱧ ᱫᱚ᱾ ᱟᱪᱪᱷᱟ᱾ ᱟᱪᱪᱷᱟ, ᱵᱤᱡᱚᱭ ᱢᱟᱱᱰᱤ, ᱪᱮᱫ ᱠᱚᱢ ᱪᱤᱠᱟᱹᱭ ᱜᱮᱭᱟ? ᱟᱪᱪᱷᱟ, ᱦᱮᱸ, ᱱᱟᱯᱟᱭ ᱨᱮᱜᱮ ᱛᱟᱦᱮᱱ ᱢᱮ, ᱚᱵᱷᱤᱱᱚᱱᱫ ᱢᱩᱨᱢᱩ᱾ ᱦᱳᱭ, ᱦᱩᱞ ᱡᱚᱦᱟᱨ ᱨᱮᱱᱟᱜ, ᱢᱟᱱᱮ, ᱥᱚᱨᱤ, ᱨᱟᱡᱽ ᱠᱤᱥᱠᱩ ᱚᱯᱷᱤᱥᱤᱭᱟᱞ, ᱟᱹᱵᱤᱱ ᱚᱱᱛᱮ ᱫᱚ ᱡᱟᱦᱟᱱᱟᱜ 30ᱥᱮ ᱡᱩᱱ ᱚᱱᱛᱮ, ᱚᱱᱟ ᱡᱟᱭᱜᱟ ᱠᱚᱨᱮ 30ᱥᱮ ᱡᱩᱱ ᱠᱚ ᱢᱟᱱᱟᱣ ᱜᱮᱭᱟ ᱠᱚ ᱥᱮ ᱵᱟᱝ ᱜᱮ? ᱟᱪᱪᱷᱟ, ᱵᱟᱨᱦᱮ ᱨᱮᱫᱚ ᱚᱠᱟᱨᱮ, ᱚᱠᱟ ᱫᱤᱥᱚᱢ ᱠᱟᱹᱢᱤ ᱫᱚᱯᱮ ᱥᱮᱱ ᱟᱠᱟᱱᱟ, ᱚᱵᱷᱤᱱᱚᱱᱫ ᱢᱩᱨᱢᱩ? ᱥᱟᱭᱤᱰ ᱯᱚᱠᱮᱴ ᱨᱮ ᱧᱮᱞ ᱢᱮ᱾ ᱦᱳᱭ, ᱧᱮᱞ ᱢᱮ, ᱢᱮᱱᱟᱜᱼᱟ ᱠᱷᱩᱪᱨᱟᱹ᱾ ᱮᱞᱮᱠᱥ, ᱟᱪᱪᱷᱟ, ᱱᱟᱯᱟᱭ ᱨᱮᱜᱮ ᱛᱟᱦᱮᱱ ᱛᱟᱵᱚ ᱵᱤᱱ᱾ ᱟᱨ ᱱᱤᱛᱚᱜ ᱫᱚ ᱚᱠᱟᱨᱮ ᱢᱮᱱᱟᱜ ᱵᱤᱱᱟ, ᱮᱞᱮᱠᱥ? ᱵᱷᱟᱜᱮ ᱴᱷᱤᱠ ᱧᱮᱞ ᱢᱮ᱾ ᱟᱪᱪᱷᱟ, ᱜᱩᱰ ᱤᱵᱷᱤᱱᱤᱝ, ᱰᱩᱢᱠᱟᱹ ᱥᱴᱮᱴᱟᱥ᱾ ᱚᱠᱟ ᱠᱷᱚᱱᱮᱢ ᱞᱟᱹᱭᱮᱜᱼᱟ? ᱚᱵᱷᱤᱱᱚᱱᱫ ᱢᱩᱨᱢᱩ, ᱢᱟᱱᱮ ᱵᱟᱨᱦᱮ ᱫᱚ ᱢᱟᱱᱮ ᱚᱠᱟ ᱡᱟᱭᱜᱟ ᱨᱮᱯᱮ ᱠᱟᱹᱢᱤ ᱯᱮ ᱥᱮᱱ ᱟᱠᱟᱱᱟ? ᱟᱨᱮ, ᱦᱟᱱᱟ ᱨᱮ ᱧᱮᱞ ᱢᱮ, ᱱᱚᱣᱟ ᱨᱮ ᱧᱮᱞ ᱢᱮ᱾ ᱦᱳᱭ᱾ ᱦᱟᱹᱴ᱾ ᱚᱠᱟᱭᱮᱱᱟ? ᱚᱠᱟᱨᱤᱧ ᱫᱚᱦᱚ ᱠᱮᱜᱼᱟ ᱟᱫᱚ? ᱚᱱᱟ ᱢᱟᱱᱤ ᱵᱮᱜᱽ ᱫᱮᱥᱮ᱾ ᱩᱰᱩᱠ ᱠᱟᱜ ᱢᱟᱢ᱾ ᱚᱸᱰᱮ ᱛᱤᱱᱟᱹᱜᱼᱟ? ᱛᱤᱱᱟᱹᱜ? ᱟᱪᱪᱷᱟ, ᱵᱮᱝᱜᱟᱞᱳᱨ ᱵᱟᱝ? ᱛᱤᱱᱟᱹᱜ? ᱟᱫᱚ ᱚᱲᱟᱜ ᱫᱚ ᱛᱤᱱᱟᱹᱜ ᱫᱤᱱ ᱯᱚᱨ ᱯᱮ ᱦᱤᱡᱩᱜ ᱜᱮᱭᱟ? 2 ᱴᱟᱠᱟ ᱟᱵᱟᱨ᱾ ᱵᱮᱥ, ᱟᱨ ᱢᱤᱫ ᱫᱷᱟᱣ᱾ ᱚᱱᱤᱞ ᱦᱮᱢᱵᱨᱚᱢ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ ᱱᱟᱜ᱾ ᱦᱮᱸ? ᱟᱪᱪᱷᱟ᱾ ᱵᱟᱡᱤᱱᱟᱛᱷ᱾ ᱚᱱᱤᱞ ᱦᱮᱢᱵᱨᱚᱢ, ᱟᱢ ᱫᱚ ᱚᱠᱟ ᱠᱷᱚᱱᱮᱢ ᱞᱟᱹᱭᱮᱫᱼᱟ? ᱟᱣᱟᱡ ᱵᱮᱨᱚᱜ ᱠᱟᱱᱟ ᱠᱮᱱᱚ? ᱵᱟᱝ ᱜᱮ᱾ ᱟᱹᱰᱤ ᱥᱴᱮᱴᱟᱥ ᱵᱟᱝ ᱜᱮ᱾ ᱟᱪᱪᱷᱟ, ᱤᱱᱟᱹᱜ ᱵᱟᱫ ᱯᱚᱨ ᱛᱟᱦᱚᱞᱮ ᱯᱮ ᱪᱟᱞᱟᱜ ᱜᱮᱭᱟ ᱵᱟᱝ? ᱟᱫᱚ ᱟᱨ ᱟᱹᱛᱩ ᱫᱤᱥᱚᱢ ᱫᱚ ᱛᱟᱦᱚᱞᱮ ᱡᱟᱦᱟᱸ ᱱᱚᱜᱼᱚ ᱱᱚᱣᱟ ᱢᱟᱱᱮ 30ᱥᱮ ᱡᱩᱱ ᱟᱨᱠᱤ, ᱚᱱᱟ ᱯᱚᱨᱚᱵᱽ ᱠᱚᱠᱚ ᱢᱟᱱᱟᱣ ᱜᱮᱭᱟ ᱥᱮ ᱵᱟᱝ ᱜᱮ? ᱟᱪᱪᱷᱟ, ᱟᱥᱟᱢ ᱠᱷᱚᱡ ᱵᱤᱱ ᱞᱟᱹᱭᱮᱫᱼᱟ, ᱟᱹᱰᱤ ᱱᱟᱯᱟᱭ ᱠᱟᱛᱷᱟ᱾ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ, ᱚᱱᱤᱞ ᱦᱮᱢᱵᱨᱚᱢ? ᱰᱩᱢᱠᱟᱹ ᱥᱴᱮᱴᱟᱥ, ᱪᱮᱫ ᱮᱢ ᱪᱤᱠᱟᱹᱭ ᱜᱮᱭᱟ? ᱵᱟᱢ ᱞᱟᱹᱭ ᱞᱮᱜᱼᱟ᱾ ᱟᱨ ᱡᱟᱦᱟᱸᱭ ᱠᱚ ᱞᱟᱭᱤᱵᱷ ᱨᱮᱯᱮ ᱡᱩᱲᱟᱹᱜ ᱠᱟᱱᱟ ᱥᱮ, ᱛᱚ ᱞᱟᱹᱭ ᱛᱟᱵᱚ ᱯᱮ ᱠᱟᱹᱡ, ᱞᱟᱹᱭ ᱥᱚᱫᱚᱨ ᱛᱟᱵᱚ ᱯᱮ ᱡᱮ ᱚᱠᱟ ᱠᱚᱨᱮ ᱱᱚᱣᱟ 30ᱥᱮ ᱡᱩᱱ ᱢᱟᱱᱟᱣ ᱦᱩᱭᱩᱜ ᱠᱟᱱᱟ ᱢᱮᱱᱛᱮ᱾ ᱵᱟᱝᱜᱮ, ᱚᱵᱷᱤᱱᱚᱱᱫ ᱢᱩᱨᱢᱩ, ᱤᱧ ᱫᱚ ᱱᱤᱭᱟᱹ ᱠᱟᱛᱷᱟᱧ ᱞᱟᱹᱭᱮᱜᱼᱟ, ᱡᱮᱴᱟ 30ᱥᱮ ᱡᱩᱱ ᱡᱮᱴᱟ ᱠᱚ ᱢᱟᱱᱟᱣ ᱜᱮᱭᱟ ᱥᱮ, ᱛᱚ 30ᱥᱮ ᱡᱩᱱ ᱢᱟᱱᱮ ᱟᱯᱮ ᱚᱱᱛᱮ ᱠᱚ ᱢᱟᱱᱟᱣ ᱜᱮᱭᱟ ᱥᱮ ᱵᱟᱝᱜᱮ? ᱟᱪᱪᱷᱟ, ᱢᱟᱱᱟᱣ ᱜᱮᱭᱟ ᱠᱚ᱾ ᱠᱤᱪᱷᱩ ᱠᱤᱪᱷᱩ ᱡᱟᱭᱜᱟ ᱨᱮᱠᱚ ᱢᱟᱱᱟᱣ ᱜᱮᱭᱟ ᱠᱚ, ᱟᱨᱚ ᱠᱤᱪᱷᱩ ᱠᱤᱪᱷᱩ ᱡᱟᱭᱜᱟ ᱨᱮ ᱡᱮᱠᱷᱟᱱᱮ ᱟᱵᱚ ᱥᱟᱱᱛᱟᱲ ᱠᱚ ᱡᱟᱹᱥᱛᱤ ᱛᱟᱦᱮᱱ ᱜᱮᱭᱟ ᱠᱚ, ᱚᱱᱟ ᱡᱟᱭᱜᱟ ᱫᱚ ᱚᱵᱚᱥᱥᱳᱭ᱾ ᱟᱨ ᱟᱞᱮ ᱡᱮᱢᱚᱱ ᱱᱚᱣᱟ ᱡᱟᱭᱜᱟ ᱨᱮ, ᱢᱟᱱᱮ ᱚᱱᱠᱟ, ᱡᱟᱦᱟᱸ ᱯᱟᱹᱦᱤᱞ ᱡᱚᱠᱷᱚᱱ ᱠᱳᱣᱟᱴᱟᱨ ᱨᱮᱞᱮ ᱛᱟᱦᱮᱸ ᱞᱮᱱᱟᱞᱮ, ᱛᱚᱠᱷᱚᱱ ᱱᱚᱣᱟ 30ᱥᱮ ᱡᱩᱱ ᱫᱚ ᱟᱞᱮ ᱦᱚᱸᱞᱮ ᱢᱟᱱᱟᱣ ᱜᱮ ᱛᱟᱦᱮᱸᱫ ᱞᱮ᱾ ᱛᱚᱠᱷᱚᱱ ᱫᱚ ᱠᱳᱣᱟᱴᱟᱨ ᱨᱮᱞᱮ ᱛᱟᱦᱮᱸ ᱞᱮᱱᱟ, ᱢᱟᱱᱟᱣ ᱦᱩᱭᱩᱜ ᱜᱮ ᱛᱟᱦᱮᱸᱫ᱾ ᱟᱨ ᱱᱤᱛᱚᱜ ᱫᱚ ᱡᱟᱦᱟᱸ ᱡᱟᱭᱜᱟ ᱨᱮ ᱢᱮᱱᱟᱜ ᱞᱮᱭᱟ, ᱛᱚ ᱱᱚᱸᱰᱮ ᱫᱚ ᱚᱱᱠᱟ ᱵᱟᱠᱚ ᱢᱟᱱᱟᱣ ᱜᱮᱭᱟ ᱠᱚ᱾ ᱟᱨ ᱡᱟᱦᱟᱸ ᱠᱚᱨᱮ ᱠᱚ ᱢᱟᱱᱟᱣ ᱜᱮᱭᱟ, ᱚᱱᱟ ᱠᱚ ᱡᱟᱭᱜᱟ ᱪᱟᱞᱟᱜ ᱦᱩᱭᱩᱜ ᱜᱮᱭᱟ᱾ ᱵᱤᱨ ᱵᱟᱦᱟᱫᱩᱨ ᱦᱮᱢᱵᱨᱚᱢ, ᱡᱚᱦᱟᱨ ᱜᱮ᱾ ᱟᱹᱞᱤᱧ ᱫᱚ ᱳᱭᱮᱥᱴ ᱵᱮᱝᱜᱚᱞ ᱠᱷᱚᱱ ᱞᱤᱧ ᱞᱟᱹᱭᱮᱫᱼᱟ ᱱᱟᱜ᱾ ᱟᱨ ᱢᱤᱫᱴᱮᱱ ᱪᱷᱳᱴᱳ ᱠᱷᱟᱴᱳ ᱤᱭᱩᱴᱤᱭᱩᱵᱟᱨ ᱠᱟᱱᱟᱞᱤᱧ ᱟᱹᱞᱤᱧ ᱫᱚ᱾ ᱟᱪᱪᱷᱟ, ᱟᱯᱮ ᱟᱹᱛᱩ ᱫᱚᱠᱚ ᱢᱟᱱᱟᱣ ᱜᱮᱭᱟ ᱵᱟᱝ? ᱟᱪᱪᱷᱟ, ᱮᱱ ᱦᱤᱞᱳᱜ ᱫᱚ ᱟᱫᱚ ᱢᱟᱱᱮ 30ᱥᱮ ᱡᱩᱱ, ᱡᱮᱴᱟ ᱮᱱ ᱦᱤᱞᱳᱜ ᱢᱟ ᱥᱚᱨᱚᱱᱤᱭᱚ ᱫᱤᱱ ᱠᱟᱱᱟ ᱢᱤᱫᱴᱟᱝ, ᱮᱱ ᱦᱤᱞᱳᱜ ᱟᱫᱚ ᱡᱟᱥᱴ ᱢᱟᱱᱮ ᱥᱚᱨᱚᱱᱤᱭᱚ ᱫᱤᱱ ᱴᱩᱠᱩ, ᱤᱱᱟᱹ ᱴᱩᱠᱩ ᱜᱮᱠᱚ ᱢᱟᱱᱮ, ᱡᱟᱥᱴ ᱢᱤᱫᱴᱟᱝ ᱯᱩᱡᱟᱹ ᱵᱟᱲᱟ ᱦᱩᱭᱱᱟ, ᱤᱱᱟᱹ ᱴᱩᱠᱩ ᱜᱮ, ᱥᱮ ᱟᱨᱚ ᱠᱤᱪᱷᱩ ᱡᱤᱱᱤᱥ ᱠᱚ ᱚᱱᱟ ᱥᱟᱞᱟᱜ ᱯᱨᱳᱜᱨᱟᱢ ᱠᱚᱠᱚ ᱮᱰ ᱟᱠᱟᱜᱼᱟ ᱠᱚ? ᱟᱪᱪᱷᱟ, ᱟᱥᱟᱢ ᱨᱮᱫᱚ ᱠᱚ ᱢᱟᱱᱟᱣ ᱜᱮᱭᱟ ᱵᱟᱝ? ᱟᱪᱪᱷᱟ, ᱦᱳᱭ᱾ ᱚᱱᱤᱞ ᱦᱮᱢᱵᱨᱚᱢ, ᱟᱹᱵᱤᱱ ᱫᱚ ᱪᱮᱫ ᱵᱤᱱ ᱪᱤᱠᱟᱹᱭ ᱜᱮᱭᱟ ᱟᱨ? ᱚᱵᱚᱥᱥᱳᱭ, ᱰᱩᱢᱠᱟ ᱫᱤᱥᱚᱢ ᱵᱟ? ᱦᱮᱸ, ᱟᱸᱡᱚᱢ ᱵᱟᱲᱟ ᱦᱩᱭ ᱠᱟᱱ ᱜᱮᱭᱟ, ᱰᱩᱢᱠᱟ ᱠᱚ, ᱯᱟᱹᱠᱩᱲ ᱠᱚ᱾ ᱥᱮᱱ ᱫᱚ ᱵᱟᱝ ᱥᱮᱱ ᱦᱩᱭ ᱠᱟᱱᱟ᱾ ᱪᱟᱞᱟᱜ ᱢᱟ ᱟᱹᱰᱤ ᱡᱳᱨ ᱜᱮ ᱥᱟᱱᱟᱧᱟ, ᱵᱟᱴ ᱚᱲᱟᱜ ᱦᱚᱲ ᱵᱟᱠᱚ ᱟᱲᱟᱜ ᱤᱧᱟ ᱠᱚ᱾ ᱚᱲᱟᱜ ᱦᱚᱲ ᱥᱟᱶᱛᱮ ᱪᱟᱞᱟᱜ ᱦᱩᱭᱩᱜᱼᱟ, ᱵᱟᱠᱷᱟᱱ ᱫᱚ ᱯᱷᱨᱮᱱᱰ ᱡᱷᱚᱛᱚ ᱠᱚ ᱢᱮᱥᱟ ᱠᱟᱛᱮ ᱪᱟᱞᱟᱜ ᱦᱩᱭᱩᱜᱼᱟ᱾ ᱦᱳᱭ, ᱚᱵᱷᱤᱱᱚᱱᱫ ᱢᱩᱨᱢᱩ᱾ ᱟᱪᱪᱷᱟ, ᱯᱩᱡᱟᱹ ᱢᱚᱛᱚ ᱜᱮ, ᱦᱮᱸ, ᱢᱤᱫᱴᱟᱝ ᱡᱟᱭᱜᱟ ᱨᱮ ᱡᱮᱴᱟ ᱨᱤᱥᱮᱱᱴᱞᱤ ᱵᱟ ᱟᱸᱡᱚᱢ ᱟᱠᱟᱫᱼᱟ ᱱᱟᱜ, 2 ᱵᱚᱪᱷᱚᱨ ᱦᱩᱭᱩᱜ ᱠᱟᱱᱟ ᱱᱟᱜ᱾ ᱦᱳᱭ, ᱱᱤᱭᱟᱹ ᱢᱮᱥᱟ ᱱᱟᱜ 2 ᱵᱚᱪᱷᱚᱨ ᱦᱩᱭᱩᱜ ᱠᱟᱱᱟ ᱡᱮ ᱥᱩᱫᱷᱩ ᱱᱤᱭᱟᱹ ᱠᱚ ᱡᱤᱱᱤᱥ ᱜᱮᱠᱚ ᱢᱟᱱᱟᱣᱮᱫᱼᱟ ᱠᱚ, ᱥᱩᱫᱷᱩ ᱥᱚᱨᱚᱱᱤᱭᱚ ᱫᱤᱱ ᱦᱤᱥᱟᱹᱵ ᱞᱮᱠᱟ ᱛᱮᱜᱮ ᱡᱟᱥᱴ ᱵᱚᱸᱜᱟ ᱵᱩᱨᱩ ᱜᱮ ᱦᱩᱭᱩᱜ ᱠᱟᱱᱟ, ᱤᱱᱟᱹ ᱴᱩᱠᱩ ᱜᱮ, ᱟᱫᱚ ᱵᱟᱝ ᱜᱮ᱾ ᱟᱹᱰᱤᱜᱟᱱ ᱦᱚᱲ ᱢᱮᱱᱟᱜ ᱠᱚᱣᱟ ᱡᱮ 30ᱥᱮ ᱡᱩᱱ, ᱢᱟᱱᱮ ᱯᱨᱳᱜᱨᱟᱢ ᱠᱚᱠᱚ, ᱮᱱᱮᱡ ᱥᱮᱨᱮᱧ ᱠᱚ, ᱱᱤᱭᱟᱹ ᱠᱚ ᱡᱤᱱᱤᱥ ᱠᱚᱦᱚᱸ ᱠᱚ ᱫᱚᱦᱚᱭ ᱜᱮᱭᱟ ᱠᱚ, ᱛᱟᱨᱯᱚᱨ ᱱᱟᱭᱤᱴ, ᱦᱳᱞ ᱱᱟᱭᱤᱴ ᱯᱨᱳᱜᱨᱟᱢ ᱦᱚᱸᱠᱚ ᱫᱚᱦᱚᱭ ᱜᱮᱭᱟ ᱠᱚ, ᱦᱮᱸᱥᱮ᱾ ᱟᱪᱪᱷᱟ, ᱪᱷᱳᱴᱳ ᱢᱚᱛᱚ᱾ ᱦᱮᱸ, ᱚᱱᱟ ᱫᱚ ᱢᱟᱱᱮ ᱮᱱ ᱦᱤᱞᱳᱜ ᱫᱚ ᱮᱱᱮᱡ ᱥᱮᱨᱮᱧ ᱠᱚᱫᱚ ᱦᱩᱭᱩᱜ ᱜᱮᱭᱟ ᱥᱮ ᱵᱟᱝ ᱜᱮ, ᱚᱵᱷᱤᱱᱚᱱᱫ ᱢᱩᱨᱢᱩ? ᱢᱤᱥ ᱢᱚᱱᱳᱡᱽ, ᱡᱚᱦᱟᱨ ᱜᱮ᱾ ᱯᱨᱚᱠᱟᱥ, ᱡᱚᱦᱟᱨ ᱜᱮ᱾ ᱵᱟᱦᱟᱫᱩᱨ ᱦᱮᱢᱵᱨᱚᱢ, ᱤᱧ ᱫᱚ ᱪᱮᱫ ᱦᱚᱸ ᱜᱮ ᱵᱟᱝ ᱜᱮ, ᱱᱚᱜᱼᱚᱭ ᱟᱯᱮ ᱠᱚ ᱥᱟᱞᱟᱜ ᱞᱟᱭᱤᱵᱷ ᱨᱮ ᱢᱤᱱᱟᱹᱧᱟ ᱟᱨ ᱞᱟᱭᱤᱵᱷ ᱨᱮᱜᱮ ᱢᱤᱱᱟᱹᱧᱟ, ᱦᱮᱸ ᱥᱮ᱾ ᱵᱤᱡᱚᱭ ᱢᱟᱱᱰᱤ, ᱵᱟᱝ ᱜᱮ, ᱫᱟᱠᱟ ᱠᱚᱫᱚ ᱵᱟᱹᱧ ᱡᱚᱢ ᱟᱠᱟᱫᱼᱟ᱾ ᱚᱠᱛᱚ ᱵᱟᱝ ᱥᱮᱴᱮᱨ ᱟᱠᱟᱱᱟ ᱫᱟᱠᱟ ᱡᱚᱢ ᱨᱮᱱᱟᱜ, ᱦᱮᱸ ᱥᱮ᱾ ᱵᱤᱡᱚᱭ ᱢᱟᱱᱰᱤ, ᱪᱮᱫ ᱮᱢ ᱪᱤᱠᱟᱹᱭ ᱜᱮᱭᱟ? ᱟᱜᱽᱨᱟ, ᱫᱤᱞᱞᱤ, ᱛᱟᱡᱽᱢᱚᱦᱚᱞ ᱱᱚᱰᱮ ᱠᱷᱚᱱ ᱦᱚᱸ ᱠᱚ ᱤᱭᱟᱹ᱾ ᱡᱚᱦᱟᱨ ᱜᱮ᱾ ᱵᱟᱹᱧ ᱵᱩᱡᱷᱟᱹᱣ ᱫᱟᱲᱮᱭᱟᱜ ᱠᱟᱱᱟ ᱪᱮᱫ ᱵᱤᱱ ᱟᱯᱮ ᱡᱮᱱᱚ ᱦᱮᱱᱰ ᱨᱟᱭᱴᱤᱝ ᱛᱮ ᱚᱞ ᱢᱮᱱᱟᱜ ᱟᱹᱱᱤᱡ, ᱵᱟᱹᱧ ᱫᱤᱥᱟᱹ ᱫᱟᱲᱮᱭᱟᱜ ᱠᱟᱱᱟ ᱡᱮ ᱪᱮᱫ ᱟᱭᱰᱤ ᱠᱟᱱᱟ ᱢᱮᱱᱛᱮ᱾ ᱛᱚ ᱡᱚᱦᱟᱨ ᱜᱮ, ᱟᱹᱵᱤᱱ ᱫᱚ ᱚᱠᱟ ᱠᱷᱚᱡ ᱵᱤᱱ ᱞᱟᱹᱭᱮᱜᱼᱟ? ᱜᱚᱞᱟᱭ, ᱡᱚᱦᱟᱨ ᱜᱮ ᱜᱚᱞᱟᱭ᱾ ᱚᱵᱷᱤᱱᱚᱱᱫ, ᱚᱵᱷᱤᱱᱚᱱᱫ, ᱟᱯᱮ ᱚᱱᱛᱮ ᱢᱟ ᱢᱟᱱᱮ, ᱚᱱᱟ ᱫᱤᱥᱚᱢ ᱨᱮᱱᱟᱜ ᱧᱩᱛᱩᱢ ᱪᱮᱫ, ᱚᱵᱷᱤᱱᱚᱱᱫ, ᱡᱟᱦᱟᱸ ᱨᱮ ᱱᱚᱣᱟ 30ᱥᱮ ᱡᱩᱱ ᱢᱟᱱᱟᱣ ᱦᱩᱭᱩᱜ ᱠᱟᱱ ᱫᱚ? ᱡᱮᱴᱟ ᱱᱟᱜ ᱰᱩᱢᱠᱟᱹ ᱥᱴᱮᱴᱟᱥ, ᱡᱮᱴᱟ ᱠᱚ, ᱢᱟᱱᱮ, ᱥᱟᱱᱛᱟᱞᱤ ᱥᱚᱢᱟᱡᱽ ᱨᱮᱱᱟᱜ ᱟᱵᱚᱣᱟᱜ ᱮᱱᱮᱡ ᱫᱚ ᱦᱩᱭᱩᱜ ᱠᱟᱱᱟ ᱡᱮᱴᱟ, ᱫᱚᱱ ᱮᱱᱮᱡ ᱢᱮᱱᱟᱜᱼᱟ ᱟᱹᱱᱤᱡ᱾ ᱫᱚᱱ ᱮᱱᱮᱡ ᱫᱚ ᱠᱷᱩᱵ ᱮᱠᱴᱟ ᱫᱚ ᱵᱟᱹᱧ ᱫᱟᱲᱮᱭᱟᱜ ᱜᱮᱭᱟ᱾ ᱟᱨ ᱢᱤᱫᱴᱟᱝ ᱟᱞᱮ ᱱᱚᱛᱮ ᱫᱚ ᱱᱤᱭᱟᱹ ᱜᱮ ᱱᱟᱜ ᱤᱧ ᱵᱟᱰᱟᱭᱟ, ᱫᱚᱝ, ᱛᱟᱨᱯᱚᱨ ᱞᱟᱜᱽᱲᱮ, ᱱᱤᱭᱟᱹ ᱠᱚ᱾ ᱛᱚ ᱱᱟᱥᱮ ᱱᱟᱥᱮ ᱜᱮ, ᱩᱱᱟᱹᱜ ᱮᱠᱴᱟ ᱫᱚ ᱵᱷᱟᱹᱜᱤ ᱵᱟᱹᱧ ᱵᱟᱰᱟᱭ ᱜᱮᱭᱟ, ᱡᱮᱦᱮᱛᱩ ᱩᱱᱟᱹᱜ ᱚᱱᱟ ᱠᱚ ᱱᱤᱭᱮ ᱡᱟᱹᱥᱛᱤ ᱪᱚᱨᱪᱟ ᱦᱚᱸ ᱵᱟᱝ ᱦᱩᱭ ᱠᱟᱱᱟ ᱥᱮ᱾ ᱟᱨ ᱪᱚᱨᱪᱟ ᱦᱩᱭ ᱞᱮᱱᱠᱷᱟᱱ ᱚᱵᱚᱥᱥᱳᱭ ᱱᱤᱭᱟᱹ ᱠᱚ ᱡᱤᱱᱤᱥ ᱦᱚᱸ ᱦᱩᱭᱩᱜᱼᱟ ᱱᱟᱜ᱾ ᱯᱨᱚᱠᱟᱥ ᱢᱩᱨᱢᱩ, ᱤᱧ ᱫᱚ ᱦᱩᱭᱩᱜ ᱠᱟᱹᱱᱟᱹᱧ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱪᱪᱷᱟ, ᱢᱚᱭᱩᱨᱵᱷᱚᱸᱡᱽ ᱠᱷᱚᱱ ᱵᱤᱱ ᱞᱟᱹᱭᱮᱜᱼᱟ᱾ ᱟᱹᱵᱤᱱᱟᱜ ᱯᱩᱨᱟᱹ ᱯᱷᱩᱞ ᱟᱭᱰᱤ ᱪᱮᱫ ᱠᱟᱱ ᱛᱟᱹᱵᱤᱱᱟ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱠᱩᱠᱤᱝ ᱡᱟᱦᱟᱱᱟᱜ ᱠᱤᱪᱷᱩ ᱦᱩᱭᱩᱜᱼᱟ, ᱯᱩᱨᱟᱹᱴᱟ ᱵᱟᱹᱧ᱾ ᱥᱤᱵᱟ ᱴᱩᱰᱩ, ᱡᱚᱦᱟᱨ ᱜᱮ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱱᱟᱯᱟᱭ ᱠᱟᱛᱷᱟ ᱠᱟᱱᱟ, ᱚᱵᱷᱤᱱᱚᱱᱫ᱾ ᱵᱤᱨ ᱵᱟᱦᱟᱫᱩᱨ ᱦᱮᱢᱵᱨᱚᱢ, ᱥᱟᱱᱛᱟᱞᱤ ᱠᱟᱱᱟ ᱵᱤᱱ, ᱥᱟᱱᱛᱟᱲ ᱛᱮ ᱨᱚᱲ ᱵᱤᱱ᱾ ᱵᱟᱹᱧ ᱵᱩᱡᱷᱟᱹᱣ ᱫᱟᱲᱮᱭᱟᱜ ᱠᱟᱱᱟ ᱟᱹᱵᱤᱱᱟᱜ ᱵᱷᱟᱥᱟᱴᱟ᱾ ᱟᱪᱪᱷᱟ, ᱡᱷᱟᱲᱠᱷᱚᱸᱰ ᱯᱨᱚᱠᱷᱚᱸᱰ, ᱟᱪᱪᱷᱟ᱾ ᱟᱪᱪᱷᱟ, ᱜᱳᱰᱰᱟ ᱡᱮᱞᱟ ᱨᱮ ᱵᱟᱝ? ᱵᱷᱤᱢᱟ ᱫᱟ, ᱡᱚᱦᱟᱨ ᱜᱮ᱾ ᱫᱟᱫᱟ, ᱱᱤᱛᱚᱜ ᱫᱚ ᱟᱫᱚ ᱚᱠᱟᱨᱮ ᱢᱮᱱᱟᱜ ᱢᱮᱭᱟ, ᱵᱷᱤᱢᱟ ᱫᱟ? ᱵᱟᱝ ᱜᱮ, ᱰᱩᱢᱠᱟᱹ ᱥᱴᱮᱴᱟᱥ ᱵᱟᱝ ᱜᱮ, ᱟᱞᱮ ᱱᱚᱛᱮ ᱫᱚ ᱵᱟᱭ ᱫᱟᱜᱮᱜᱼᱟ᱾ ᱣᱮᱫᱟᱨ ᱠᱷᱩᱵ ᱮᱠᱴᱟ ᱵᱟᱝ ᱢᱚᱡᱽ ᱜᱮᱭᱟ ᱱᱚᱛᱮᱱᱟᱜ᱾ ᱥᱩᱫᱷᱩ ᱨᱤᱢᱤᱞ ᱟᱠᱟᱜᱼᱟᱭ, ᱤᱱᱟᱹᱜᱮ, ᱟᱨ ᱪᱮᱫ ᱦᱚᱸ ᱵᱟᱝ ᱜᱮ᱾ ᱥᱤᱵᱟ ᱴᱩᱰᱩ, ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱ ᱞᱤᱧ ᱞᱟᱹᱭᱮᱜᱼᱟ᱾ ᱳᱭᱮᱥᱴ ᱵᱮᱝᱜᱚᱞ ᱱᱚᱫᱤᱭᱟ ᱠᱷᱚᱱ ᱞᱤᱧ ᱞᱟᱹᱭᱮᱜᱼᱟ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱥᱩᱨᱚᱡᱽ ᱢᱩᱨᱢᱩ, ᱱᱮᱴ ᱮᱠᱡᱟᱢ ᱠᱮ ᱵᱟᱨᱮ ᱢᱮ ᱫᱚ ᱪᱮᱫ ᱦᱚᱸ ᱜᱮ ᱵᱟᱹᱧ ᱞᱟᱹᱭᱟ᱾ ᱞᱟᱹᱭᱟᱹᱧ ᱡᱮ ᱱᱮᱴ ᱮᱠᱡᱟᱢ ᱫᱚ ᱦᱩᱭᱩᱜ ᱠᱟᱱᱟ, ᱡᱟᱦᱟᱸ ᱱᱤᱭᱟᱹ ᱫᱷᱟᱣ ᱱᱟᱜ ᱦᱩᱭᱮᱱᱟ, ᱡᱮᱴᱟᱧ ᱟᱸᱡᱚᱢ ᱠᱮᱜᱼᱟ, ᱡᱮᱴᱟ ᱥᱠᱮᱢ ᱟᱨᱠᱤ ᱦᱩᱭ ᱠᱟᱱᱟ᱾ ᱛᱚ ᱚᱱᱟ ᱠᱚ ᱥᱠᱮᱢ, ᱱᱤᱭᱟᱹ ᱨᱮᱦᱚᱸ ᱡᱩᱫᱤ ᱥᱠᱮᱢ ᱦᱩᱭᱩᱜ ᱠᱷᱟᱱ, ᱛᱟᱦᱚᱞᱮ ᱪᱮᱫ ᱞᱮᱠᱟᱛᱮ ᱡᱟᱦᱟᱸᱭ ᱠᱚᱥᱴᱚ ᱠᱟᱛᱮ, ᱢᱮᱦᱱᱚᱛ ᱠᱟᱛᱮ ᱯᱟᱲᱦᱟᱜ ᱠᱟᱱᱟ ᱠᱚ, ᱩᱱᱠᱩᱣᱟᱜ ᱢᱟ ᱛᱟᱦᱚᱞᱮ ᱠᱳᱱᱳ ᱠᱤᱪᱷᱩ ᱞᱟᱵᱷ ᱜᱮ ᱵᱟᱝ ᱦᱩᱭᱩᱜ ᱛᱟᱠᱚᱣᱟ ᱥᱮ? ᱟᱪᱪᱷᱟ, ᱛᱮᱦᱮᱧ ᱫᱚ ᱵᱤ ᱥᱤᱯᱴ ᱛᱟᱦᱮᱸ ᱞᱮᱱ ᱛᱟᱢᱟ ᱫᱟᱫᱟ? ᱟᱪᱪᱷᱟ᱾ ᱡᱳᱥᱮᱯᱷ ᱦᱟᱸᱥᱫᱟ, ᱟᱪᱪᱷᱟ, ᱪᱟᱢᱯᱟ ᱢᱩᱨᱢᱩ, ᱢᱟᱱᱮ ᱟᱹᱵᱤᱱᱟᱜ ᱧᱩᱛᱩᱢ ᱫᱚ ᱪᱟᱢᱯᱟ ᱢᱩᱨᱢᱩ ᱠᱟᱱ ᱛᱟᱹᱵᱤᱱᱟ? ᱯᱨᱚᱠᱟᱥ ᱢᱩᱨᱢᱩ, ᱵᱟᱹᱧ ᱵᱟᱰᱟᱭᱟ ᱱᱟᱜ ᱚᱱᱟ ᱫᱚ, ᱪᱮᱫᱟᱜ ᱚᱱᱠᱟ? ᱚᱵᱚᱥᱥᱳᱭ᱾ ᱟᱪᱪᱷᱟ, 30, ᱢᱟᱱᱮ ᱰᱤᱥᱮᱢᱵᱚᱨ ᱨᱮ ᱵᱟ? ᱰᱤᱥᱮᱢᱵᱚᱨ ᱢᱟᱥ ᱨᱮ ᱦᱩᱭᱩᱜᱼᱟ ᱚᱱᱟ ᱫᱚ᱾ ᱚᱵᱷᱤᱱᱚᱱᱛ ᱢᱩᱨᱢᱩ, ᱱᱚᱣᱟ ᱫᱚ ᱡᱟᱦᱟᱸᱢ ᱞᱟᱹᱭᱮᱫ ᱫᱚ ᱱᱟᱜ, ᱢᱟᱱᱮ ᱰᱤᱥᱮᱢᱵᱚᱨ ᱢᱟᱥ ᱨᱮ ᱱᱚᱣᱟ ᱢᱟᱥ ᱥᱮ ᱵᱚᱦᱩᱛ ᱫᱮᱨᱤ ᱜᱮᱭᱟ ᱵᱟᱝ? ᱟᱪᱪᱷᱟ, ᱵᱚᱞᱚ᱾ ᱮᱠᱷᱚᱱᱳ ᱥᱚᱢᱚᱭ ᱢᱮᱱᱟᱜ ᱜᱮᱭᱟ, ᱪᱮᱫ ᱩᱱ ᱞᱚᱜᱚᱱᱮᱢ ᱪᱷᱩᱴᱤᱭᱮᱭᱟ? কেন পড়িসনি পুরো বই? পুরো বইয়ের পড়া তো কমপ্লিট হয়ে গেছে। ᱰᱩᱢᱠᱟᱹ ᱥᱴᱮᱴᱟᱥ, ᱡᱟᱹᱥᱛᱤ ᱫᱚ ᱵᱟᱝ ᱜᱮ, ᱡᱟᱥᱴ ᱮᱢᱟ ᱛᱟᱠ᱾ ᱨᱤᱭᱮᱞ, ᱥᱚᱨᱤ, ᱨᱮᱞᱣᱮ ᱣᱤᱛᱷ ᱡᱚᱭ, ᱫᱟᱫᱟ ᱡᱚᱦᱟᱨ ᱜᱮ᱾ ᱫᱟᱫᱟ ᱪᱮᱫ ᱞᱮᱠᱟ ᱢᱮᱱᱟᱜ ᱢᱮᱭᱟ? ᱚᱵᱷᱤᱱᱚᱱᱫᱚᱱ, ᱚᱵᱚᱥᱥᱳᱭ ᱪᱟᱞᱟᱜ ᱦᱩᱭᱩᱜᱼᱟ ᱱᱟᱜ ᱛᱟᱨ ᱢᱚᱫᱽᱫᱷᱮ ᱨᱮ᱾ ᱟᱨ ᱚᱱᱟ ᱢᱚᱫᱽᱫᱷᱮ ᱨᱮ ᱯᱨᱳᱜᱨᱟᱢ ᱨᱮᱱᱟᱜ ᱢᱤᱫᱴᱟᱝ ᱥᱮᱴ ᱦᱩᱭᱩᱜ ᱠᱟᱱ ᱜᱮᱭᱟ᱾ বলো তো, who is a grocer? ᱢᱟᱨᱟᱝ ᱡᱟᱢᱟᱭ ᱡᱚᱦᱟᱨ ᱜᱮ᱾ ᱦᱮᱸ᱾ ᱦᱮᱸ᱾ বলো। ᱢᱟᱭᱱᱟ ᱢᱟᱹᱡᱷᱤ, ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱟᱨ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱟᱨ ᱤᱧ ᱦᱚᱸ ᱵᱟᱰᱟᱭ ᱥᱟᱱᱟᱧ ᱠᱟᱱᱟ ᱡᱮ ᱟᱯᱮ ᱠᱚ ᱢᱟᱱᱮ 30ᱥᱮ ᱡᱩᱱ ᱚᱠᱟ ᱚᱠᱟ ᱡᱟᱭᱜᱟ ᱠᱚᱨᱮ ᱯᱮ ᱢᱟᱱᱟᱣᱮᱫᱼᱟ, ᱠᱟᱹᱴᱤᱡ ᱯᱮ ᱞᱟᱹᱭ ᱛᱟᱵᱚᱣᱟ ᱯᱞᱤᱡ, ᱦᱮᱸ ᱥᱮ? ঋতু হয় একটি খুশি মেয়ে। তাহলে কি হবে ইংলিশে? হ্যাঁ। হ্যাঁ। আচ্ছা। আচ্ছা। পাকা কলা হয় হলুদ। ᱟᱪᱪᱷᱟ, ᱟᱪᱪᱷᱟ, ᱟᱪᱪᱷᱟ᱾ হ্যাঁ। হ্যাঁ। ᱟᱪᱪᱷᱟ, 10ᱴᱟ᱾ হ্যাঁ। হ্যাঁ। আচ্ছা। ᱟᱨ ᱛᱟᱦᱞᱮ ᱠᱷᱟᱱ ᱱᱚᱜᱼᱚ ᱱᱚᱣᱟ ᱡᱮ 1ᱴᱟ ᱠᱷᱚᱡ ᱡᱮ 5ᱴᱟ ᱡᱮ ᱜᱮᱯ ᱴᱟᱜ ᱢᱮᱱᱟᱜ ᱫᱚ ᱫᱟᱫᱟ, ᱵᱷᱤᱢᱟ ᱫᱟ, ᱡᱮᱴᱟ 1ᱴᱟ ᱠᱷᱚᱡ ᱡᱮᱴᱟ 5ᱴᱟ ᱨᱮᱱᱟᱜ ᱜᱮᱯ ᱢᱮᱱᱟᱜ ᱫᱚ, ᱚᱱᱟ ᱡᱟᱭᱜᱟ ᱨᱮᱫᱚ ᱪᱮᱫ? ᱴᱤᱯᱷᱤᱱ ᱴᱟᱭᱤᱢ, ᱵᱨᱮᱠ ᱴᱟᱭᱤᱢ ᱠᱟᱱᱟ ᱚᱱᱟ ᱫᱚ? ᱟᱨ ᱢᱟᱨᱟᱝ ᱡᱟᱢᱟᱭ, ᱟᱞᱮᱭᱟᱜ ᱫᱤᱥᱚᱢ ᱫᱚ ᱦᱩᱭᱩᱜ ᱠᱟᱱᱟ, ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ ᱠᱟᱱᱟ, ᱟᱨ ᱤᱧ ᱡᱟᱦᱟᱸ ᱡᱟᱭᱜᱟ ᱨᱮ ᱢᱤᱱᱟᱹᱧᱟ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ ᱱᱚᱫᱤᱭᱟ ᱠᱟᱱᱟ᱾ ᱦᱮᱸ, ᱡᱚᱭᱫᱟ, ᱟᱞᱮ ᱫᱚ ᱱᱟᱯᱟᱭ ᱜᱮᱭᱟᱞᱮ ᱡᱷᱚᱛᱚ ᱠᱚᱜᱮ᱾ ᱟᱪᱪᱷᱟ, ᱡᱳᱥᱮᱯ ᱦᱟᱸᱥᱫᱟ, ᱛᱟᱨ ᱢᱟᱱᱮ ᱡᱷᱟᱲᱠᱷᱚᱸᱰ, ᱵᱷᱚᱜᱽᱱᱟᱰᱤᱦᱤ ᱨᱮ, ᱚᱱᱟ ᱢᱟ ᱯᱷᱮᱢᱟᱥ ᱡᱟᱭᱜᱟ ᱠᱟᱱᱟ, ᱚᱸᱰᱮ ᱢᱟ ᱦᱩᱭᱩᱜ ᱜᱮᱭᱟ ᱱᱟᱜ ᱟᱵᱚ 30ᱥᱮ ᱡᱩᱱ, ᱟᱵᱚ ᱟᱹᱫᱤᱵᱟᱹᱥᱤ ᱦᱩᱞ ᱵᱟ᱾ ᱚᱵᱷᱤᱱᱚᱱᱫ ᱢᱩᱨᱢᱩ, ᱡᱟᱦᱟᱸ ᱠᱟᱛᱷᱟ ᱟᱢᱮᱢ ᱞᱟᱹᱭᱮᱜᱼᱟ ᱥᱮ, ᱱᱤᱝᱠᱟᱹ ᱛᱮᱫᱚ ᱤᱧᱟᱹᱜ ᱠᱟᱹᱴᱤᱡ ᱯᱟᱱᱛᱮ ᱛᱮ ᱚᱥᱩᱵᱤᱫᱷᱟ ᱦᱩᱭᱩᱜ ᱜᱮᱭᱟ, ᱠᱤᱱᱛᱩ ᱟᱢ ᱡᱩᱫᱤᱢ ᱫᱟᱲᱮᱭᱟᱜ ᱠᱷᱟᱱ ᱤᱧᱟᱹᱜ ᱡᱟᱦᱟᱸ ᱵᱞᱚᱜ ᱵᱷᱤᱰᱤᱭᱳ ᱠᱚ ᱵᱟ ᱥᱚᱨᱴ ᱵᱷᱤᱰᱤᱭᱳ ᱠᱚ, ᱚᱸᱰᱮ ᱪᱟᱞᱟᱣ ᱠᱟᱛᱮ ᱢᱤᱫᱴᱟᱝ ᱠᱚᱢᱮᱱᱴ ᱮᱢᱟᱹᱧ ᱢᱮ, ᱦᱮᱸ ᱥᱮ? ᱛᱟᱦᱞᱮ ᱤᱧ ᱟᱢ ᱚᱸᱰᱮ ᱠᱷᱚᱱᱤᱧ ᱯᱟᱱᱛᱮ ᱧᱟᱢ ᱫᱟᱲᱮᱭᱟᱢᱟ᱾ ᱟᱨ ᱱᱤᱝᱠᱟᱹ ᱛᱮ ᱥᱮ, ᱢᱟᱱᱮ, ᱤᱧᱟᱹᱜ ᱚᱥᱩᱵᱤᱫᱷᱟ ᱦᱩᱭᱩᱜ ᱜᱮᱭᱟ ᱠᱟᱹᱡ᱾ ᱟᱪᱪᱷᱟ, ᱟᱪᱪᱷᱟ᱾ ᱰᱩᱢᱠᱟᱹ ᱥᱴᱮᱴᱟᱥ, ᱟᱪᱪᱷᱟ, ᱟᱢ ᱦᱚᱸ ᱵᱷᱚᱜᱽᱱᱟᱰᱤᱦᱤ ᱨᱮᱜᱮ ᱵᱟᱝ? ᱟᱪᱪᱷᱟ, ᱱᱟᱯᱟᱭ ᱠᱟᱛᱷᱟ ᱠᱟᱱᱟ᱾ ᱛᱟ ᱡᱷᱚᱛᱚ ᱡᱷᱟᱲᱠᱷᱚᱸᱰ ᱨᱮᱱ ᱫᱚ ᱡᱷᱚᱛᱚ ᱛᱟᱨ ᱢᱟᱱᱮ ᱵᱷᱚᱜᱽᱱᱟᱰᱤᱦᱤ ᱨᱮᱜᱮ ᱵᱟᱝ? ᱟᱪᱪᱷᱟ, ᱵᱨᱮᱠ ᱴᱟᱭᱤᱢ ᱠᱟᱱᱟ ᱛᱟᱦᱚᱞᱮ ᱫᱟᱫᱟ ᱵᱟᱝ? ᱱᱟᱯᱟᱭ ᱪᱤᱡᱽ ᱠᱟᱱᱟ᱾ ᱫᱟᱫᱟ, 30ᱥᱮ ᱡᱩᱱ ᱦᱤᱞᱳᱜ ᱫᱚ ᱟᱫᱚ ᱟᱯᱮ ᱫᱚ ᱤᱱ ᱦᱤᱞᱳᱜ ᱯᱳᱥᱴᱤᱝ, ᱢᱟᱱᱮ ᱠᱟᱹᱢᱤ ᱠᱚ ᱦᱟᱸᱰᱮ ᱱᱟᱰᱮ ᱠᱚ ᱵᱷᱮᱡᱟ ᱯᱮ ᱜᱮᱭᱟ ᱛᱚ ᱤᱱ ᱦᱤᱞᱳᱜ, 30ᱥᱮ ᱡᱩᱱ ᱦᱤᱞᱳᱜ? ᱡᱟᱦᱟᱸ ᱡᱮᱢᱚᱱ ᱯᱩᱡᱟᱹ ᱨᱮᱱᱟᱜ ᱪᱷᱩᱴᱤ ᱠᱚᱨᱮ ᱟᱹᱰᱤ ᱜᱟᱱ ᱦᱚᱲ ᱜᱮ ᱢᱮᱱᱟᱜ ᱠᱚᱣᱟ, ᱡᱮᱴᱟ ᱵᱷᱮᱡᱟ ᱠᱚ ᱜᱮᱭᱟ ᱠᱚ ᱠᱟᱹᱢᱤ ᱠᱷᱟᱹᱛᱤᱨ᱾ ᱟᱪᱪᱷᱟ᱾ ᱢᱟᱭᱱᱟ ᱢᱟᱹᱡᱷᱤ, ᱟᱪᱪᱷᱟ, ᱩᱲᱤᱥᱥᱟ ᱠᱷᱚᱱ ᱵᱤᱱ ᱞᱟᱹᱭᱮᱜᱼᱟ, ᱱᱟᱯᱟᱭ ᱠᱟᱛᱷᱟ᱾ ᱟᱨ ᱩᱲᱤᱥᱥᱟ ᱨᱮ ᱚᱸᱰᱮ ᱢᱟᱱᱟᱣ ᱜᱮᱭᱟ ᱠᱚ ᱥᱮ ᱵᱟᱝ ᱜᱮ? ᱮᱢ ᱴᱤ ᱵᱟᱹᱵᱩ, ᱤᱧ ᱢᱟ ᱱᱟᱯᱟᱭ ᱨᱮᱜᱮ ᱢᱤᱱᱟᱹᱧᱟ, ᱟᱢ ᱪᱮᱫ ᱞᱮᱠᱟ ᱢᱮᱱᱟᱜ ᱢᱮᱭᱟ? ᱵᱳᱭᱫᱚᱱᱟᱛᱷ ᱢᱩᱨᱢᱩ, ᱡᱚᱦᱟᱨ ᱜᱮ᱾ ᱚᱵᱚᱥᱥᱳᱭ, ᱱᱤᱭᱟᱹ ᱠᱤᱱᱛᱩ ᱟᱞᱚᱢ ᱦᱤᱲᱤᱧᱟ, ᱵᱟᱠᱷᱟᱱ ᱫᱚ ᱢᱟᱱᱮ ᱱᱚᱝᱠᱟ ᱛᱮᱫᱚ ᱵᱟᱹᱧ ᱯᱟᱱᱛᱮ ᱧᱟᱢ ᱠᱚᱜᱮᱭᱟ᱾ ᱢᱟᱨᱟᱝ ᱡᱟᱢᱟᱭ, ᱤᱧ ᱫᱚ ᱱᱟᱯᱟᱭ ᱨᱮᱜᱮ ᱢᱤᱱᱟᱹᱧᱟ᱾ ᱢᱟᱨᱟᱝ ᱡᱟᱢᱟᱭ, ᱟᱯᱮ ᱟᱹᱛᱩ ᱫᱚ ᱚᱠᱟᱨᱮ? বাংলায় লিখতে হবে না, আমি বাংলায় বলবো, তুমি ইংলিশে লিখবে। ᱛᱩষᱟᱨ ᱦᱮᱢᱵᱨᱚᱢ, ᱡᱚᱦᱟᱨ ᱜᱮ, ᱟᱹᱰᱤ ᱫᱤᱱ ᱯᱚᱨ ᱟᱵᱟᱨ ᱞᱟᱭᱤᱵᱷ ᱨᱮᱢ ᱦᱮᱡ ᱮᱱᱟ᱾ ᱟᱨ ᱪᱮᱫ ᱞᱮᱠᱟ ᱢᱮᱱᱟᱜ ᱢᱮᱭᱟ ᱛᱩষᱟᱨ? ᱵᱟᱝᱜᱮ, ᱰᱩᱢᱠᱟᱹ ᱴᱮᱴᱟᱥ ᱵᱟᱝᱜᱮ, ᱦᱮᱸᱥᱮ᱾ ᱥᱤᱝᱜᱮᱞ ᱜᱮᱭᱟᱹᱧ᱾ ᱛᱚ ᱪᱟᱸᱫᱳ ᱵᱚᱸᱜᱟ ᱛᱤᱥᱚᱜ ᱚᱱᱟ ᱫᱚ ᱱᱟᱜ ᱮ ᱴᱷᱤᱠᱮᱜᱼᱟᱭ, ᱵᱟᱹᱧ ᱵᱟᱰᱟᱭᱟ᱾ ᱟᱨ ᱡᱚᱠᱷᱚᱱ ᱴᱷᱤᱠ ᱦᱩᱭᱩᱜᱼᱟ ᱵᱟ ᱱᱚᱝᱠᱟᱱᱟᱜ ᱯᱚᱨᱤᱥᱛᱷᱤᱛᱤ ᱡᱚᱠᱷᱚᱱ ᱦᱤᱡᱩᱜᱼᱟ, ᱚᱵᱚᱥᱥᱳᱭ ᱟᱯᱮ ᱠᱚᱴᱷᱮᱱ ᱡᱤᱱᱤᱥᱤᱧ ᱥᱮᱭᱟᱨᱟ ᱱᱟᱜ᱾ ᱦᱚᱨᱪᱟᱸᱫᱽ ᱢᱟᱹᱡᱷᱤ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ ᱦᱚᱨᱤᱥᱪᱟᱸᱫᱽ ᱢᱟᱹᱡᱷᱤ? ᱢᱟᱱᱮ ᱮᱱ ᱦᱤᱞᱳᱜ ᱢᱟ ᱟᱫᱚ ᱟᱵᱚ ᱥᱟᱱᱛᱟᱲ ᱠᱚᱣᱟᱜ ᱢᱤᱫᱴᱟᱝ ᱥᱚᱨᱚᱱᱤᱭᱚ ᱫᱤᱱ ᱠᱟᱱᱟ ᱵᱷᱤᱢᱟ ᱫᱟ᱾ ᱛᱚ ᱮᱱ ᱦᱤᱞᱳᱜ ᱫᱚ ᱟᱫᱚ ᱟᱹᱵᱤᱱ ᱮᱱ ᱦᱤᱞᱳᱜ ᱪᱷᱩᱴᱤ ᱨᱮ ᱵᱟᱹᱵᱤᱱ ᱛᱟᱦᱮᱱ ᱜᱮᱭᱟ? ᱛᱟᱨ ᱢᱟᱱᱮ ᱡᱟᱦᱟᱸ ᱡᱟᱦᱟᱸ ᱡᱟᱭᱜᱟ ᱠᱚᱨᱮ 30ᱥᱮ ᱡᱩᱱ ᱨᱮᱱᱟᱜ ᱢᱟᱱᱟᱣ ᱵᱟᱛᱟᱣ ᱦᱩᱭᱩᱜ ᱠᱟᱱᱟ, ᱛᱚ ᱚᱱᱟ ᱠᱚ ᱡᱟᱭᱜᱟ ᱨᱮ ᱟᱹᱵᱤᱱ ᱠᱚ ᱵᱷᱮᱡᱟ ᱵᱤᱱᱟ᱾ ᱥᱩᱠᱩᱞ ᱴᱩᱰᱩ, ᱡᱚᱦᱟᱨ ᱜᱮ, ᱡᱚᱦᱟᱨ ᱜᱮ᱾ ᱯᱟᱱᱰᱩ, ᱯᱟᱱᱰᱩ, ᱟᱢ ᱫᱚ ᱚᱠᱟ ᱠᱷᱚᱱᱮᱢ ᱞᱟᱹᱭᱮᱜᱼᱟ? ᱚ, ᱵᱟᱯᱞᱟ ᱠᱚ ᱵᱟᱝ? ᱵᱟᱝ ᱜᱮ, ᱱᱤᱭᱟᱹ ᱚᱠᱛᱚ ᱫᱚ ᱵᱟᱝ ᱦᱩᱭᱩᱜ ᱠᱟᱱᱟ᱾ ᱚᱵᱷᱤᱱᱚᱱᱫ ᱢᱩᱨᱢᱩ, ᱱᱤᱭᱟᱹ ᱚᱠᱛᱚ ᱫᱚ ᱵᱟᱝ ᱦᱩᱭᱩᱜ ᱠᱟᱱᱟ᱾ ᱟᱨ ᱟᱞᱮ ᱱᱚᱛᱮ ᱥᱮ, ᱵᱟᱯᱞᱟ ᱫᱚ ᱟᱹᱰᱤ, ᱪᱮᱫ ᱞᱮᱠᱟᱧ ᱞᱟᱹᱭᱟ, ᱡᱮᱴᱟ ᱟᱭᱳ ᱵᱟᱵᱟ ᱢᱚᱨᱡᱤ ᱦᱚᱸ ᱛᱟᱦᱮᱸ ᱫᱚᱨᱠᱟᱨ, ᱱᱤᱝᱠᱟᱹ᱾ ᱢᱟᱱᱮ ᱤᱧ ᱡᱟᱦᱟᱸ, ᱢᱟᱱᱮ ᱮᱨᱤᱭᱟ ᱨᱮᱱᱟᱜ ᱢᱤᱱᱟᱹᱧᱟ, ᱦᱮᱸᱥᱮ, ᱛᱚ ᱟᱭᱳ ᱵᱟᱵᱟ ᱠᱚ ᱮᱜᱽᱨᱤ ᱡᱩᱫᱤ ᱵᱟᱠᱚ ᱛᱟᱦᱮᱱᱟ ᱠᱚ, ᱟᱨ ᱠᱚᱲᱟ ᱜᱤᱫᱽᱨᱟᱹ ᱵᱚᱞᱚ ᱵᱟ ᱠᱩᱲᱤ ᱜᱤᱫᱽᱨᱟᱹ ᱵᱚᱞᱚ, ᱡᱮ ᱦᱚᱛᱮ ᱦᱚᱸ ᱵᱟᱠᱚ ᱡᱟᱶᱟᱭᱚᱜ ᱟᱠᱚ, ᱟᱨ ᱟᱹᱫᱤ ᱦᱚᱸ ᱵᱟᱝ ᱜᱮ᱾ ᱠᱤᱪᱷᱩ ᱱᱚᱝᱠᱟᱱᱟᱜ, ᱱᱚᱣᱟ ᱡᱟᱭᱜᱟ ᱨᱮ ᱱᱚᱝᱠᱟ ᱢᱤᱫᱴᱟᱝ ᱠᱤᱪᱷᱩ ᱤᱭᱟᱹ ᱢᱮᱱᱟᱜ ᱟᱹᱱᱤᱡ ᱟᱨᱠᱤ᱾ ᱦᱚᱲ ᱧᱮᱞ ᱧᱮᱞ ᱛᱮᱜᱮ ᱪᱮᱫᱟᱭ, ᱡᱮᱴᱟ ᱦᱩᱭᱩᱜᱼᱟ ᱡᱮ ᱚᱲᱟᱜ ᱦᱚᱲ ᱢᱮᱱᱟᱜ ᱠᱚᱣᱟ, ᱚᱱᱟ ᱪᱤᱱᱛᱟᱹ ᱵᱷᱟᱵᱽᱱᱟ ᱠᱷᱟᱹᱛᱤᱨ ᱱᱟ᱾ ᱛᱚ ᱚᱱᱟ ᱠᱷᱟᱹᱛᱤᱨ ᱠᱷᱩᱵ ᱮᱠᱴᱟ ᱫᱚ ᱵᱟᱝ ᱦᱩᱭᱩᱜ ᱠᱟᱱᱟ᱾ ᱡᱚᱠᱷᱚᱱ ᱟᱡᱟᱜ ᱢᱤᱫᱴᱟᱝ ᱯᱚᱡᱤᱥᱚᱱ ᱵᱟ ᱢᱤᱫᱴᱟᱝ ᱡᱟᱭᱜᱟ ᱨᱮ ᱡᱚᱠᱷᱚᱱ ᱥᱮᱴᱮᱨᱚᱜᱼᱟᱭ, ᱛᱚᱠᱷᱚᱱ ᱚᱱᱟ ᱫᱚ ᱵᱟᱯᱞᱟ ᱨᱮᱱᱟᱜ ᱢᱤᱫᱴᱟᱝ ᱛᱮᱭᱟᱨᱤ ᱦᱩᱭᱩᱜᱼᱟ᱾ ᱟᱨ ᱪᱮᱫ ᱠᱚᱢ ᱪᱤᱠᱟᱹᱭᱮᱫᱼᱟ ᱮᱢᱴᱤ ᱱᱤᱛᱚᱜ ᱫᱚ ᱟᱫᱚ? ᱟᱪᱪᱷᱟ, ᱵᱟᱸᱠᱩᱲᱟ ᱠᱷᱚᱱ᱾ ᱟᱨ ᱵᱟᱸᱠᱩᱲᱟ ᱨᱮ ᱢᱟᱱᱟᱣ ᱦᱩᱭᱩᱜ ᱠᱟᱱᱟ ᱥᱮ ᱵᱟᱝ ᱜᱮ 30ᱥᱮ ᱡᱩᱱ ᱫᱚ ᱱᱟᱜ? ᱨᱚᱦᱤᱢ, ᱪᱮᱫ ᱦᱚᱸ ᱜᱮ ᱵᱟᱝ ᱜᱮ᱾ ᱟᱢ ᱪᱮᱫ ᱞᱮᱠᱟ ᱢᱮᱱᱟᱜ ᱢᱮᱭᱟ ᱨᱚᱦᱤᱢ? ᱟᱨ ᱚᱠᱟ ᱠᱷᱚᱱᱮᱢ ᱞᱟᱹᱭᱮᱜᱼᱟ? ᱦᱟᱨᱤ ᱥᱟᱦᱤᱵ ᱨᱟᱡᱽ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱜᱷᱟᱥᱤᱱᱟᱛᱷ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱵᱤᱱᱟ ᱟᱹᱵᱤᱱ? ᱟᱨ ᱰᱩᱢᱠᱟᱹ ᱥᱴᱮᱴᱟᱥ, ᱤᱧ ᱫᱚ ᱪᱮᱫ ᱦᱚᱸ ᱜᱮ ᱵᱟᱹᱧ ᱡᱚᱵ ᱜᱮᱭᱟ, ᱵᱮᱠᱟᱨ ᱜᱤᱭᱟᱹᱧ᱾ ᱡᱟᱥᱴ ᱪᱷᱳᱴᱳ ᱠᱷᱟᱴᱳ ᱢᱤᱫᱴᱟᱝ ᱴᱤᱭᱩᱥᱚᱱ ᱵᱮᱪ ᱢᱮᱱᱟᱜ ᱟᱹᱱᱤᱡ, ᱵᱟᱴ ᱢᱟᱱᱮ ᱮᱠᱡᱟᱢ ᱨᱮᱱᱟᱜ ᱯᱨᱤᱯᱟᱨᱮᱥᱚᱱ ᱠᱷᱟᱹᱛᱤᱨ ᱱᱤᱛᱚᱜ ᱡᱟ ᱢᱚᱱᱮ ᱦᱩᱭᱩᱜ ᱠᱟᱱ ᱛᱤᱧᱟᱹ, ᱡᱟᱦᱟᱸ ᱱᱟᱜ ᱴᱤᱭᱩᱥᱚᱱ ᱵᱮᱪ, ᱚᱱᱟ ᱦᱚᱸ ᱯᱩᱨᱟᱹ ᱚᱯᱷ ᱦᱩᱭᱩᱜ ᱛᱤᱧᱟᱹ᱾ ᱟᱪᱪᱷᱟ, ᱰᱩᱢᱠᱟᱹ ᱠᱷᱚᱱ᱾ ᱟᱪᱪᱷᱟ, ᱯᱟᱱᱰᱩᱣᱟ ᱫᱚ ᱪᱮᱫ ᱠᱚᱢ ᱪᱤᱠᱟᱹᱭ ᱜᱮᱭᱟ? ᱦᱚᱨᱪᱟᱸᱫᱽ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱵᱟᱝᱜᱮ, ᱩᱱᱟᱹᱜ ᱫᱚ ᱵᱟᱝᱜᱮ, ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ᱾ ᱦᱟᱨᱤ ᱥᱟᱦᱮᱵ, ᱢᱟᱭᱱᱟ, ᱤᱧ ᱫᱚ ᱪᱮᱫ ᱦᱚᱸ ᱜᱮ ᱵᱟᱹᱧ ᱪᱤᱠᱟᱹᱭ ᱜᱮᱭᱟ, ᱩᱱᱤᱭ ᱞᱟᱹᱭ ᱠᱮᱜᱼᱟ ᱠᱟᱛᱷᱟᱴᱟᱜ᱾ ᱟᱪᱪᱷᱟ, ᱟᱫᱚ ᱫᱟᱠᱟ ᱠᱚᱯᱮ ᱡᱚᱢ ᱠᱮᱜᱼᱟ ᱥᱮ ᱵᱟᱝ ᱜᱮ ᱮᱢᱴᱤ? ᱟᱪᱪᱷᱟ, ᱢᱟᱨᱟᱝ ᱡᱟᱢᱟᱭ, ᱢᱟᱱᱮ ᱵᱟᱸᱠᱩᱲᱟ ᱠᱷᱚᱱ ᱵᱤᱱ ᱞᱟᱹᱭᱮᱜᱼᱟ, ᱚᱱᱟ ᱢᱟᱧ ᱵᱟᱰᱟᱭ ᱜᱮᱭᱟ, ᱵᱟᱴ ᱢᱟᱱᱮ ᱵᱟᱸᱠᱩᱲᱟ ᱨᱮ ᱟᱵᱚ 30ᱥᱮ ᱡᱩᱱ ᱠᱚ ᱢᱟᱱᱟᱣᱮᱫ ᱜᱮᱭᱟ ᱥᱮ ᱵᱟᱝ ᱜᱮ? ᱤᱧ ᱫᱚ ᱱᱚᱣᱟ ᱠᱟᱛᱷᱟᱧ ᱞᱟᱹᱭᱮᱜᱼᱟ᱾ ᱵᱮᱴᱟ, ᱵᱟᱸᱠᱩᱲᱟ ᱨᱮ ᱦᱚᱭᱛᱳ ᱟᱹᱰᱤ ᱜᱟᱱ ᱢᱟᱱᱮ ᱟᱹᱛᱩ ᱟᱵᱚ ᱥᱟᱱᱛᱟᱲ ᱠᱚᱦᱚᱸ ᱢᱮᱱᱟᱜ ᱠᱚᱣᱟ, ᱵᱟᱴ ᱚᱱᱟ ᱠᱤᱪᱷᱩ ᱠᱤᱪᱷᱩ ᱡᱟᱭᱜᱟ ᱢᱮᱱᱟᱜ ᱜᱮᱭᱟ, ᱡᱮᱴᱟ ᱦᱩᱭᱩᱜ ᱠᱟᱱᱟ ᱵᱟᱠᱚ ᱢᱟᱱᱟᱣ ᱜᱮᱭᱟ ᱠᱚ᱾ ᱡᱮᱢᱚᱱ ᱟᱞᱮ ᱱᱚᱰᱮ ᱡᱟᱦᱟᱸ ᱟᱞᱮ ᱟᱹᱛᱩ ᱨᱮ ᱢᱮᱱᱟᱜ ᱞᱮᱭᱟ, ᱱᱚᱣᱟ ᱟᱹᱛᱩ ᱨᱮᱫᱚ ᱠᱷᱩᱵ ᱮᱠᱴᱟ ᱢᱟᱱᱮ 30ᱥᱮ ᱡᱩᱱ ᱫᱚ ᱵᱟᱝ ᱢᱟᱱᱟᱣ ᱦᱩᱭᱩᱜ ᱜᱮᱭᱟ᱾ ᱟᱫᱚ ᱡᱟᱦᱟᱸ ᱨᱮᱱᱟᱜ ᱟᱹᱰᱤ ᱜᱟᱱ ᱥᱟᱱᱛᱟᱲ ᱠᱚ ᱢᱮᱱᱟᱜ ᱠᱚᱣᱟ, ᱚᱱᱟ ᱟᱹᱛᱩ ᱪᱟᱞᱟᱣ ᱦᱩᱭᱩᱜ ᱜᱮᱭᱟ ᱟᱨ ᱚᱸᱰᱮ ᱜᱮ ᱢᱟᱱᱟᱣ ᱵᱟᱛᱟᱣ ᱦᱩᱭᱩᱜ ᱜᱮᱭᱟ᱾ ᱨᱟᱢ ᱥᱚᱨᱩᱯ ᱢᱩᱨᱢᱩ, ᱡᱚᱦᱟᱨ ᱜᱮ᱾ ᱦᱮᱸ, ᱟᱪᱪᱷᱟ, ᱢᱟᱱᱟᱣ ᱦᱩᱭᱩᱜ ᱜᱮᱭᱟ᱾ ᱦᱮᱢᱵᱨᱚᱢ ᱵᱟᱹᱵᱩ, ᱡᱚᱦᱟᱨ ᱜᱮ᱾ ᱦᱮᱢᱵᱨᱚᱢ ᱵᱟᱹᱵᱩ, ᱚᱠᱟ ᱠᱷᱚᱱᱮᱢ ᱞᱟᱹᱭᱮᱜᱼᱟ? ᱟᱪᱪᱷᱟ, ᱦᱮᱸ, ᱱᱟᱯᱟᱭ ᱨᱮᱜᱮ ᱛᱟᱦᱮᱱ ᱛᱟᱵᱚ ᱵᱤᱱ᱾ ᱜᱷᱟᱥᱤᱱᱟᱛᱷ, ᱟᱹᱵᱤᱱ ᱚᱱᱛᱮ ᱫᱚᱠᱚ ᱢᱟᱱᱟᱣᱮᱫᱼᱟ ᱥᱮ ᱵᱟᱝ ᱜᱮ? ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱞᱟᱞ ᱥᱚᱨᱮᱱ, ᱡᱚᱦᱟᱨ ᱜᱮ᱾ ᱟᱨ ᱪᱮᱫ ᱠᱚᱢ ᱪᱤᱠᱟᱹᱭᱮᱫᱼᱟ ᱱᱤᱛᱚᱜ ᱫᱚ? ᱵᱟᱝ ᱜᱮ, ᱡᱚᱢ ᱠᱚᱫᱚ ᱩᱱᱟᱹᱜ ᱞᱚᱜᱚᱱ ᱫᱚ ᱵᱟᱝ ᱜᱮ᱾ ᱥᱨᱤᱫᱷᱚᱱ ᱦᱮᱢᱵᱨᱚᱢ, ᱡᱚᱦᱟᱨ ᱜᱮ᱾ ᱴᱷᱤᱠ ᱜᱮᱭᱟ, ᱚᱵᱷᱤᱱᱚᱱᱫ ᱢᱩᱨᱢᱩ, ᱟᱨ ᱱᱟᱜ ᱡᱟᱦᱟᱸ ᱠᱟᱛᱷᱟᱧ ᱢᱮᱛᱟᱜ ᱢᱮᱭᱟ, ᱵᱞᱚᱜ ᱵᱷᱤᱰᱤᱭᱳ ᱧᱮᱞ ᱢᱮ ᱱᱟᱜ, ᱧᱮᱞ ᱠᱟᱛᱮ ᱚᱵᱚᱥᱥᱳᱭ ᱞᱟᱹᱭ ᱢᱮ ᱚᱸᱰᱮ, ᱛᱟᱦᱚᱞᱮ ᱠᱷᱟᱱᱤᱧ ᱯᱟᱱᱛᱮ ᱧᱟᱢ ᱢᱮᱭᱟ ᱱᱟᱜ᱾ ᱵᱷᱤᱢᱟ ᱫᱟ, ᱡᱮᱴᱟ ᱥᱟᱹᱨᱤ ᱠᱟᱛᱷᱟ ᱚᱱᱟ ᱜᱮ ᱱᱟᱜ ᱤᱧ ᱞᱟᱹᱭᱟ ᱡᱮ ᱵᱮᱠᱟᱨ ᱜᱤᱭᱟᱹᱧ ᱟᱯᱟᱛᱚᱛᱚ᱾ ᱵᱟᱥᱴ ᱢᱤᱫᱴᱟᱝ ᱡᱟᱦᱟᱸ ᱡᱟᱥᱴ ᱥᱩᱫᱷᱩ ᱠᱳᱥᱤᱥ ᱨᱮᱠᱚ ᱛᱟᱦᱮᱱᱟᱠᱚ ᱡᱟᱛᱮ ᱪᱮᱫ ᱞᱮᱠᱟᱛᱮ ᱠᱟᱹᱢᱤ ᱠᱚ ᱧᱟᱢᱚᱜᱼᱟ, ᱦᱮᱸ ᱥᱮ? ᱚᱠᱟ ᱥᱟᱹᱨᱤ ᱠᱟᱛᱷᱟ ᱚᱱᱟ ᱜᱮ ᱱᱟᱜ ᱤᱧ ᱞᱟᱹᱭ ᱠᱟᱜᱼᱟ᱾ ᱟᱨ ᱡᱷᱚᱛᱚ ᱦᱚᱲᱟᱜ ᱟᱥᱟ ᱟᱨ ᱤᱪᱪᱷᱟᱹ ᱦᱚᱸ ᱩᱱᱟᱹᱜ ᱞᱚᱜᱚᱱ ᱫᱚ ᱵᱟᱝ ᱯᱩᱨᱚᱱᱚᱜ ᱜᱮᱭᱟ ᱥᱮ᱾ ᱦᱮᱢᱞᱟᱞ ᱢᱟᱱᱰᱤ, ᱡᱚᱦᱟᱨ ᱜᱮ᱾ ᱦᱮᱢᱞᱟᱞ, ᱵᱤᱡᱚᱭ ᱢᱩᱨᱢᱩ, ᱡᱚᱦᱟᱨ ᱜᱮ ᱡᱷᱚᱛᱚ ᱠᱚᱜᱮ, ᱦᱮᱸ ᱥᱮ᱾ ᱦᱚᱨᱪᱟᱸᱫᱽ, ᱤᱧ ᱫᱚ ᱱᱟᱯᱟᱭ ᱨᱮᱜᱮ ᱢᱤᱱᱟᱹᱧᱟ᱾ ᱮᱢ ᱟᱨ ᱥᱚᱨᱮᱱ, ᱡᱚᱦᱟᱨ ᱜᱮ᱾ ᱪᱮᱫ ᱠᱚᱵᱤᱱ ᱪᱤᱠᱟᱹᱭᱮᱫᱼᱟ ᱱᱤᱛᱚᱜ ᱫᱚ? ᱢᱟᱹᱭᱱᱟᱹ ᱢᱟᱹᱡᱷᱤ, ᱚᱱᱮ ᱛᱮᱦᱮᱧᱟᱜ ᱠᱚᱥᱪᱮᱱ ᱫᱚ ᱱᱤᱭᱟᱹ ᱜᱮ ᱛᱟᱦᱮᱸ ᱞᱮᱱᱟ ᱡᱮ ᱚᱠᱚᱭ ᱚᱠᱟ ᱡᱟᱭᱜᱟ ᱠᱚᱨᱮ 30ᱥᱮ ᱡᱩᱱ ᱯᱮ ᱢᱟᱱᱟᱣᱮᱫᱼᱟ ᱚᱱᱟ᱾ ᱟᱨ ᱢᱤᱫ ᱦᱚᱲ ᱠᱚᱥᱪᱮᱱ ᱮ ᱠᱩᱞᱤ ᱞᱮᱫᱤᱧᱟ, ᱢᱟᱱᱮ ᱠᱩᱞᱤ ᱞᱤᱫᱤᱧᱟᱭ ᱡᱮ ᱛᱮᱦᱮᱧ ᱡᱮ ᱢᱤᱫᱴᱟᱝ ᱱᱮᱴ ᱡᱟᱦᱟᱸ ᱮᱠᱡᱟᱢ ᱴᱟᱜ ᱦᱩᱭ ᱞᱮᱱᱟ, ᱚᱱᱟ ᱵᱟᱨᱮᱛᱮ ᱠᱤᱪᱷᱩ ᱞᱟᱹᱭ᱾ ᱛᱚ ᱚᱱᱟ ᱵᱟᱨᱮᱛᱮ ᱪᱮᱫ ᱤᱧ ᱞᱟᱹᱭᱟ? ᱱᱮᱴ ᱮᱠᱡᱟᱢ ᱢᱟ ᱞᱟᱹᱭᱟᱹᱧ ᱡᱮ ᱢᱤᱫᱴᱟᱝ ᱥᱠᱮᱢ ᱠᱟᱱᱟ ᱚᱱᱟ᱾ ᱛᱚ ᱚᱱᱟ ᱡᱤᱱᱤᱥ ᱡᱩᱫᱤ ᱡᱷᱚᱛᱚ ᱦᱚᱲ ᱡᱩᱫᱤ ᱩᱱᱟᱹᱜ ᱢᱮᱦᱱᱚᱛ ᱠᱟᱛᱮ ᱯᱟᱲᱦᱟᱜ ᱟᱠᱚ, ᱯᱟᱲᱦᱟᱜ ᱠᱟᱛᱮ ᱡᱩᱫᱤ ᱱᱤᱝᱠᱟᱹᱱ ᱢᱤᱫᱴᱟᱝ ᱥᱤᱪᱩᱭᱮᱥᱚᱱ ᱵᱟ ᱚᱵᱚᱥᱛᱷᱟ ᱡᱩᱫᱤ ᱠᱨᱤᱭᱮᱴᱚᱜᱼᱟ, ᱛᱚ ᱚᱱᱟ ᱡᱟᱭᱜᱟ ᱨᱮ ᱟᱵᱚᱣᱟᱜ, ᱤᱧ ᱫᱩᱧ ᱞᱟᱹᱭᱟ, ᱡᱟᱦᱟᱸᱭ ᱥᱴᱩᱰᱮᱱᱴ ᱠᱚ ᱟᱨᱠᱤ ᱩᱱᱟᱹᱜ ᱦᱟᱨᱠᱮᱛ ᱠᱟᱛᱮ ᱵᱟ ᱠᱚᱥᱴᱚ ᱠᱟᱛᱮ ᱠᱚ ᱯᱟᱲᱦᱟᱜ ᱠᱟᱱᱟ ᱠᱚ, ᱩᱱᱠᱩ ᱞᱟᱹᱜᱤᱫ ᱫᱚ ᱱᱚᱣᱟ ᱫᱚ ᱴᱷᱤᱠ ᱫᱚ ᱵᱟᱝ ᱠᱟᱱᱟ ᱥᱮ᱾ ᱵᱟᱹᱧ ᱵᱩᱡᱷᱟᱹᱣ ᱞᱮᱜᱼᱟ ᱢᱟᱨᱟᱝ ᱡᱟᱢᱟᱭ ᱪᱮᱫ ᱮᱢ ᱞᱟᱹᱭ ᱠᱮᱜᱼᱟ᱾ ᱠᱨᱤᱥ ᱫᱚ, ᱤᱧ ᱫᱚ ᱱᱟᱯᱟᱭ ᱜᱤᱭᱟᱹᱧ, ᱟᱢ ᱚᱠᱟ ᱠᱷᱚᱱᱮᱢ ᱞᱟᱹᱭᱮᱜᱼᱟ? ᱡᱚᱦᱟᱨ ᱜᱮ᱾ ᱚᱵᱚᱥᱥᱳᱭ, ᱚᱵᱚᱥᱥᱳᱭ᱾ ᱡᱟᱦᱟᱸ ᱥᱩᱨ ᱥᱩᱨ ᱮᱞᱟᱠᱟ ᱠᱚ, ᱚᱱᱟ ᱠᱚᱨᱮ ᱫᱚ ᱚᱵᱚᱥᱥᱳᱭ ᱪᱟᱞᱟᱜ ᱫᱚ ᱥᱟᱱᱟ ᱜᱮᱭᱟ, ᱡᱮ ᱢᱤᱫ ᱫᱤᱱ ᱨᱮ ᱡᱟᱛᱮ ᱟᱯ ᱰᱟᱣᱩᱱ ᱴᱟᱜ ᱦᱩᱭᱩᱜ ᱢᱟ᱾ ᱦᱚᱨᱪᱟᱸᱫᱽ, ᱚᱱᱟ ᱫᱚ ᱱᱟᱜ ᱵᱟᱹᱧ ᱵᱟᱰᱟᱭᱟ, ᱦᱮᱸ ᱥᱮ᱾ ᱵᱷᱟᱭᱵᱤ ᱢᱟᱱᱰᱤ, ᱤᱧ ᱫᱚ ᱫᱤᱥᱚᱢ ᱫᱚ ᱦᱩᱭᱩᱜ ᱠᱟᱱᱟ ᱩᱲᱤᱥᱥᱟ, ᱟᱨ ᱡᱟᱦᱟᱸ ᱠᱷᱚᱱ, ᱢᱟᱱᱮ, ᱚᱱᱟ 30, ᱢᱟᱱᱮ, ᱟᱯᱮ ᱠᱚ ᱥᱟᱞᱟᱜ ᱞᱟᱭᱤᱵᱷ ᱨᱮ ᱢᱤᱱᱟᱹᱧ ᱫᱚ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ ᱱᱚᱫᱤᱭᱟ ᱠᱟᱱᱟ᱾ ᱥᱚᱱᱛᱳᱥ ᱢᱟᱱᱰᱤ, ᱳᱭᱮᱥᱴ ᱵᱮᱝᱜᱚᱞ ᱱᱚᱫᱤᱭᱟ ᱠᱟᱱᱟ᱾ ᱡᱟᱦᱟᱸᱭ ᱠᱚᱯᱮ ᱠᱩᱞᱤᱧ ᱠᱟᱱᱟ ᱡᱮ ᱤᱧᱟᱹᱜ ᱟᱹᱛᱩ, ᱢᱟᱱᱮ, ᱟᱹᱛᱩ ᱫᱤᱥᱚᱢ ᱫᱚ ᱚᱠᱟᱨᱮ? ᱥᱟᱦᱮᱵᱽᱜᱚᱸᱡᱽ᱾ ᱟᱪᱪᱷᱟ, ᱥᱟᱦᱮᱵᱽᱜᱚᱸᱡᱽ ᱠᱷᱚᱱ᱾ ᱟᱨ ᱪᱮᱫ ᱠᱚᱵᱤᱱ ᱪᱤᱠᱟᱹᱭ ᱜᱮᱭᱟ ᱠᱨᱤᱥᱴᱳ? ᱯᱟᱱᱚ ᱥᱚᱨᱮᱱ, ᱡᱚᱦᱟᱨ ᱜᱮ᱾ ᱯᱟᱱᱚ ᱥᱚᱨᱮᱱ, ᱚᱠᱟ ᱠᱷᱚᱱ ᱵᱤᱱ ᱞᱟᱹᱭᱮᱫᱼᱟ ᱟᱹᱵᱤᱱ ᱫᱚ? ᱥᱟᱜᱚᱨ ᱵᱟᱥᱠᱮ, ᱡᱚᱦᱟᱨ ᱜᱮ ᱥᱟᱜᱚᱨ, ᱪᱮᱫ ᱞᱮᱠᱟ ᱢᱮᱱᱟᱜ ᱢᱮᱭᱟ? ᱫᱩᱵᱨᱟᱡᱽ ᱢᱩᱨᱢᱩ, ᱡᱚᱦᱟᱨ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ᱾ ᱟᱢ ᱪᱮᱫ ᱞᱮᱠᱟ ᱢᱮᱱᱟᱜ ᱢᱮᱭᱟ? ᱵᱟᱝ ᱜᱮ ᱵᱷᱤᱢᱟ ᱫᱟ, ᱛᱮᱦᱮᱧ ᱫᱚ ᱱᱚᱝᱠᱟ ᱫᱟᱜ ᱦᱚᱸ ᱜᱮ ᱵᱟᱹᱪᱩᱜ ᱟᱠᱟᱜᱼᱟ, ᱥᱩᱫᱷᱩ ᱨᱤᱢᱤᱞ ᱜᱮ, ᱛᱤᱥᱚᱜ ᱡᱮ ᱫᱟᱜᱟᱭ᱾ ᱟᱪᱪᱷᱟ, ᱯᱟᱱᱚ ᱢᱳ ᱥᱚᱨᱮᱱ, ᱪᱮᱫ ᱠᱚᱢ ᱪᱤᱠᱟᱹᱭ ᱜᱮᱭᱟ? ᱳᱠᱮ, ᱦᱟᱨᱪᱟᱸᱫᱽ᱾ ᱨᱚᱛᱚᱱ, ᱡᱚᱦᱟᱨ ᱜᱮ᱾ ᱥᱟᱜᱚᱨ ᱵᱟᱥᱠᱮ, ᱤᱧ ᱦᱚᱸ ᱱᱟᱯᱟᱭ ᱨᱮᱜᱮ ᱢᱤᱱᱟᱹᱧᱟ᱾ ᱵᱟᱝᱞᱟᱫᱮᱥ ᱠᱷᱚᱱ ᱟᱨ ᱢᱤᱫᱴᱟᱝ ᱢᱮᱱᱟᱭ ᱜᱮᱭᱟ, ᱱᱤᱛ ᱦᱚᱸ ᱵᱟᱭ ᱦᱮᱡ ᱟᱠᱟᱱᱟ ᱱᱟᱜ᱾ ᱫᱩᱵᱨᱟᱡᱽ᱾ ᱫᱩᱵᱨᱟᱡᱽ, ᱤᱧ ᱫᱚ ᱱᱟᱯᱟᱭ ᱨᱮᱜᱮ ᱢᱤᱱᱟᱹᱧᱟ᱾ ᱟᱢ ᱪᱮᱫ ᱞᱮᱠᱟ ᱢᱮᱱᱟᱜ ᱢᱮᱭᱟ? ᱚᱵᱚᱥᱥᱳᱭ, ᱚᱱᱮ ᱚᱸᱰᱮ ᱧᱮᱞ ᱢᱮ᱾ ᱚᱵᱚᱥᱥᱳᱭ ᱪᱟᱞᱟᱜ ᱦᱩᱭᱩᱜᱼᱟ ᱱᱟᱜ ᱵᱟᱸᱠᱩᱲᱟ᱾ ᱟᱪᱪᱷᱟ, ᱵᱟᱸᱠᱩᱲᱟ, ᱛᱟᱨᱯᱚᱨ ᱡᱷᱟᱲᱜᱨᱟᱢ, ᱱᱚᱣᱟ ᱫᱚ ᱥᱩᱨ ᱥᱩᱨ ᱜᱮ ᱥᱮ? ᱢᱟᱨᱟᱝ ᱡᱟᱢᱟᱭ᱾ ᱟᱪᱪᱷᱟ, ᱚᱱᱤᱞ, ᱦᱮᱞᱳ ᱚᱱᱤᱞ᱾ ᱟᱞᱵᱤᱱ ᱢᱟᱹᱡᱷᱤ, ᱟᱞᱵᱤᱱ ᱢᱟᱹᱡᱷᱤ, ᱡᱚᱦᱟᱨ ᱜᱮ᱾ ᱫᱩᱵᱨᱟᱡᱽ ᱢᱩᱨᱢᱩ, ᱪᱮᱫ ᱮᱢ ᱚᱞ ᱠᱮᱜᱼᱟ? ᱵᱷᱟᱹᱜᱤ ᱴᱷᱤᱠ ᱵᱟᱹᱧ ᱵᱩᱡᱷᱟᱹᱣ ᱞᱮᱜᱼᱟ᱾ ᱟᱪᱪᱷᱟ, ᱠᱨᱤᱥᱴᱳ, ᱡᱟᱦᱟᱸ ᱠᱟᱛᱷᱟ ᱟᱢᱮᱢ ᱞᱟᱹᱭᱮᱜᱼᱟ, ᱚᱵᱚᱥᱥᱳᱭ ᱮᱢ ᱦᱩᱭᱩᱜᱼᱟ, ᱦᱮᱸ ᱥᱮ? ᱛᱚ ᱟᱢ ᱞᱟᱭᱤᱵᱷ ᱨᱮ ᱠᱚᱱᱴᱤᱱᱤᱭᱩ ᱦᱤᱡᱩᱜ ᱢᱮ, ᱡᱟᱦᱟᱸ ᱛᱤᱱᱟᱹᱜ ᱜᱮ, 10 ᱢᱤᱱᱤᱴ, 5 ᱢᱤᱱᱤᱴ, ᱡᱟᱦᱟᱸ ᱛᱤᱱᱟᱹᱜ ᱴᱟᱭᱤᱢ ᱮᱢ ᱮᱢ ᱫᱟᱲᱮᱭᱟᱜᱼᱟ, ᱦᱤᱡᱩᱜ ᱢᱮ᱾ ᱟᱨ ᱟᱢᱟᱜ ᱠᱨᱤᱥᱴᱳ, ᱱᱚᱣᱟ ᱫᱚ ᱵᱞᱚᱜ ᱪᱮᱱᱮᱞ ᱠᱟᱱ ᱛᱟᱢᱟ, ᱟᱨ ᱱᱚᱝᱠᱟ ᱛᱮᱫᱚ ᱵᱟᱹᱧ ᱥᱟᱯᱳᱨᱴ ᱮᱢ ᱫᱟᱲᱮᱭᱟᱢᱟ, ᱵᱟᱴ ᱤᱧᱟᱹᱜ ᱵᱷᱤᱰᱤᱭᱳ, ᱵᱞᱚᱜ ᱵᱷᱤᱰᱤᱭᱳ ᱵᱟ ᱥᱚᱨᱴ ᱵᱷᱤᱰᱤᱭᱳ ᱧᱮᱞ ᱦᱩᱭᱩᱜ ᱛᱟᱢᱟ, ᱚᱸᱰᱮ ᱠᱚᱢᱮᱱᱴ ᱢᱮ, ᱛᱟᱦᱚᱞᱮ ᱠᱷᱟᱱ ᱤᱧ ᱟᱢᱤᱧ ᱥᱟᱯᱳᱨᱴ ᱵᱟ ᱮᱢ ᱫᱟᱲᱮᱭᱟᱢᱟ, ᱦᱮᱸ ᱥᱮ? ᱨᱟᱡᱩ ᱴᱩᱰᱩ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱵᱤᱱᱚᱭ ᱦᱮᱢᱵᱨᱚᱢ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ ᱱᱟᱜ ᱛᱤᱥᱚᱜ ᱦᱤᱡᱩᱜᱼᱟ ᱚᱱᱟ ᱫᱤᱱᱴᱟᱜ᱾ ᱟᱨ ᱵᱤᱱᱚᱭ ᱦᱮᱢᱵᱨᱚᱢ, ᱟᱢ ᱫᱚ ᱚᱠᱟ ᱠᱷᱚᱱᱮᱢ ᱞᱟᱹᱭᱮᱜᱼᱟ? ᱟᱪᱪᱷᱟ, ᱥᱟᱱᱛᱟᱞᱤ ᱠᱟᱹᱦᱱᱤ᱾ ᱟᱪᱪᱷᱟ, ᱰᱩᱢᱠᱟᱹ ᱥᱴᱮᱴᱟᱥ, ᱢᱟᱱᱮ ᱡᱟᱦᱟᱸ ᱠᱟᱹᱦᱱᱤ ᱠᱚᱫᱚ, ᱥᱟᱱᱛᱟᱞᱤ ᱠᱟᱹᱦᱱᱤ ᱠᱚᱫᱚ, ᱮ, ᱱᱚᱰᱮ ᱵᱟᱵᱟᱣᱟᱜ ᱵᱳᱭ ᱛᱟᱦᱮᱸ ᱞᱮᱱᱟ ᱥᱮ? ᱟᱹᱜᱩᱭ ᱢᱮᱥᱮ ᱵᱳᱭ ᱠᱟᱹᱡ᱾ ᱥᱟᱱᱛᱟᱞᱤ ᱠᱟᱹᱦᱱᱤ ᱠᱚᱫᱚ ᱥᱚᱢᱚᱭ ᱚᱠᱛᱚ ᱵᱟᱝ ᱧᱟᱢᱚᱜᱼᱟ ᱠᱷᱩᱵ ᱮᱠᱴᱟ᱾ ᱯᱟᱲᱦᱟᱣ ᱦᱩᱭᱩᱜ ᱜᱮᱭᱟ ᱡᱚᱠᱷᱚᱱ ᱥᱚᱢᱚᱭ ᱧᱟᱢᱚᱜᱼᱟ ᱛᱚᱠᱷᱚᱱ᱾ ᱟᱨ ᱟᱞᱮ ᱱᱚᱰᱮ ᱥᱟᱱᱛᱟᱞᱤ ᱠᱟᱹᱦᱱᱤ ᱠᱚ ᱵᱟ ᱵᱳᱭ ᱠᱚ, ᱚᱱᱟ ᱫᱚ ᱮᱠᱢᱟᱛᱨᱚ ᱵᱟᱵᱟ ᱯᱟᱲᱦᱟᱜ ᱜᱮᱭᱟᱭ᱾ ᱟᱪᱪᱷᱟ, ᱞᱟᱞ ᱥᱚᱨᱮᱱ, ᱪᱮᱫ ᱦᱚᱸ ᱵᱟᱢ ᱪᱤᱠᱟᱹᱭᱮᱫᱼᱟ? ᱟᱨ ᱱᱤᱛ ᱫᱚ ᱚᱠᱟᱨᱮ ᱢᱮᱱᱟᱜ ᱢᱮᱭᱟ? ᱨᱚᱛᱚᱱ, ᱟᱪᱪᱷᱟ᱾ ᱮᱢᱟᱨ ᱥᱚᱨᱮᱱ, ᱤᱧ ᱦᱚᱸ ᱱᱟᱯᱟᱭ ᱜᱤᱭᱟᱹᱧ᱾ ᱟᱫᱚ ᱫᱟᱠᱟ ᱩᱛᱩ ᱠᱚᱵᱤᱱ ᱪᱚᱸᱫᱟ ᱦᱩᱭ ᱠᱮᱜᱼᱟ ᱥᱮ ᱵᱟᱝ ᱜᱮ, ᱮᱢᱟᱨ ᱥᱚᱨᱮᱱ? ᱟᱪᱪᱷᱟ, ᱯᱟᱱᱚ ᱥᱚᱨᱮᱱ, ᱤᱧ ᱫᱚ ᱪᱮᱫ ᱜᱮ ᱵᱟᱹᱧ ᱪᱤᱠᱟᱹᱭ ᱜᱮᱭᱟ᱾ ᱟᱹᱵᱤᱱ ᱡᱮᱢᱚᱱ ᱚᱲᱟᱜ ᱨᱮᱵᱤᱱ ᱛᱟᱦᱮᱱ ᱜᱮᱭᱟ, ᱤᱧ ᱦᱚᱸ ᱚᱱᱠᱟ ᱜᱮ ᱵᱮᱠᱟᱨ ᱜᱤᱭᱟᱹᱧ, ᱚᱲᱟᱜ ᱨᱮᱜᱮ ᱵᱚᱞᱛᱮ ᱜᱮᱞᱮ᱾ ᱦᱟᱸᱥᱫᱟ ᱨᱩᱥᱤᱠᱟ, ᱡᱚᱦᱟᱨ ᱜᱮ᱾ ᱟᱨ ᱥᱟᱜᱚᱨ ᱵᱟᱥᱠᱮ, ᱡᱟᱦᱟᱸᱢ ᱞᱟᱹᱭᱮᱜᱼᱟ ᱥᱮ ᱡᱮ ᱤᱱᱥᱴᱟᱜᱨᱟᱢ ᱟᱭᱰᱤ, ᱤᱱᱥᱴᱟᱜᱨᱟᱢ ᱟᱭᱰᱤ ᱫᱚ ᱡᱮᱴᱟ ᱤᱧᱟᱹᱜ ᱧᱩᱛᱩᱢ ᱛᱮᱜᱮ ᱢᱮᱱᱟᱜᱼᱟ ᱱᱤᱡ ᱱᱟᱜ, ᱵᱟᱴ ᱤᱧᱟᱹᱜ ᱧᱩᱛᱩᱢ ᱱᱤᱛ ᱦᱚᱸ ᱢᱟᱱᱮ ᱤᱭᱩᱴᱤᱭᱩᱵᱽ ᱪᱮᱱᱮᱞ ᱨᱮ ᱵᱟᱹᱧ ᱥᱮᱭᱟᱨ ᱟᱠᱟᱫᱼᱟ, ᱢᱮᱱᱥᱮᱱ ᱦᱚᱸ ᱵᱟᱝ ᱦᱩᱭ ᱟᱠᱟᱱᱟ᱾ ᱟᱨ ᱚᱱᱟ ᱠᱷᱟᱹᱛᱤᱨ ᱫᱚ ᱠᱟᱹᱴᱤᱡ ᱥᱚᱢᱚᱭᱤᱧ ᱠᱷᱚᱡᱽ ᱠᱟᱱᱟ᱾ ᱛᱚᱵᱮ ᱟᱯᱮ ᱠᱚ ᱞᱟᱹᱜᱤᱫ ᱱᱚᱣᱟ ᱯᱷᱮᱥᱵᱩᱠ ᱞᱤᱝᱠ ᱤᱧ ᱮᱢ ᱟᱠᱟᱫᱼᱟ ᱛᱚ ᱱᱚᱣᱟ ᱤᱭᱩᱴᱤᱭᱩᱵᱽ ᱪᱮᱱᱮᱞ ᱨᱮ, ᱚᱸᱰᱮ ᱯᱮ ᱡᱚᱭᱮᱱ ᱫᱟᱲᱮᱭᱟᱜᱼᱟ ᱯᱮ᱾ ᱢᱟᱭᱱᱟ ᱢᱟᱹᱡᱷᱤ, ᱫᱤᱥᱚᱢ ᱚᱲᱟᱜ ᱫᱚ ᱦᱩᱭᱩᱜ, ᱢᱟᱱᱮ ᱟᱹᱞᱤᱧᱟᱜ ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ, ᱦᱮᱸ᱾ ᱟᱨ ᱡᱟᱦᱟᱸ ᱡᱟᱭᱜᱟ ᱨᱮ ᱱᱤᱛᱚᱜ ᱢᱮᱱᱟᱜ ᱞᱤᱧᱟ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ ᱠᱟᱱᱟ, ᱳᱭᱮᱥᱴ ᱵᱮᱝᱜᱚᱞ ᱠᱟᱱᱟ᱾ ᱨᱟᱡᱩ ᱴᱩᱰᱩ, ᱢᱟᱱᱮ ᱟᱹᱞᱤᱧᱟᱜ ᱯᱷᱩᱞ ᱰᱤᱴᱮᱞᱥ, ᱛᱟᱨᱯᱚᱨ ᱟᱹᱞᱤᱧᱟᱜ ᱮᱡᱽ, ᱠᱤᱪᱷᱩ ᱠᱤᱪᱷᱩ ᱡᱤᱱᱤᱥ ᱢᱮᱱᱟᱜ ᱟᱹᱱᱤᱡ, ᱡᱮᱴᱟ ᱟᱯᱮ ᱠᱚᱴᱷᱮᱱ ᱯᱨᱟᱭᱵᱷᱮᱥᱤ ᱠᱟᱛᱮ ᱢᱮᱱᱟᱜ ᱟᱹᱱᱤᱡ ᱠᱟᱹᱡ᱾ ᱛᱚ ᱚᱱᱟ ᱠᱚ ᱞᱟᱹᱜᱤᱫ ᱫᱚ ᱤᱧ ᱦᱚᱸᱧ ᱞᱟᱹᱭᱟ ᱠᱟᱹᱴᱤᱡ ᱥᱚᱢᱚᱭᱤᱧ ᱠᱷᱚᱡᱚᱜ ᱠᱟᱱᱟ᱾ ᱟᱨ ᱡᱚᱠᱷᱚᱱ ᱚᱱᱟ ᱥᱚᱢᱚᱭ ᱦᱤᱡᱩᱜᱼᱟ, ᱚᱱᱟ ᱚᱠᱛᱚ ᱨᱮ ᱚᱵᱚᱥᱥᱳᱭ ᱟᱯᱮ ᱠᱚᱴᱷᱮᱱᱤᱧ ᱥᱮᱭᱟᱨᱟ ᱱᱟᱜ ᱱᱤᱭᱟᱹ ᱠᱚ ᱡᱤᱱᱤᱥ᱾ ᱟᱨ ᱤᱱᱟᱹ ᱞᱟᱹᱜᱤᱫ ᱠᱟᱹᱴᱤᱡ ᱣᱮᱴ ᱨᱮ ᱛᱟᱦᱮᱸ ᱦᱟᱛᱟᱲᱚᱜ ᱛᱟᱵᱚ ᱯᱮ᱾ ᱠᱟᱥᱤᱱᱟᱛᱷ, ᱠᱩᱞᱤ ᱠᱤᱫᱤᱧᱟ ᱵᱤᱱ ᱛᱚ, ᱤᱧ ᱢᱟ ᱱᱟᱯᱟᱭ ᱜᱤᱭᱟᱹᱧ, ᱟᱹᱵᱤᱱ ᱦᱚᱸ ᱱᱟᱯᱟᱭ ᱨᱮᱜᱮ ᱢᱮᱱᱟᱜ ᱵᱤᱱᱟ᱾ ᱟᱹᱵᱤᱱ ᱪᱮᱫ ᱞᱮᱠᱟ ᱢᱮᱱᱟᱜ ᱵᱤᱱᱟ, ᱚᱱᱟ ᱵᱟᱹᱵᱤᱱ ᱞᱟᱹᱭ ᱞᱮᱜᱼᱟ᱾ ᱚ, ᱟᱹᱵᱤᱱ ᱦᱚᱸᱵᱤᱱ ᱞᱟᱹᱭ ᱠᱮᱜᱼᱟ ᱛᱚ ᱱᱟᱯᱟᱭ ᱨᱮᱜᱮ ᱢᱮᱱᱟᱜ ᱵᱤᱱᱟ᱾ ᱟᱪᱪᱷᱟ, ᱵᱤᱱᱟᱭ ᱯᱩᱨᱩᱞᱤᱭᱟᱹ ᱠᱷᱚᱱᱮᱢ ᱞᱟᱹᱭᱮᱜᱼᱟ, ᱱᱟᱯᱟᱭ ᱠᱟᱛᱷᱟ᱾ ᱟᱪᱪᱷᱟ ᱵᱷᱤᱢᱟ ᱫᱟ, ᱦᱮᱸ, ᱵᱟᱝᱞᱟᱫᱮᱥ, ᱦᱳᱭ, ᱵᱟᱝᱞᱟᱫᱮᱥ ᱨᱮ ᱠᱤᱪᱷᱩ ᱠᱤᱪᱷᱩ ᱡᱤᱱᱤᱥ ᱢᱮᱱᱟᱜᱼᱟ ᱟᱹᱱᱤᱡ, ᱡᱮᱴᱟ ᱟᱵᱚ ᱟᱹᱛᱩ ᱫᱤᱥᱚᱢ ᱠᱚᱨᱮ ᱜᱮ ᱠᱤᱪᱷᱩ ᱚᱱᱠᱟᱱᱟᱜ ᱡᱤᱱᱤᱥ ᱠᱚ ᱫᱨᱤᱥᱥᱚ ᱢᱮᱱᱟᱜ ᱟᱹᱱᱤᱡ, ᱟᱸᱡᱚᱢ ᱟᱠᱟᱫᱼᱟ ᱡᱮᱴᱟ᱾ ᱟᱨ ᱱᱩᱠᱩ ᱡᱟᱦᱟᱸᱭ ᱱᱩᱠᱩ ᱥᱴᱩᱰᱮᱱᱴ ᱠᱚ ᱟᱨᱠᱤ ᱛᱟᱦᱮᱸ ᱞᱮᱱ ᱛᱤᱧᱟᱹ ᱠᱚ, ᱛᱚ ᱩᱱᱠᱩ ᱥᱴᱩᱰᱮᱱᱴ ᱦᱚᱸ, ᱩᱱᱠᱩ ᱢᱟ ᱡᱷᱚᱛᱚ ᱵᱮᱝᱜᱚᱞᱤ ᱠᱟᱱᱟ ᱠᱚ᱾ ᱟᱨ ᱢᱤᱛᱟᱹᱧ ᱜᱮᱭᱟ ᱠᱚ ᱡᱮ, আমরা আজকে ওখানে, ᱥᱚᱨᱤ, ᱞᱟᱹᱭ ᱜᱮᱭᱟ ᱠᱚ ᱡᱮ, ᱦᱟᱸᱰᱮ ᱞᱮ ᱪᱟᱞᱟᱣ ᱠᱟᱱᱟ ᱨᱮ, ᱡᱮ ᱵᱟᱝᱞᱟᱫᱮᱥ ᱫᱟᱬᱟᱱ ᱞᱮ ᱪᱟᱞᱟᱣ ᱠᱟᱱᱟ, ᱟᱞᱮᱭᱟᱜ ᱡᱟᱦᱟᱸ ᱠᱚ ᱞᱟᱹᱭᱮᱫᱼᱟ ᱯᱚᱫᱽᱫᱟ ᱱᱚᱫᱤ, ᱚᱱᱟ ᱥᱩᱨ ᱦᱚᱸᱠᱚ ᱫᱟᱬᱟ ᱟᱹᱜᱩ ᱟᱠᱟᱫᱼᱟ ᱠᱚ, ᱡᱮ ᱪᱚᱞᱚ ᱠᱤᱪᱷᱩ ᱢᱤᱫᱴᱟᱝ ᱧᱮᱞ ᱨᱮᱱᱟᱜ ᱡᱟᱭᱜᱟ ᱦᱚᱸ ᱢᱮᱱᱟᱜᱼᱟ ᱟᱹᱱᱤᱡ ᱚᱸᱰᱮ, ᱱᱟᱯᱟᱭ ᱯᱞᱮᱥ ᱠᱟᱱᱟ ᱞᱟᱹᱭ ᱜᱮᱭᱟ ᱠᱚ ᱩᱱᱠᱩ ᱦᱚᱸ ᱟᱨᱠᱤ᱾ ᱟᱪᱪᱷᱟ, ᱵᱟᱸᱠᱩᱲᱟ ᱟᱨ ᱡᱷᱟᱲᱜᱨᱟᱢ ᱥᱩᱨ ᱥᱩᱨ ᱜᱮᱭᱟ ᱵᱟᱝ? ᱟᱪᱪᱷᱟ᱾ ᱱᱟᱯᱟᱭ ᱠᱟᱛᱷᱟ ᱚᱱᱟ ᱦᱚᱸ᱾ ᱛᱚ ᱪᱟᱞᱟᱣ ᱦᱩᱭᱩᱜᱼᱟ ᱱᱟᱜ ᱞᱚᱜᱚᱱ ᱜᱮ᱾ ᱵᱟᱝ ᱜᱮ ᱠᱨᱤᱥᱴᱳ, ᱡᱚᱢ ᱠᱚᱫᱚ ᱵᱟᱝ ᱦᱩᱭ ᱠᱟᱱᱟ᱾ ᱵᱟᱝ ᱜᱮ ᱫᱩᱵᱨᱟᱡᱽ, ᱟᱞᱮ ᱱᱚᱛᱮ ᱫᱚ ᱵᱟᱭ ᱫᱟᱜᱮᱜᱼᱟ, ᱢᱟᱱᱮ ᱣᱮᱫᱟᱨ ᱠᱷᱩᱵ ᱵᱮᱰ ᱜᱮᱭᱟ, ᱜᱚᱨᱚᱢ ᱵᱩᱡᱷᱟᱹᱜ ᱠᱟᱱᱟ ᱟᱨ ᱛᱟᱨ ᱢᱚᱫᱽᱫᱷᱮ ᱨᱮ ᱨᱤᱢᱤᱞ ᱟᱠᱟᱜᱼᱟᱭ᱾ ᱟᱨ ᱨᱤᱢᱤᱞ ᱟᱠᱟᱜᱼᱟᱭ ᱥᱮ, ᱫᱟᱜ ᱦᱚᱸ ᱵᱟᱭ ᱫᱟᱜ ᱡᱟᱹᱲᱤᱭᱮᱜᱼᱟᱭ᱾ ᱫᱟᱜ ᱞᱮᱱᱠᱷᱟᱱ ᱦᱚᱸ ᱛᱟᱣ ᱠᱤᱪᱷᱩᱴᱟ ᱣᱮᱫᱟᱨ ᱴᱷᱟᱱᱰᱟ ᱵᱩᱡᱷᱟᱹᱜᱼᱟ᱾ ᱯᱟᱱᱚ ᱥᱚᱨᱮᱱ, ᱤᱧ ᱫᱚ ᱪᱮᱫ ᱦᱚᱸ ᱜᱮ ᱵᱟᱝ ᱜᱮ, ᱤᱧ ᱫᱚ ᱱᱤᱛᱚᱜ ᱟᱯᱮ ᱠᱚ ᱥᱟᱞᱟᱜ ᱢᱤᱱᱟᱹᱧᱟ ᱞᱟᱭᱤᱵᱷ ᱵᱷᱤᱰᱤᱭᱳ ᱨᱮ᱾ ᱟᱨ ᱞᱟᱭᱤᱵᱷ ᱨᱮ ᱥᱩᱫᱷᱩ ᱢᱤᱫᱴᱟᱝ ᱡᱚᱵ ᱪᱮᱫ ᱞᱮᱠᱟᱛᱤᱧ ᱧᱟᱢᱟ, ᱚᱱᱟᱜᱤᱧ ᱪᱮᱥᱴᱟ ᱨᱮ ᱢᱤᱱᱟᱹᱧᱟ᱾ ᱟᱨ ᱴᱤᱭᱩᱥᱚᱱ ᱢᱤᱫᱴᱟᱝ ᱪᱷᱳᱴᱳ ᱠᱷᱟᱴᱳ ᱵᱮᱪ ᱢᱮᱱᱟᱜ ᱛᱤᱧᱟᱹ, ᱤᱱᱟᱹᱜᱮ, ᱟᱨ ᱪᱮᱫ ᱦᱚᱸ ᱵᱟᱝ ᱜᱮ᱾ ᱴᱷᱤᱠ ᱜᱮᱭᱟ, ᱞᱟᱞ ᱥᱚᱨᱮᱱ᱾ ᱟᱪᱪᱷᱟ᱾ ᱟᱨ ᱫᱟᱠᱟ ᱠᱚᱦᱚᱸ ᱢᱤᱫ ᱫᱤᱱ ᱨᱮᱜᱮ, ᱢᱟᱱᱮ, ᱫᱟᱠᱟ ᱠᱚᱦᱚᱸ ᱟᱫᱚ, ᱢᱟᱱᱮ, ᱱᱤᱛᱚᱜ ᱫᱚ ᱵᱟᱹᱵᱤᱱ ᱪᱚᱸᱫᱟᱭᱟ? ᱮᱢᱟ ᱥᱚᱨᱮᱱ, ᱡᱟ ᱢᱟᱱᱮ ᱮᱱᱟᱝᱟᱜ ᱫᱟᱠᱟ ᱠᱚ ᱛᱟᱦᱮᱸ ᱞᱮᱱᱟ, ᱚᱱᱟ ᱜᱮᱵᱤᱱ ᱪᱟᱞᱟᱜ ᱡᱚᱢᱟᱵᱤᱱ᱾ ᱵᱤᱱᱚᱭ ᱦᱮᱢᱵᱨᱚᱢ, ᱤᱧᱟᱹᱜ ᱧᱩᱛᱩᱢ ᱫᱚ ᱵᱟᱹᱧ ᱞᱟᱹᱭ ᱠᱟᱫ ᱛᱤᱧᱟᱹ᱾ ᱦᱟᱨᱤᱥ, ᱥᱚᱨᱤ, ᱦᱟᱸᱥᱫᱟ, ᱤᱧ ᱫᱚ ᱱᱟᱯᱟᱭ ᱜᱤᱭᱟᱹᱧ᱾ ᱟᱨ ᱟᱢ ᱪᱮᱫ ᱞᱮᱠᱟ ᱢᱮᱱᱟᱜ ᱢᱮᱭᱟ? ᱦᱮᱢᱟᱞ, ᱡᱚᱦᱟᱨ ᱜᱮ, ᱦᱮᱢᱟᱞ᱾ ᱟᱨ ᱦᱮᱢᱟᱞ, ᱪᱮᱫ ᱞᱮᱠᱟ ᱢᱮᱱᱟᱜ ᱢᱮᱭᱟ? ᱟᱪᱪᱷᱟ, ᱨᱟᱡᱩ ᱴᱩᱰᱩ, ᱤᱧᱟᱹᱜ ᱯᱟᱹᱨᱤᱥ ᱫᱚ ᱦᱩᱭᱩᱜ ᱠᱟᱱᱟ ᱢᱩᱨᱢᱩ ᱠᱟᱹᱱᱟᱹᱧ ᱤᱧ ᱫᱚ᱾ ᱡᱟᱢᱮᱥ ᱦᱟᱸᱥᱫᱟ, ᱟᱪᱪᱷᱟ, ᱡᱷᱟᱲᱠᱷᱚᱸᱰ ᱠᱷᱚᱱ ᱵᱤᱱ ᱞᱟᱹᱭᱮᱜᱼᱟ, ᱱᱟᱯᱟᱭ ᱠᱟᱛᱷᱟ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱤᱧ ᱫᱚ ᱢᱩᱨᱢᱩ ᱠᱟᱹᱱᱟᱹᱧ, ᱦᱮᱸ ᱥᱮ᱾ ᱟᱪᱪᱷᱟ᱾ ᱚ, ᱟᱞᱮᱭᱟᱜ ᱥᱚᱵᱽᱡᱤ ᱫᱚ ᱛᱮᱦᱮᱧ ᱥᱳᱣᱟᱵᱤᱱ ᱟᱞᱩ ᱦᱩᱭ ᱠᱟᱱᱟ, ᱮᱢ ᱟᱨ ᱥᱚᱨᱮᱱ, ᱥᱳᱣᱟᱵᱤᱱ ᱟᱞᱩ᱾ ᱤᱭᱮᱞᱳ, ᱦᱚᱞᱩᱫ᱾ ᱟᱨ ᱯᱟᱱᱚ ᱥᱚᱨᱮᱱ, ᱚᱵᱚᱥᱥᱳᱭ ᱦᱤᱡᱩᱜ ᱛᱟᱵᱚᱱ ᱯᱮ ᱯᱟᱛᱟ ᱱᱟᱜ᱾ ᱱᱚᱜᱼᱚᱭ ᱛᱟᱨᱟ ᱟᱹᱰᱤ ᱜᱟᱱ ᱦᱚᱲ ᱜᱮᱠᱚ ᱱᱚᱰᱮ, ᱢᱟᱱᱮ, ᱟᱞᱮ ᱱᱚᱛᱮ ᱵᱟᱹᱧ ᱵᱟᱲᱟᱭᱟ ᱚᱠᱟ ᱠᱚ ᱡᱟᱭᱜᱟ ᱨᱮᱱᱟᱜ ᱪᱮᱫ ᱞᱮᱠᱟ ᱯᱟᱛᱟ ᱠᱚᱠᱚ ᱮᱱᱮᱡ ᱜᱮᱭᱟ ᱠᱚ, ᱠᱤᱱᱛᱩ ᱟᱞᱮ ᱱᱚᱛᱮ ᱫᱚ, ᱢᱟᱱᱮ, ᱚᱵᱡᱮᱠᱥᱚᱱ ᱡᱤᱱᱤᱥᱴᱟᱜ ᱵᱮᱥᱤ ᱯᱚᱨᱤᱢᱟᱱᱮ, ᱡᱟᱹᱥᱛᱤ ᱯᱚᱨᱤᱢᱟᱱᱮ ᱢᱮᱱᱟᱜ ᱟᱹᱱᱤᱡ᱾ ᱡᱮ ᱦᱚᱭᱛᱳ ᱯᱟᱛᱟ ᱮᱱᱮᱡ ᱠᱚ ᱦᱩᱭᱩᱜ ᱠᱟᱱᱟ ᱥᱮ, ᱛᱚ ᱯᱟᱛᱟ ᱮᱱᱮᱡ ᱠᱚ ᱦᱩᱭᱩᱜ ᱠᱟᱱᱟ᱾ ᱟᱨ ᱯᱟᱛᱟ ᱮᱱᱮᱡ ᱡᱮᱢᱚᱱ ᱱᱟᱜ ᱦᱤᱡᱩᱜ ᱠᱟᱱ ᱛᱟᱞᱮᱭᱟ, ᱱᱚᱜᱼᱚᱭ ᱨᱟᱛ, ᱡᱮᱴᱟ ᱱᱟᱜ ᱨᱟᱛ ᱠᱚᱠᱚ ᱞᱟᱹᱭᱮᱫ ᱫᱚ, ᱨᱚᱛᱷ ᱡᱟᱛᱨᱟ ᱟᱨᱠᱤ᱾ ᱫᱤᱠᱩ ᱨᱟᱛ ᱛᱤᱥᱚᱜ ᱤᱱ ᱦᱤᱞᱳᱜ ᱫᱚ ᱵᱟᱝ ᱦᱩᱭᱩᱜᱼᱟ, ᱛᱟᱨᱯᱚᱨᱮᱨ ᱫᱤᱱ ᱟᱵᱚ ᱥᱟᱱᱛᱟᱲ ᱮᱱᱮᱡ, ᱢᱟᱱᱮ ᱥᱟᱱᱛᱟᱲ ᱨᱟᱛ ᱦᱩᱭᱩᱜᱼᱟ᱾ ᱟᱨ ᱚᱱᱟ ᱨᱟᱛ ᱫᱚ ᱱᱟᱜ ᱱᱚᱜᱼᱚᱭ ᱥᱮᱴᱮᱨ ᱦᱤᱡᱩᱜ ᱠᱟᱱᱟ, 8 ᱛᱟᱹᱨᱤᱠᱷ ᱜᱮ ᱱᱟᱜ ᱦᱤᱡᱩᱜ ᱠᱟᱱ᱾ ᱛᱚ ᱦᱤᱡᱩᱜ ᱛᱟᱵᱚᱱ ᱯᱮ, ᱟᱨ ᱪᱮᱫ ᱞᱮᱠᱟ ᱟᱞᱮ ᱱᱚᱛᱮ ᱠᱚ ᱨᱟᱹᱥᱠᱟᱹᱭᱟ, ᱛᱚᱵᱮ ᱤᱧ ᱢᱚᱱᱮᱭᱟᱹᱧ ᱡᱮ ᱦᱚᱭᱛᱳ ᱟᱹᱰᱤ ᱨᱟᱹᱥᱠᱟᱹ ᱜᱮᱯᱮ ᱵᱩᱡᱷᱟᱹᱣᱟ ᱯᱮ᱾ ᱟᱨ ᱱᱚᱛᱮ, ᱟᱞᱮ ᱱᱚᱛᱮ ᱫᱚ ᱠᱤᱪᱷᱩ ᱯᱨᱟᱭᱵᱷᱮᱥᱤ ᱦᱚᱸ ᱢᱮᱱᱟᱜᱼᱟ ᱟᱹᱱᱤᱡ, ᱡᱟᱦᱟᱸ ᱨᱮᱜᱮ ᱢᱟᱱᱮ ᱴᱟᱴᱠᱟ ᱜᱮ, ᱦᱚᱴᱟᱛ ᱜᱮ ᱡᱮ ᱟᱢ ᱡᱟᱦᱟᱸᱭᱟᱜ ᱵᱷᱤᱰᱤᱭᱳ ᱵᱟ ᱤᱭᱟᱹ ᱠᱚᱦᱚᱸ ᱥᱩᱴ ᱵᱟᱢ ᱫᱟᱲᱮᱭᱟᱜᱼᱟ, ᱚᱱᱠᱟ ᱠᱤᱪᱷᱩ ᱢᱮᱱᱟᱜᱼᱟ ᱟᱹᱱᱤᱡ᱾ ᱛᱚ ᱚᱱᱟ ᱠᱷᱟᱹᱛᱤᱨ ᱦᱚᱲ ᱦᱚᱸᱠᱚ ᱚᱵᱡᱮᱠᱥᱚᱱ ᱜᱮᱭᱟ ᱠᱚ, ᱦᱮᱸᱥᱮ᱾ ᱛᱚᱵᱮ ᱨᱟᱹᱥᱠᱟᱹ ᱫᱚ ᱦᱤᱡᱩᱜ ᱛᱟᱵᱚᱱ ᱯᱮ, ᱞᱟᱹᱭᱟᱹᱧ ᱟᱞᱮ ᱱᱚᱛᱮ ᱪᱮᱫ ᱞᱮᱠᱟ ᱠᱚ ᱨᱟᱹᱥᱠᱟᱹᱭᱟ᱾ ᱱᱤᱭᱟᱹ ᱡᱤᱱᱤᱥᱴᱟ ᱵᱮᱥᱤᱨ ᱵᱷᱟᱜᱽ ᱢᱟᱱᱮ ᱟᱞᱮ ᱱᱚᱛᱮ ᱢᱮᱱᱟᱜ ᱟᱹᱱᱤᱡ᱾ ᱚᱵᱚᱥᱥᱳᱭ ᱰᱩᱢᱠᱟᱹ ᱥᱴᱮᱴᱟᱥ, ᱚᱵᱚᱥᱥᱳᱭ ᱡᱚᱠᱷᱚᱱ ᱜᱮ ᱥᱚᱢᱚᱭ ᱟᱨ ᱥᱩᱡᱳᱜᱽ ᱤᱧ ᱧᱟᱢᱟ, ᱚᱵᱚᱥᱥᱳᱭ ᱰᱩᱢᱠᱟᱹ ᱫᱤᱥᱚᱢ ᱪᱟᱞᱟᱣ ᱦᱩᱭᱩᱜᱼᱟ᱾ ᱟᱯᱮ ᱠᱚᱴᱷᱮᱱ ᱫᱟᱬᱟᱱ ᱫᱚ ᱚᱵᱚᱥᱥᱳᱭ ᱜᱮ ᱪᱟᱞᱟᱣ ᱫᱚᱨᱠᱟᱨ ᱠᱟᱱ ᱜᱮᱭᱟ᱾ ᱟᱪᱪᱷᱟ, ᱥᱚᱱᱤ ᱢᱩᱨᱢᱩ, ᱡᱚᱦᱟᱨ ᱜᱮ᱾ ᱢᱟᱱᱮ 30ᱥᱮ ᱡᱩᱱ ᱤᱱ ᱦᱤᱞᱳᱜ ᱟᱹᱰᱤ ᱱᱟᱯᱟᱭ ᱜᱮ ᱦᱩᱭᱩᱜᱼᱟ᱾ ᱤᱱ ᱦᱤᱞᱳᱜ 30ᱥᱮ ᱡᱩᱱ ᱦᱤᱞᱳᱜ ᱚᱸᱰᱮ ᱫᱚ ᱪᱮᱫ ᱯᱨᱳᱜᱨᱟᱢ ᱠᱚᱯᱮ ᱢᱟᱱᱟᱣ ᱜᱮᱭᱟ ᱥᱮ ᱵᱟᱝ ᱜᱮ? ᱥᱤᱞᱵᱟᱥᱴᱟᱨ, ᱡᱚᱦᱟᱨ ᱜᱮ᱾ ᱯᱨᱚᱫᱤᱯ, ᱡᱚᱦᱟᱨ ᱜᱮ᱾ ᱥᱤᱞᱵᱟᱥᱴᱟᱨ, ᱱᱟᱯᱟᱭ ᱜᱮ ᱤᱧ ᱫᱚ᱾ ᱨᱟᱡᱩ ᱴᱩᱰᱩ, ᱡᱟᱦᱟᱸ ᱠᱟᱛᱷᱟ ᱵᱤᱱ ᱠᱩᱞᱤ ᱠᱤᱫᱤᱧᱟ, ᱢᱤᱫᱴᱟᱝ ᱠᱟᱛᱷᱟ ᱜᱤᱧ ᱞᱟᱹᱭᱮᱜᱼᱟ ᱡᱮ ᱧᱩᱛᱩᱢ ᱫᱚ ᱱᱤᱛ ᱦᱚᱸ ᱵᱟᱹᱧ ᱞᱟᱹᱭ ᱟᱠᱟᱫ ᱛᱤᱧᱟ᱾ ᱚᱵᱚᱥᱥᱳᱭ ᱚᱱᱟ ᱠᱷᱟᱹᱛᱤᱨ ᱣᱮᱴ ᱨᱮ ᱛᱟᱦᱮᱸ ᱦᱟᱛᱟᱲᱚᱜ ᱛᱟᱵᱚ ᱯᱮ ᱠᱟᱹᱡ᱾ ᱫᱟᱠᱟ ᱠᱚᱫᱚ ᱵᱟᱝ ᱡᱚᱢ ᱦᱩᱭ ᱠᱟᱱᱟ᱾ ᱦᱮᱢᱟᱞ, ᱟᱢᱮᱢ ᱡᱚᱢ ᱠᱮᱜᱼᱟ ᱥᱮ ᱪᱮᱫ? ᱯᱨᱚᱫᱤᱯ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱪᱪᱷᱟ, ᱥᱟᱱᱤ ᱢᱩᱨᱢᱩ, ᱟᱞᱮ ᱚᱲᱟᱜ ᱨᱮᱫᱚ ᱱᱚᱰᱮ ᱡᱟᱹᱥᱛᱤ ᱯᱚᱨᱤᱢᱟᱱᱮ ᱦᱩᱭᱩᱜ ᱠᱟᱱᱟ᱾ ᱫᱮᱠᱷᱚ, ᱟᱞᱮ ᱯᱷᱮᱢᱮᱞᱤ ᱨᱮ, ᱟᱞᱮᱭᱟᱜ ᱢᱩᱨᱢᱩ ᱯᱷᱮᱢᱮᱞᱤ ᱨᱮ ᱱᱚᱰᱮ ᱟᱨᱠᱤ, ᱱᱚᱰᱮ ᱢᱟ ᱤᱧ ᱵᱟᱵᱟ ᱟᱨ ᱤᱧ ᱟᱝᱠᱮᱞ ᱜᱮ ᱢᱮᱱᱟᱜ ᱠᱤᱱᱟ᱾ ᱛᱚ ᱡᱮᱢᱚᱱ ᱤᱧ ᱟᱝᱠᱮᱞ ᱡᱮᱢᱚᱱ ᱥᱟᱨᱵᱷᱤᱥ ᱜᱮᱭᱟᱭ, ᱩᱱᱤ ᱫᱚ ᱦᱩᱭᱩᱜ ᱠᱟᱱᱟᱭ ᱥᱠᱩᱞ ᱴᱤᱪᱟᱨ ᱠᱟᱱᱟᱭ ᱤᱧ ᱟᱝᱠᱮᱞ᱾ ᱟᱨ ᱤᱧ ᱜᱨᱟᱱᱰ ᱢᱟᱫᱟᱨ, ᱟᱨ ᱦᱩᱭᱩᱜ ᱠᱟᱱᱟᱭ ᱜᱨᱟᱱᱰ ᱢᱟᱫᱟᱨ, ᱢᱟᱱᱮ ᱤᱧ ᱜᱚᱲᱚᱢ ᱵᱩᱰᱷᱤ, ᱩᱱᱤ ᱥᱟᱨᱵᱷᱤᱥ ᱛᱟᱦᱮᱸᱫ, ᱟᱨ ᱩᱱᱤ ᱫᱚ ᱱᱤᱛᱚᱜ ᱯᱮᱱᱥᱚᱱ ᱦᱳᱞᱰᱟᱨ ᱠᱟᱱᱟᱭ᱾ ᱟᱨ ᱢᱮᱱᱟᱭᱟ ᱤᱧ ᱦᱟᱛᱚᱢ ᱵᱩᱰᱷᱤ, ᱢᱟᱱᱮ ᱵᱟᱵᱟᱭᱤᱡ ᱦᱟᱛᱚᱢ, ᱦᱟᱛᱚᱢ ᱵᱩᱰᱷᱤ ᱢᱮᱱᱟᱭᱟ᱾ ᱛᱚ ᱩᱱᱤ ᱦᱚᱸ ᱯᱮᱱᱥᱚᱱ ᱦᱳᱞᱰᱟᱨ ᱜᱮ ᱠᱟᱱᱟᱭ ᱱᱤᱛᱚᱜ ᱫᱚ᱾ ᱛᱚ ᱩᱱᱠᱩ ᱜᱮ ᱱᱤᱛᱚᱜ ᱫᱚ ᱱᱚᱣᱟ ᱥᱚᱝᱥᱟᱨ ᱴᱟᱜ ᱫᱚᱠᱚ ᱪᱟᱹᱞᱩᱭᱮᱫᱼᱟ ᱠᱚ᱾ ᱟᱨ ᱵᱷᱟᱭ ᱛᱟᱠᱚ ᱩᱱᱠᱩ ᱫᱚ ᱱᱤᱡᱮ ᱴᱩᱠ ᱴᱟᱠ ᱪᱷᱳᱴᱳ ᱠᱷᱟᱴᱳ ᱠᱟᱹᱢᱤ ᱠᱚᱠᱚ ᱠᱟᱹᱢᱤᱭᱮᱫᱼᱟ ᱠᱚ ᱟᱫᱷᱟᱱ ᱠᱳᱢᱯᱟᱱᱤ ᱨᱮ, ᱱᱤᱝᱠᱟ ᱜᱮ᱾ ᱵᱟᱴ ᱟᱞᱮ ᱚᱲᱟᱜ ᱨᱮ ᱱᱩᱠᱩ ᱯᱮ ᱦᱚᱲ ᱜᱮ ᱜᱚᱵᱷᱚᱨᱢᱮᱱᱴ ᱡᱚᱵ ᱫᱚᱠᱚ ᱠᱚᱨᱟᱣ ᱜᱮᱭᱟ ᱠᱚ᱾ ᱥᱚᱨᱮᱱ ᱟᱹᱫᱤᱵᱟᱹᱥᱤ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱯᱟᱱᱚ ᱥᱚᱨᱮᱱ, ᱵᱟᱝ ᱜᱮ, ᱥᱤᱝᱜᱮᱞ, ᱦᱮᱸ ᱥᱮ? ᱚᱱᱟ ᱚᱠᱛᱚ ᱵᱟᱝ ᱥᱮᱴᱮᱨ ᱟᱠᱟᱱᱟ᱾ ᱟᱪᱪᱷᱟ, ᱢᱩᱨᱢᱩ ᱮᱥ ᱵᱞᱚᱜ, ᱢᱟᱭᱱᱟ ᱢᱟᱹᱡᱷᱤ, ᱤᱧᱟᱹᱜ ᱤᱭᱩᱴᱩᱵᱽ ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱢᱩᱨᱢᱩ ᱮᱥ ᱵᱞᱚᱜ ᱠᱟᱱᱟ᱾ ᱥᱚᱱᱛᱳᱥ ᱢᱟᱱᱰᱤ, ᱧᱩᱛᱩᱢ ᱫᱚ ᱵᱟᱹᱧ ᱞᱟᱹᱭ ᱟᱠᱟᱫ ᱛᱤᱧᱟᱹ, ᱚᱵᱚᱥᱥᱳᱭ ᱚᱱᱟ ᱠᱷᱟᱹᱛᱤᱨ ᱫᱚ ᱠᱟᱹᱴᱤᱡ ᱛᱟᱺᱜᱤ ᱨᱮ ᱛᱟᱦᱮᱸ ᱦᱟᱛᱟᱲᱚᱜ ᱛᱟᱵᱚ ᱯᱮ᱾ ᱟᱨ ᱚᱱᱟ ᱫᱤᱱ ᱤᱧ ᱦᱚᱸ ᱠᱷᱚᱡᱽ ᱠᱟᱹᱱᱟᱹᱧ ᱡᱮ ᱟᱯᱮ ᱠᱚ ᱥᱟᱞᱟᱜ ᱡᱟᱛᱮᱧ ᱥᱮᱭᱟᱨ ᱫᱟᱲᱮᱭᱟᱜ ᱢᱟ᱾ ᱵᱷᱤᱢᱟ ᱫᱟ, ᱩᱲᱤᱥᱥᱟ ᱨᱮᱫᱚ, ᱢᱟᱱᱮ ᱚᱱᱠᱟ ᱡᱟᱦᱟᱱᱟᱜ ᱵᱷᱤᱰᱤᱭᱳ ᱠᱚᱨᱮ ᱜᱤᱧ ᱧᱮᱞ ᱟᱠᱟᱫᱼᱟ, ᱚᱱᱠᱟ ᱫᱚ ᱵᱟᱝ ᱜᱮ᱾ ᱚᱱᱠᱟ ᱫᱚ ᱵᱟᱝ ᱜᱮ᱾ ᱚᱸᱰᱮ ᱫᱚ ᱢᱟᱱᱮ ᱡᱟᱦᱟᱸ ᱢᱤᱫᱴᱟᱝ ᱯᱨᱳᱜᱨᱟᱢ ᱠᱚᱨᱮᱧ ᱧᱮᱞ ᱟᱠᱟᱫᱼᱟ ᱡᱮ ᱟᱹᱰᱤᱜᱟᱱ ᱢᱟᱱᱮ ᱴᱟᱢᱟᱠ ᱛᱩᱢᱫᱟᱜ ᱱᱤᱭᱟᱹ ᱟᱹᱰᱤᱜᱟᱱ ᱟᱨᱠᱤ ᱱᱤᱝᱠᱟᱹᱧ ᱧᱮᱞ ᱟᱠᱟᱫᱼᱟ ᱫᱤᱥᱚᱢ ᱠᱚᱨᱮᱱᱟᱜ᱾ ᱵᱟᱥᱛᱚᱵᱚᱛᱚ ᱫᱚ ᱵᱟᱹᱧ ᱧᱮᱞ ᱟᱠᱟᱫᱼᱟ, ᱵᱟᱴ ᱡᱟᱦᱟᱸᱭ ᱤᱭᱩᱴᱤᱭᱩᱵᱟᱨ ᱠᱚ ᱪᱷᱳᱴᱳ ᱪᱷᱳᱴᱳ ᱢᱮᱱᱟᱜ ᱠᱚᱣᱟ, ᱥᱮᱬᱟ ᱥᱮᱬᱟ ᱤᱭᱩᱴᱤᱭᱩᱵᱟᱨ ᱠᱚᱦᱚᱸ ᱢᱮᱱᱟᱜ ᱠᱚᱣᱟ, ᱛᱚ ᱩᱱᱠᱩᱣᱟᱜ ᱵᱷᱤᱰᱤᱭᱳ ᱠᱚᱨᱮ ᱜᱤᱧ ᱧᱮᱞ ᱜᱮ ᱛᱟᱦᱮᱸᱫ᱾ ᱟᱨ ᱵᱟᱥᱛᱚᱵ ᱨᱮᱫᱚ ᱵᱟᱹᱧ ᱧᱮᱞ ᱟᱠᱟᱫᱼᱟ ᱚᱱᱟ ᱡᱤᱱᱤᱥᱴᱟ᱾ ᱟᱨ ᱟᱞᱮ ᱚᱱᱛᱮ ᱫᱚ ᱵᱟᱝ ᱜᱮ, ᱟᱞᱮ ᱱᱚᱰᱮ ᱫᱚ ᱦᱩᱭᱩᱜ ᱠᱟᱱᱟ ᱵᱤᱵᱷᱤᱱᱱᱚ ᱡᱟᱭᱜᱟ ᱨᱮᱱ ᱵᱤᱵᱷᱤᱱᱱᱚ ᱟᱠᱷᱲᱟ ᱠᱚᱠᱚ ᱟᱹᱜᱩᱭ ᱛᱟᱠᱚᱣᱟ ᱠᱚ᱾ ᱟᱨ ᱡᱮᱢᱚᱱ ᱥᱩᱫᱷᱩ ᱚᱸᱰᱮ ᱨᱤᱱ ᱫᱚ ᱵᱟᱝ, ᱡᱟᱦᱟᱸ ᱨᱮ ᱯᱟᱛᱟ ᱦᱩᱭᱩᱜ ᱠᱟᱱᱟ ᱚᱱᱟ ᱡᱟᱭᱜᱟ ᱨᱤᱱ ᱢᱮᱱᱟᱜ ᱠᱚᱣᱟ᱾ ᱛᱟᱨᱯᱚᱨᱮ ᱥᱩᱨ ᱠᱚᱨᱮ ᱡᱟᱦᱟᱸ ᱟᱹᱛᱩ ᱠᱚᱨᱮ, ᱢᱟᱱᱮ ᱥᱩᱨ ᱟᱹᱛᱩ ᱠᱚᱨᱮ ᱡᱟᱦᱟᱸ ᱨᱮ ᱠᱚ ᱢᱮᱱᱟᱜ ᱠᱚᱣᱟ, ᱩᱱᱠᱩ ᱠᱚᱦᱚᱸ ᱠᱚ ᱦᱤᱡᱩᱜ ᱟᱠᱚ, ᱢᱟᱱᱮ ᱱᱚᱣᱟ ᱟᱹᱛᱩ ᱨᱮ ᱩᱱᱠᱩ ᱦᱚᱸᱠᱚ ᱡᱚᱭᱮᱱᱚᱜᱼᱟ ᱠᱚ᱾ ᱟᱪᱪᱷᱟ, ᱟᱨ ᱥᱴᱟᱨ, ᱤᱧᱟᱹᱜ ᱫᱤᱥᱚᱢ ᱫᱚ ᱦᱩᱭᱩᱜ ᱠᱟᱱᱟ ᱳᱭᱮᱥᱴ ᱵᱮᱝᱜᱚᱞ, ᱢᱟᱱᱮ ᱤᱧ ᱡᱟᱦᱟᱸ ᱡᱟᱭᱜᱟ ᱨᱮ ᱢᱤᱱᱟᱹᱧᱟ ᱱᱚᱣᱟ ᱫᱚ ᱳᱭᱮᱥᱴ ᱵᱮᱝᱜᱚᱞ, ᱦᱮᱸ ᱥᱮ? ᱟᱨ ᱫᱤᱥᱚᱢ ᱚᱲᱟᱜ ᱛᱤᱧ ᱫᱚ ᱦᱩᱭᱩᱜ ᱠᱟᱱᱟ ᱩᱲᱤᱥᱥᱟ᱾ ᱥᱟᱞᱵᱤᱱᱟ, ᱟᱢ ᱦᱚᱸ ᱚᱱᱟ ᱠᱟᱛᱷᱟ ᱜᱤᱧ ᱢᱮᱛᱟᱢᱟ᱾ ᱥᱮᱞᱵᱟᱥᱴᱟᱨ ᱴᱩᱰᱩ, ᱵᱟᱹᱧ ᱵᱩᱡᱷᱟᱹᱣ ᱫᱟᱲᱮᱭᱟᱜ ᱠᱟᱱᱟ, ᱴᱩᱰᱩ ᱠᱟᱱᱟ ᱵᱤᱱ ᱦᱚᱭᱛᱳ᱾ ᱥᱮᱞᱵᱟᱥᱴᱟᱨ ᱴᱩᱰᱩ, ᱟᱹᱞᱤᱧᱟᱜ ᱡᱟᱦᱟᱸ ᱟᱹᱵᱤᱱ ᱠᱟᱛᱷᱟ ᱵᱤᱱ ᱞᱟᱹᱭᱮᱫ ᱫᱚ ᱱᱟᱜ ᱡᱮ ᱯᱟᱛᱟ, ᱯᱟᱛᱟ ᱫᱚ ᱦᱩᱭᱩᱜ ᱠᱟᱱᱟ ᱱᱚᱰᱮ ᱡᱟᱦᱟᱸ ᱡᱟᱭᱜᱟ ᱠᱚ ᱞᱟᱹᱭᱮᱫ ᱫᱚ ᱱᱟᱜ, ᱦᱤᱡᱩᱜ ᱠᱟᱱᱟ ᱡᱮ ᱯᱟᱛᱟ, ᱚᱱᱟ ᱫᱚ ᱦᱩᱭᱩᱜ ᱠᱟᱱᱟ 7 ᱛᱟᱹᱨᱤᱠᱷ, 7 ᱛᱟᱹᱨᱤᱠᱷ ᱦᱩᱭᱩᱜ ᱠᱟᱱᱟ ᱫᱤᱠᱩ ᱮᱱᱮᱡ, ᱟᱨ ᱛᱟᱨᱯᱚᱨᱮᱨ ᱫᱤᱱ ᱦᱩᱭᱩᱜ ᱠᱟᱱᱟ ᱟᱵᱚ ᱥᱟᱱᱛᱟᱲ ᱠᱚᱣᱟᱜ ᱮᱱᱮᱡ, ᱚᱸᱰᱮ ᱫᱚ ᱦᱩᱭᱩᱜ ᱜᱮᱭᱟ᱾ ᱟᱫᱚ ᱚᱱᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ, ᱡᱟᱦᱟᱸ ᱦᱩᱭᱩᱜ ᱠᱟᱱᱟ ᱦᱟᱹᱨᱤᱝᱜᱷᱟᱴᱟ, ᱢᱚᱨᱞᱟ ᱵᱤᱞᱟᱹ, ᱱᱚᱣᱟ ᱟᱹᱛᱩ, ᱦᱮᱸ ᱥᱮ, ᱦᱟᱹᱨᱤᱝᱜᱷᱟᱴᱟ ᱢᱚᱨᱞᱟ ᱵᱤᱞᱟᱹ᱾ ᱯᱷᱨᱮᱱᱰ ᱵᱞᱚᱜᱥ, ᱡᱚᱦᱟᱨ ᱜᱮ᱾ ᱵᱞᱚᱜᱥ ᱵᱚᱭᱦᱟ, ᱡᱚᱦᱟᱨ ᱜᱮ᱾ ᱪᱮᱫ ᱠᱚᱢ ᱪᱤᱠᱟᱹᱭᱮᱫᱼᱟ ᱱᱤᱛᱚᱜ ᱫᱚ? ᱯᱟᱱᱚ ᱥᱚᱨᱮᱱ, ᱟᱫᱚ ᱵᱟᱹᱧ ᱵᱩᱡᱷᱟᱹᱣ ᱫᱟᱲᱮᱭᱟᱜ ᱠᱟᱱᱟ, ᱯᱟᱱᱚ ᱥᱚᱨᱮᱱ ᱡᱮ, ᱟᱪᱪᱷᱟ, ᱢᱩᱨᱢᱩ ᱠᱟᱱᱟ ᱵᱤᱱ ᱟᱹᱵᱤᱱ ᱦᱚᱸ, ᱟᱹᱰᱤ ᱱᱟᱯᱟᱭ ᱠᱟᱛᱷᱟ ᱠᱟᱱᱟ᱾ ᱢᱩᱨᱢᱩ ᱠᱟᱱᱟ, ᱟᱪᱪᱷᱟ, ᱢᱩᱨᱢᱩ ᱠᱟᱱᱟ ᱵᱤᱱ ᱟᱨ ᱢᱩᱨᱢᱩ ᱴᱷᱮᱱ ᱜᱮ, ᱟᱪᱪᱷᱟ, ᱟᱫᱚ ᱯᱟᱱᱚ ᱥᱚᱨᱮᱱ, ᱡᱟᱦᱟᱸ ᱟᱹᱵᱤᱱ ᱠᱟᱛᱷᱟ ᱵᱤᱱ ᱞᱟᱹᱭᱮᱜᱼᱟ ᱡᱮ ᱢᱩᱨᱢᱩ ᱠᱟᱱᱟ ᱵᱤᱱ ᱟᱨ ᱢᱩᱨᱢᱩ ᱚᱲᱟᱜ, ᱢᱩᱨᱢᱩ ᱯᱷᱮᱢᱮᱞᱤ ᱨᱮᱜᱮ ᱡᱟᱶᱟᱭ ᱦᱩᱭ ᱠᱟᱱᱟ, ᱟᱪᱪᱷᱟ, ᱥᱟᱫᱤ ᱦᱩᱭ ᱠᱟᱱᱟ᱾ ᱟᱪᱪᱷᱟ, ᱛᱟᱦᱞᱮ ᱞᱟᱭᱤᱯᱷ ᱨᱮ ᱠᱳᱱᱳ, ᱢᱟᱱᱮ, ᱞᱟᱭᱤᱯᱷ ᱨᱮ ᱠᱳᱱᱳ ᱮᱴᱠᱮᱴᱚᱬᱮ ᱠᱚ ᱵᱟᱝ ᱦᱩᱭ ᱠᱟᱱᱟ? ᱠᱤᱪᱷᱩ ᱠᱤᱪᱷᱩ ᱡᱟᱭᱜᱟᱧ ᱧᱮᱞ ᱟᱠᱟᱫᱼᱟ ᱡᱮ ᱢᱩᱨᱢᱩ ᱢᱩᱨᱢᱩ, ᱢᱟᱱᱮ, ᱡᱟᱹᱛᱤ ᱡᱩᱫᱤ ᱢᱤᱫ ᱛᱟᱦᱮᱱᱟ, ᱪᱮᱫ ᱠᱚ ᱞᱟᱹᱭᱟ, ᱡᱟᱹᱛᱤ ᱫᱚ ᱵᱟᱝᱟ, ᱦᱚᱭᱛᱳ ᱢᱩᱨᱢᱩ ᱢᱩᱨᱢᱩ, ᱦᱮᱢᱵᱨᱚᱢ, ᱟᱹᱰᱤ ᱜᱟᱱ ᱜᱮ ᱢᱮᱱᱟᱜ ᱠᱚᱣᱟ ᱱᱚᱝᱠᱟ, ᱡᱮ ᱵᱟᱯᱞᱟᱜ ᱜᱮᱭᱟ ᱠᱚ ᱵᱟ ᱡᱟᱶᱟᱭᱚᱜ ᱜᱮᱭᱟ ᱠᱚ᱾ ᱠᱤᱪᱷᱩ ᱠᱤᱪᱷᱩ ᱡᱟᱭᱜᱟ ᱨᱤᱧ ᱧᱮᱞ ᱟᱠᱟᱫ ᱠᱚᱣᱟ ᱡᱮ ᱩᱱᱠᱩ ᱵᱤᱨᱩᱫᱽᱫᱷᱮ ᱠᱤᱪᱷᱩ ᱥᱴᱮᱯ ᱠᱚ ᱦᱟᱛᱟᱣ ᱜᱮᱭᱟ ᱠᱚ᱾ ᱟᱵᱚ ᱥᱟᱱᱛᱟᱞᱤ ᱥᱚᱢᱟᱡᱽ ᱨᱮ ᱱᱚᱣᱟ ᱡᱤᱱᱤᱥᱴᱟ ᱤᱧ ᱠᱤᱪᱷᱩ ᱠᱤᱪᱷᱩ ᱡᱟᱭᱜᱟ ᱨᱤᱧ ᱧᱮᱞ ᱟᱠᱟᱫᱼᱟ ᱱᱚᱣᱟ ᱠᱚ᱾ ᱛᱚ ᱟᱹᱵᱤᱱᱟᱜ, ᱯᱟᱱᱚ ᱥᱚᱨᱮᱱ, ᱟᱹᱵᱤᱱᱟᱜ ᱞᱟᱭᱤᱯᱷ ᱨᱮ ᱠᱳᱱᱳ ᱮᱴᱠᱮᱴᱚᱬᱮ ᱠᱚ ᱵᱟᱝ ᱦᱩᱭ ᱟᱠᱟᱱᱟ ᱱᱤᱭᱟᱹ ᱫᱤᱠ ᱛᱷᱮᱠᱮ? ᱫᱩᱵᱨᱟᱡᱽ ᱢᱩᱨᱢᱩ, ᱟᱞᱮ ᱫᱚ ᱚᱞ ᱯᱷᱮᱢᱮᱞᱤ, ᱢᱟᱱᱮ ᱡᱚᱭᱮᱱᱴ ᱯᱷᱮᱢᱮᱞᱤ ᱠᱟᱱᱟᱞᱮ᱾ ᱛᱚ ᱟᱹᱰᱤ ᱜᱟᱱ ᱦᱚᱲ ᱜᱮ ᱢᱮᱱᱟᱜ ᱞᱮᱭᱟ, ᱡᱮᱢᱚᱱ ᱟᱭᱳ ᱵᱟᱵᱟ ᱛᱤᱠᱤᱱ, ᱦᱟᱛᱚᱢ ᱵᱩᱰᱷᱤ, ᱜᱚᱲᱚᱢ ᱵᱩᱰᱷᱤ, ᱛᱟᱨᱯᱚᱨ ᱟᱝᱠᱮᱞ ᱠᱚ ᱟᱱᱴᱤ ᱠᱚ ᱢᱮᱱᱟᱜ ᱠᱚᱣᱟ, ᱟᱨ ᱵᱟᱨᱭᱟ ᱤᱨᱤᱝ ᱫᱚ ᱵᱟᱨᱭᱟ ᱵᱚᱭᱦᱟ ᱢᱮᱱᱟᱜ ᱠᱤᱱᱟ, ᱵᱟᱹᱦᱩ ᱛᱟᱠᱚ ᱢᱮᱱᱟᱜ ᱠᱚᱣᱟ, ᱵᱷᱟᱭᱯᱳ ᱠᱚ ᱢᱮᱱᱟᱜ ᱠᱚᱣᱟ, ᱦᱮᱸᱥᱮ᱾ ᱟᱞᱮ ᱫᱚ ᱢᱚᱴᱟᱢᱩᱴᱤ 10 ᱡᱚᱱ ᱪᱮᱛᱟᱱ ᱨᱮ ᱢᱮᱱᱟᱜ ᱞᱮᱭᱟ᱾ ᱟᱨ ᱠᱟᱠᱟ ᱫᱚ ᱱᱤᱛᱚᱜ ᱫᱚ ᱥᱮᱯᱟᱨᱮᱴ ᱜᱮᱭᱟᱭ ᱠᱟᱹᱡ᱾ ᱠᱟᱨᱛᱤᱠ ᱢᱟᱹᱡᱷᱤ, ᱡᱚᱦᱟᱨ ᱜᱮ, ᱚᱠᱟ ᱠᱷᱚᱱᱮᱢ ᱞᱟᱹᱭᱮᱜᱼᱟ? MH music, ᱵᱟᱹᱧ ᱵᱟᱲᱟᱭᱟ ᱱᱟᱜ᱾ ᱟᱯᱩ ᱫᱚ ᱪᱤᱞᱤ ᱠᱚ ᱢᱮᱛᱟ ᱠᱚᱣᱟ ᱵᱟᱹᱧ ᱵᱟᱲᱟᱭᱟ, ᱮᱠᱢᱟᱛᱨᱚ ᱟᱯᱩ ᱫᱚ ᱩᱱᱠᱩ ᱜᱤᱧ ᱟᱸᱡᱚᱢ ᱟᱠᱟᱫ ᱠᱚᱣᱟ ᱱᱟᱜ, ᱢᱟᱱᱮ ᱡᱟᱦᱟᱸᱭ ᱢᱩᱥᱞᱤᱢ ᱠᱟᱱᱟ ᱠᱚ, ᱩᱱᱠᱩ ᱜᱮ ᱱᱟᱜ ᱠᱚ ᱞᱟᱹᱭᱟ ᱠᱚ᱾ ᱛᱚ ᱟᱢ ᱫᱚ ᱢᱟᱱᱮ ᱥᱟᱱᱛᱟᱞᱤ ᱵᱟᱢ ᱠᱟᱱᱟ, MH? ᱤᱧ ᱫᱚ ᱱᱟᱯᱟᱭ ᱨᱮᱜᱮ ᱢᱤᱱᱟᱹᱧᱟ᱾ ᱨᱟᱡᱩ ᱴᱩᱰᱩ, ᱟᱞᱮ ᱱᱚᱛᱮ ᱫᱚ ᱴᱤᱮᱢᱥᱤ ᱫᱟᱲᱮ ᱠᱟᱱᱟᱭ ᱨᱟᱡᱩ ᱴᱩᱰᱩ᱾ ᱦᱳᱭ, ᱵᱷᱤᱢᱟ ᱫᱚ ᱦᱳᱭ, ᱟᱞᱮ ᱫᱚ ᱱᱚᱛᱮ ᱨᱮᱜᱮ ᱢᱟᱢᱚ ᱚᱲᱟᱜ ᱠᱟᱱᱟ᱾ ᱡᱟᱦᱟᱸ ᱡᱟᱭᱜᱟ ᱱᱟᱜ, ᱦᱳᱭ, ᱟᱞᱮ ᱫᱚ ᱱᱚᱛᱮ ᱜᱮ ᱢᱟᱢᱚ ᱚᱲᱟᱜ ᱠᱟᱱᱟ᱾ ᱟᱨ ᱜᱚᱲᱚᱢ ᱦᱟᱲᱟᱢ, ᱜᱚᱲᱚᱢ ᱵᱩᱰᱷᱤ ᱛᱟᱠᱚ ᱫᱚ, ᱱᱩᱠᱩ ᱫᱚ ᱡᱷᱚᱛᱚ ᱫᱤᱥᱚᱢ ᱨᱤᱱ ᱠᱟᱱᱟ ᱠᱚ᱾ ᱡᱮᱢᱚᱱ ᱜᱚᱲᱚᱢ ᱵᱩᱰᱷᱤ ᱫᱚ ᱦᱩᱭᱩᱜ ᱠᱟᱱᱟᱭ ᱵᱟᱦᱟ ᱡᱷᱟᱨᱱᱟ, ᱟᱨ ᱦᱟᱲᱟᱢ ᱵᱟᱵᱟ ᱫᱚ ᱦᱩᱭᱩᱜ ᱠᱟᱱ ᱛᱤᱧᱟᱭ ᱨᱟᱢᱨᱟᱰᱤᱭᱟᱹ, ᱡᱟᱦᱟᱸ ᱩᱲᱤᱥᱥᱟ, ᱟᱡᱟᱜ ᱫᱤᱥᱚᱢ ᱚᱲᱟᱜ, ᱡᱟᱱᱟᱢ ᱚᱲᱟᱜ ᱛᱟᱭ, ᱦᱮᱸᱥᱮ᱾ ᱟᱨ ᱤᱧᱟᱹᱜ ᱢᱟᱢᱚ ᱚᱲᱟᱜ ᱫᱚ ᱦᱩᱭᱩᱜ ᱠᱟᱱᱟ, ᱡᱟᱦᱟᱸ ᱢᱮᱠᱥᱤᱢᱟᱢ ᱤᱧᱟᱹᱜ ᱵᱞᱚᱜ ᱵᱷᱤᱰᱤᱭᱳ ᱨᱮ, ᱢᱟᱱᱮ, ᱠᱚᱞᱞᱟᱱᱤ ᱨᱮᱱᱟᱜ ᱡᱟᱦᱟᱸ ᱵᱷᱤᱰᱤᱭᱳ ᱠᱚᱧ ᱫᱮᱠᱷᱟᱣ ᱟᱠᱟᱫ ᱵᱚᱱᱟ, ᱟᱨ ᱤᱧᱟᱹᱜ ᱢᱟᱢᱟ ᱚᱲᱟᱜ ᱫᱚ ᱦᱩᱭᱩᱜ ᱠᱟᱱ ᱛᱤᱧᱟᱹ ᱠᱚᱞᱞᱟᱱᱤ᱾ ᱟᱪᱪᱷᱟ, ᱥᱚᱱᱤ ᱢᱩᱨᱢᱩ, ᱱᱚᱣᱟ ᱢᱟ ᱟᱹᱰᱤ ᱱᱟᱯᱟᱭ ᱠᱟᱛᱷᱟ ᱠᱟᱱᱟ ᱡᱮ ᱢᱚᱢ, ᱢᱟᱱᱮ, ᱵᱟᱱᱟ ᱦᱚᱲ ᱜᱮ ᱥᱟᱨᱵᱷᱤᱥ ᱜᱮᱭᱟ ᱠᱤᱱ, ᱠᱤᱱᱛᱩ ᱡᱷᱚᱛᱚ ᱦᱚᱲ ᱫᱚ ᱱᱚᱣᱟ ᱡᱤᱱᱤᱥᱴᱟ ᱵᱟᱠᱚ, ᱢᱟᱱᱮ, ᱯᱨᱚᱭᱳᱜᱽ ᱫᱟᱲᱮᱭᱟᱜ, ᱢᱟᱱᱮ, ᱱᱤᱝᱠᱟᱹᱱ ᱥᱳᱵᱷᱟᱜᱽᱜᱚ ᱵᱟ ᱱᱤᱝᱠᱟᱹ ᱚᱠᱚᱭᱟᱜ ᱦᱚᱸ ᱵᱟᱝ ᱦᱩᱭᱩᱜ ᱜᱮᱛᱟ ᱠᱚᱣᱟ, ᱠᱷᱩᱵ ᱠᱚᱢ᱾ ᱟᱨ ᱡᱩᱫᱤ ᱮᱠᱢᱟᱛᱨᱚ ᱡᱟᱦᱟᱸᱭ ᱮᱰᱩᱠᱮᱴᱮᱰ ᱦᱚᱲ, ᱱᱤᱝᱠᱟᱹᱱ ᱦᱚᱲ ᱜᱮ ᱢᱮᱱᱟᱜ ᱠᱚᱣᱟ, ᱩᱱᱤ ᱡᱩᱫᱤ ᱢᱚᱱᱮᱭᱟᱭ᱾ ᱛᱟᱦᱞᱮ ᱥᱚᱱᱤ ᱢᱩᱨᱢᱩ, ᱢᱟᱱᱮ, ᱵᱟᱱᱟ ᱦᱚᱲ ᱥᱟᱨᱵᱷᱤᱥ ᱜᱮᱭᱟ ᱠᱤᱱ, ᱛᱟᱦᱞᱮ ᱟᱢ ᱫᱚ ᱪᱮᱫ ᱮᱢ ᱪᱤᱠᱟᱹᱭ ᱜᱮᱭᱟ? ᱤᱧ ᱫᱚ ᱚᱞ ᱫᱚ ᱵᱟᱹᱧ ᱞᱟᱹᱭ ᱠᱟᱜ ᱢᱮᱭᱟ, ᱯᱟᱲᱦᱟᱣ ᱞᱟᱹᱭ ᱠᱟᱜ ᱢᱮᱭᱟ᱾ ᱢᱩᱪᱷᱟᱹᱣ ᱢᱮ᱾ ᱱᱚᱣᱟ ᱢᱩᱪᱷᱟᱹᱣ ᱢᱮ᱾ ᱢᱩᱪᱷᱟᱹᱣ ᱢᱮ ᱱᱚᱣᱟ ᱵᱟᱨᱭᱟ᱾ ᱤᱧ ᱥᱩᱢᱩᱝ ᱚᱞ ᱠᱟᱜᱼᱟ, ᱟᱨᱚ ᱠᱤᱪᱷᱩ ᱠᱩᱞᱤᱧ ᱢᱮ, ᱟᱨᱚ ᱠᱤᱪᱷᱩ ᱟᱵᱷᱤ, ᱡᱚᱦᱟᱨ ᱜᱮ᱾ ᱟᱪᱪᱷᱟ, ᱪᱮᱞᱮᱧᱡᱽ, ᱟᱪᱪᱷᱟ, ᱧᱮᱞ ᱦᱩᱭ ᱞᱮᱱ ᱜᱮ ᱛᱤᱱᱟᱹᱜ ᱞᱚᱜᱚᱱ ᱱᱟᱜ ᱥᱮᱴᱮᱨᱚᱜ ᱠᱟᱱᱟ, ᱦᱮᱸ ᱥᱮ᱾ ᱥᱩᱢᱤᱛᱟ ᱨᱟᱱᱤ ᱦᱟᱸᱥᱫᱟ, ᱡᱚᱦᱟᱨ ᱜᱮ᱾ ᱦᱮᱸ, ᱥᱤᱛᱟ ᱨᱟᱱᱤ, ᱞᱟᱹᱭ ᱢᱮ, ᱚᱠᱟ ᱠᱷᱚᱱᱮᱢ ᱞᱟᱹᱭᱮᱜᱼᱟ, ᱥᱤᱛᱟ ᱨᱟᱱᱤ? ᱥᱤᱛᱟ ᱨᱟᱱᱤ ᱦᱟᱸᱥᱫᱟ, ᱚᱠᱟ ᱠᱷᱚᱱᱮᱢ ᱞᱟᱹᱭᱮᱜᱼᱟ? MH, ᱤᱧ ᱫᱚ ᱱᱟᱯᱟᱭ ᱜᱤᱭᱟᱹᱧ, ᱟᱢ ᱚᱠᱟ ᱠᱷᱚᱱᱮᱢ ᱞᱟᱹᱭᱮᱜᱼᱟ? ᱱᱟᱯᱟᱭ ᱨᱮᱜᱮ ᱢᱤᱱᱟᱹᱧᱟ, CS ᱵᱟᱹᱵᱩ᱾ ᱟᱨ ᱢᱟᱨᱟᱝ ᱡᱟᱢᱟᱭ, ᱟᱞᱮ ᱫᱚ ᱯᱮ ᱵᱚᱭᱦᱟᱜ ᱟᱞᱮ᱾ ᱟᱞᱮ ᱫᱚᱞᱮ ᱯᱮ ᱵᱚᱭᱦᱟᱜ ᱟᱞᱮ᱾ ᱤᱧ ᱢᱤᱱᱟᱹᱧᱟ ᱟᱨ ᱤᱧ ᱨᱮᱱ ᱵᱟᱨᱭᱟ ᱵᱚᱭᱦᱟ ᱢᱮᱱᱟᱜ ᱠᱤᱱᱟ᱾ ᱵᱞᱚᱜᱥ ᱵᱚᱭᱦᱟ, ᱡᱚᱦᱟᱨ ᱜᱮ᱾ ᱟᱪᱪᱷᱟ, ᱰᱩᱢᱠᱟᱹ ᱥᱴᱮᱴᱟᱥ, ᱡᱟᱦᱟᱸ ᱠᱟᱛᱷᱟ ᱟᱢᱮᱢ ᱞᱟᱹᱭᱮᱜᱼᱟ ᱡᱮ, ᱡᱮᱴᱟ ᱢᱩᱨᱢᱩ ᱢᱩᱨᱢᱩ ᱨᱮᱱᱟᱜ ᱠᱟᱛᱷᱟ, ᱟᱞᱮ ᱢᱩᱨᱢᱩ ᱢᱩᱨᱢᱩ ᱫᱚ ᱠᱤᱪᱷᱩ ᱢᱮᱱᱟᱜ ᱠᱚᱣᱟ, ᱡᱮᱴᱟ ᱢᱩᱨᱢᱩ ᱢᱩᱨᱢᱩ ᱡᱩᱫᱤ ᱟᱞᱮ ᱱᱚᱛᱮ ᱫᱚ ᱵᱟᱝ ᱜᱮ, ᱡᱷᱚᱛᱚ ᱡᱟᱭᱜᱟ ᱨᱮ ᱢᱤᱢᱤᱫᱴᱮᱱ ᱡᱟᱭᱜᱟ ᱨᱤᱧ ᱧᱮᱞ ᱟᱠᱟᱫᱼᱟ ᱡᱮ ᱢᱩᱨᱢᱩ ᱢᱩᱨᱢᱩ ᱵᱟ ᱦᱮᱢᱵᱨᱚᱢ ᱦᱮᱢᱵᱨᱚᱢ ᱵᱟ ᱡᱟᱢᱟᱭᱚᱜ ᱠᱟᱱᱟ ᱠᱚ ᱥᱮ ᱵᱟᱯᱞᱟᱜ ᱠᱟᱱᱟ ᱠᱚ, ᱦᱩᱭᱩᱜ ᱜᱮᱭᱟ, ᱵᱟᱴ ᱢᱤᱫᱴᱟᱝ ᱡᱟᱹᱛᱤ ᱡᱟᱛᱮ ᱟᱞᱚ ᱦᱩᱭᱩᱜ ᱛᱟᱠᱚ ᱢᱟ, ᱱᱤᱜᱼᱤ ᱱᱤᱝᱠᱟᱹᱱᱟᱜ ᱢᱤᱫᱴᱟᱝ ᱤᱧ ᱦᱚᱧ ᱧᱮᱞ ᱟᱠᱟᱫᱼᱟ᱾ ᱟᱨ ᱱᱚᱣᱟ ᱫᱚ ᱥᱩᱫᱷᱩ ᱡᱮ ᱟᱹᱠᱤᱱ ᱟᱹᱠᱤᱱ ᱜᱮ ᱵᱟ ᱱᱤᱡᱮᱥᱥᱚ ᱛᱮᱜᱮ ᱠᱤᱱ ᱵᱟᱯᱞᱟ ᱟᱠᱟᱱᱟ ᱠᱤᱱ ᱥᱮ ᱚᱱᱠᱟᱱ ᱫᱚ ᱠᱟᱛᱷᱟ ᱫᱚ ᱵᱟᱝ ᱠᱟᱱᱟ᱾ ᱟᱨ ᱱᱚᱣᱟ ᱠᱚ ᱡᱤᱱᱤᱥᱤᱧ ᱧᱮᱞ ᱟᱠᱟᱫᱼᱟ, ᱡᱟᱦᱟᱸ ᱟᱵᱚ ᱢᱚᱬᱮ ᱦᱚᱲ ᱟᱨᱠᱤ, ᱟᱹᱛᱩ ᱦᱚᱲ, ᱩᱱᱠᱩ ᱱᱤᱭᱮ ᱦᱚᱸ ᱱᱚᱣᱟ ᱠᱟᱹᱢᱤᱴᱟᱜ ᱦᱩᱭ ᱟᱠᱟᱱᱟ᱾ ᱛᱚ ᱚᱱᱟ ᱠᱷᱟᱹᱛᱤᱨ ᱜᱮ ᱱᱟᱜ ᱤᱧ ᱞᱟᱹᱭᱮᱜᱼᱟ᱾ ᱟᱨ ᱠᱤᱪᱷᱩ ᱠᱤᱪᱷᱩ ᱡᱟᱭᱜᱟ ᱨᱮᱫᱚ ᱢᱮᱱᱟᱜ ᱠᱚᱣᱟ ᱡᱮ ᱢᱩᱨᱢᱩ ᱢᱩᱨᱢᱩ ᱱᱚᱣᱟ ᱠᱚ ᱡᱤᱱᱤᱥ ᱵᱟᱠᱚ ᱢᱟᱱᱟᱣ ᱜᱮᱭᱟ ᱠᱚ ᱢᱤᱢᱤᱫᱴᱟᱝ ᱥᱚᱢᱟᱡᱽ ᱨᱮ, ᱟᱵᱚ ᱥᱟᱱᱛᱟᱲ ᱥᱚᱢᱟᱡᱽ ᱨᱮ᱾ ᱤᱧ ᱫᱚ ᱱᱚᱣᱟ ᱠᱟᱛᱷᱟᱧ ᱞᱟᱹᱭ ᱦᱚᱪᱚᱭᱮᱜᱼᱟ᱾ ᱛᱚ ᱚᱠᱟ ᱫᱤᱥᱚᱢ ᱨᱮ ᱚᱠᱟ ᱞᱮᱠᱟ ᱪᱮᱫ ᱞᱮᱠᱟ ᱪᱚᱠᱚ ᱢᱟᱱᱟᱣᱟᱠᱚ, ᱛᱚᱵᱮ ᱢᱤᱫᱴᱟᱝ ᱡᱟᱹᱛᱤ ᱢᱩᱨᱢᱩ ᱢᱩᱨᱢᱩ ᱡᱮᱢᱚᱱ ᱦᱩᱭᱩᱜ ᱠᱟᱱᱟ, ᱚᱠᱚᱭᱟᱜ ᱨᱮ ᱡᱮᱢᱚᱱ ᱟᱹᱰᱤ ᱜᱟᱱ ᱜᱮ ᱢᱮᱱᱟᱜ ᱠᱚᱣᱟ, ᱴᱷᱟᱹᱠᱩᱨ ᱢᱩᱨᱢᱩ, ᱛᱟᱨᱯᱚᱨ ᱟᱹᱰᱤ ᱜᱟᱱ ᱜᱮ ᱵᱤᱵᱷᱤᱱᱱᱚ ᱟᱨᱠᱤ ᱡᱟᱹᱛᱤ ᱢᱮᱱᱟᱜ ᱟᱹᱱᱤᱡ᱾ ᱛᱚ ᱡᱟᱛᱮ ᱡᱟᱹᱛᱤ ᱡᱟᱛᱮ ᱢᱤᱫᱴᱟᱝ ᱡᱟᱛᱮ ᱟᱞᱚ ᱦᱩᱭᱩᱜ ᱢᱟ, ᱱᱤᱝᱠᱟᱹᱧ ᱟᱸᱡᱚᱢ ᱟᱠᱟᱫᱼᱟ᱾ ᱟᱨ ᱱᱤᱝᱠᱟᱹᱱ ᱠᱟᱛᱮ ᱜᱮ ᱠᱤᱪᱷᱩ ᱠᱤᱪᱷᱩ ᱦᱚᱲ ᱟᱠᱚ ᱢᱤᱫ ᱥᱟᱶ ᱛᱮᱜᱮ ᱠᱚ ᱵᱟᱥᱮᱜᱼᱟ ᱠᱚ᱾ ᱪᱮᱫᱟᱜ ᱥᱮᱧ ᱞᱟᱹᱭᱟ, ᱰᱩᱢᱠᱟᱹ ᱥᱴᱮᱴᱟᱥ ᱡᱟᱦᱟᱸ ᱠᱟᱛᱷᱟ ᱟᱢᱮᱢ ᱞᱟᱹᱭᱮᱜᱼᱟ, ᱢᱤᱫᱴᱟᱝ, ᱩᱱᱤ ᱫᱚ ᱮᱠᱪᱩᱭᱮᱞᱤ ᱢᱟᱢᱟ ᱦᱚᱲ ᱦᱩᱭᱩᱜᱼᱟᱭ, ᱢᱟᱢᱟ ᱦᱚᱲ ᱦᱩᱭᱩᱜᱼᱟᱭ᱾ ᱯᱨᱚᱛᱷᱚᱢ ᱫᱚ ᱯᱷᱩᱴᱵᱚᱞ ᱠᱷᱮᱞ ᱛᱟᱦᱮᱸᱫ, ᱩᱱᱤ ᱫᱚ ᱜᱳᱞᱠᱤᱯᱟᱨ ᱠᱟᱱᱟᱭ, ᱦᱮᱸ᱾ ᱛᱚ ᱢᱤᱫᱴᱟᱝ ᱟᱛᱳ ᱨᱮᱜᱮ ᱠᱚ ᱛᱟᱦᱮᱱ ᱛᱟᱦᱮᱸᱫ ᱠᱚ, ᱨᱚᱲ ᱨᱚᱯᱚᱲ, ᱴᱷᱤᱠ ᱟᱪᱷᱮ, ᱮᱨᱮᱧᱡᱽ ᱢᱮᱨᱮᱡᱽ ᱦᱩᱭᱱᱟ᱾ ᱟᱨ ᱛᱚ ᱱᱤᱭᱟᱹ ᱢᱚᱫᱽᱫᱷᱮ ᱨᱮ ᱢᱚᱬᱮ ᱦᱚᱲ ᱡᱮᱴᱟ ᱠᱚ ᱰᱤᱥᱟᱭᱤᱰ ᱠᱮᱜᱼᱟ ᱠᱚ ᱡᱮ ᱱᱤᱭᱟᱹ ᱢᱟ ᱱᱤᱝᱠᱟᱹ ᱢᱤᱫᱴᱟᱝ ᱡᱟᱹᱛᱤ ᱵᱟ ᱢᱤᱫᱴᱟᱝ ᱤᱭᱟᱹ ᱨᱮ ᱦᱩᱭᱩᱜ ᱠᱟᱱᱟ ᱯᱨᱚᱵᱞᱮᱢ, ᱡᱩᱫᱤ ᱵᱷᱚᱵᱤᱥᱥᱚᱛ ᱨᱮ ᱡᱩᱫᱤ ᱱᱤᱝᱠᱟᱹᱱᱟᱜ ᱡᱩᱫᱤ ᱮᱴᱠᱮᱴᱚᱬᱮ ᱠᱚ ᱡᱩᱫᱤ ᱦᱩᱭᱩᱜ ᱠᱷᱟᱱ, ᱛᱚ ᱚᱱᱟ ᱮᱴᱠᱮᱴᱚᱬᱮ ᱱᱤᱛᱚᱜ ᱡᱮᱴᱟᱧ ᱧᱮᱞᱮᱜᱼᱟ ᱡᱮ ᱩᱱᱤ ᱢᱟᱢᱟ ᱦᱚᱲ ᱱᱤᱛᱚᱜ ᱟᱹᱰᱤ ᱵᱷᱟᱹᱜᱤ ᱯᱳᱥᱴ ᱨᱮ ᱢᱮᱱᱟᱭᱟ, ᱡᱮᱴᱟ ᱦᱩᱭᱩᱜ ᱠᱟᱱᱟ ᱰᱟᱠᱛᱟᱨᱤ ᱞᱟᱭᱤᱱ ᱨᱮ ᱢᱮᱱᱟᱭᱟ᱾ ᱟᱨ ᱰᱟᱠᱛᱟᱨᱤ ᱜᱮ ᱠᱟᱱᱟᱭ ᱩᱱᱤ, ᱴᱷᱤᱠ ᱟᱪᱷᱮ, ᱰᱟᱠᱛᱟᱨ ᱜᱮ ᱠᱟᱱᱟᱭ᱾ ᱟᱨ ᱡᱟᱦᱟᱸᱭᱱᱟᱜ ᱢᱟᱢᱤ ᱦᱚᱲ, ᱩᱱᱤ ᱦᱚᱸ ᱱᱤᱛᱚᱜ ᱫᱚ ᱱᱟᱨᱥ ᱠᱟᱱᱟᱭ᱾ ᱛᱚ ᱵᱟᱱᱟ ᱦᱚᱲ ᱱᱤᱡᱮᱨᱟᱜ ᱠᱟᱹᱢᱤ ᱨᱮᱜᱮ ᱵᱷᱟᱹᱜᱤ ᱢᱮᱱᱟᱜ ᱠᱤᱱᱟ, ᱱᱟᱯᱟᱭ ᱢᱮᱱᱟᱜ ᱠᱤᱱᱟ, ᱟᱨ ᱵᱟᱱᱟ ᱦᱚᱲ ᱜᱮ ᱥᱩᱠ ᱨᱮ ᱢᱮᱱᱟᱜ ᱠᱤᱱᱟ, ᱥᱟᱱᱛᱤ ᱨᱮᱜᱮ ᱢᱮᱱᱟᱜ ᱠᱤᱱᱟ᱾ ᱛᱚ ᱟᱹᱛᱩ ᱦᱚᱲ ᱴᱷᱮᱱ ᱢᱤᱫᱴᱟᱝ ᱪᱮᱞᱮᱧᱡᱽ ᱞᱮᱠᱟ ᱛᱟᱦᱮᱸ ᱞᱮᱱᱟ ᱱᱚᱣᱟᱴᱟᱜ, ᱡᱮ ᱦᱚᱭᱛᱳ ᱱᱮᱠᱥᱴ ᱴᱟᱭᱤᱢ ᱨᱮ ᱡᱮ ᱵᱷᱟᱹᱜᱤ ᱵᱟᱹᱠᱤᱱ ᱛᱟᱦᱮᱱᱟ, ᱱᱤᱝᱠᱟᱹᱱᱟᱜ ᱢᱤᱫᱴᱟᱝ ᱛᱟᱦᱮᱸ ᱞᱮᱱᱟ ᱱᱚᱣᱟ ᱡᱤᱱᱤᱥᱴᱟ᱾ ᱟᱨ ᱚᱠᱟ ᱠᱚ ᱫᱤᱥᱚᱢ ᱨᱮ ᱪᱮᱫ ᱦᱩᱭᱩᱜ ᱠᱟᱱᱟ, ᱚᱱᱟ ᱫᱚ ᱵᱟᱹᱧ ᱵᱟᱰᱟᱭᱟ, ᱛᱚᱵᱮ ᱵᱟᱰᱟᱭ ᱨᱮᱱᱟᱜ ᱚᱵᱚᱥᱥᱳᱭ ᱤᱧ ᱫᱚᱦᱚᱭ ᱜᱮᱭᱟ᱾ ᱤᱧ ᱦᱚᱸ ᱡᱮᱴᱟᱧ ᱵᱟᱰᱟᱭᱟ ᱱᱟᱜ, ᱡᱮ ᱢᱩᱨᱢᱩ ᱢᱩᱨᱢᱩ ᱫᱚ ᱵᱟᱝ ᱜᱟᱱᱚᱜ ᱜᱮᱭᱟ ᱢᱮᱱᱛᱮ, ᱡᱟᱹᱛᱤ ᱡᱟᱛᱮ ᱢᱤᱫ ᱟᱞᱚ ᱛᱟᱦᱮᱱ ᱢᱟ, ᱱᱤᱝᱠᱟᱹᱧ ᱟᱸᱡᱚᱢ ᱟᱠᱟᱫᱼᱟ᱾ ᱟᱪᱪᱷᱟ, ᱟᱱᱚᱱᱫᱚᱯᱩᱨ ᱠᱷᱚᱡ ᱟᱵᱷᱤ ᱵᱟᱨᱳᱭ᱾ ᱟᱪᱪᱷᱟ, ᱪᱮᱫ ᱠᱚᱢ ᱪᱤᱠᱟᱹᱭ ᱜᱮᱭᱟ? ᱟᱪᱪᱷᱟ, ᱵᱟᱭ᱾ ᱵᱟᱝ ᱜᱮ, ᱵᱟᱝ ᱦᱩᱭᱩᱜ ᱠᱟᱱᱟ ᱫᱟᱜ ᱠᱚᱫᱚ᱾ MH, ᱟᱨ ᱥᱟᱯᱳᱨᱴ ᱠᱟᱛᱷᱟᱢ ᱞᱟᱹᱭᱮᱜᱼᱟ, ᱚᱵᱚᱥᱥᱳᱭ ᱞᱟᱭᱤᱵᱷ ᱨᱮ ᱦᱮᱡ ᱦᱩᱭᱩᱜ ᱛᱟᱢᱟ, ᱛᱚᱵᱮ ᱜᱮ ᱱᱟᱜ ᱥᱟᱯᱳᱨᱴ ᱫᱚᱧ ᱮᱢ ᱫᱟᱲᱮᱭᱟᱢᱟ, ᱦᱮᱸ ᱥᱮ? ᱟᱞᱮ ᱥᱮᱫ ᱫᱚ ᱢᱤᱫ ᱡᱟᱹᱛᱤ ᱫᱚ ᱵᱟᱝ ᱠᱚ᱾ ᱦᱳᱭ, ᱮᱠᱪᱩᱭᱮᱞᱤ ᱟᱞᱮ ᱥᱮᱱ ᱦᱚᱸ ᱱᱤᱝᱠᱟ ᱜᱮ, ᱢᱤᱫ ᱡᱟᱹᱛᱤ ᱫᱚ ᱵᱟᱠᱚ ᱵᱟᱯᱞᱟᱜ ᱜᱮᱭᱟ ᱠᱚ, ᱵᱟᱴ ᱢᱩᱨᱢᱩ ᱢᱩᱨᱢᱩ, ᱦᱮᱢᱵᱨᱚᱢ ᱦᱮᱢᱵᱨᱚᱢ, ᱥᱚᱨᱮᱱ ᱥᱚᱨᱮᱱ, ᱵᱟᱯᱞᱟ, ᱢᱟᱱᱮ ᱵᱟᱯᱞᱟᱜ ᱠᱟᱱ ᱜᱮᱭᱟ ᱠᱚ, ᱡᱟᱶᱟᱭᱚᱜ ᱠᱟᱱ ᱜᱮᱭᱟ ᱠᱚ, ᱠᱤᱱᱛᱩ ᱚᱱᱟ ᱠᱚ ᱟᱫᱚ ᱢᱤᱫᱴᱟᱝ ᱡᱟᱹᱛᱤ ᱡᱟᱛᱮ ᱟᱞᱟᱫᱟ ᱛᱟᱦᱮᱱ ᱢᱟ, ᱱᱤᱭᱟᱹ ᱜᱮ ᱦᱩᱭᱩᱜ ᱠᱟᱱᱟ ᱠᱟᱛᱷᱟ ᱫᱚ᱾ ᱟᱵᱚ ᱯᱟᱹᱨᱤᱥ ᱢᱟ ᱡᱮᱴᱟ 12ᱴᱤ ᱢᱮᱱᱟᱜ ᱟᱹᱱᱤᱡ, ᱤᱧ ᱟᱸᱡᱚᱢ ᱟᱠᱟᱫᱼᱟ ᱤᱧ ᱢᱟ 12ᱴᱟ, ᱟᱨ ᱛᱟᱨ ᱢᱚᱫᱽᱫᱷᱮ ᱨᱮ ᱟᱵᱚ ᱡᱟᱹᱛᱤ ᱠᱚ ᱡᱮᱴᱟ ᱟᱵᱚ ᱥᱟᱱᱛᱟᱞᱤ ᱥᱚᱢᱟᱡᱽ ᱨᱮᱱᱟᱜ ᱡᱟᱹᱛᱤ ᱡᱟᱛᱮ ᱢᱤᱫ ᱟᱞᱚ ᱛᱟᱦᱮᱱ ᱢᱟ, ᱛᱚ ᱚᱱᱟ ᱡᱟᱹᱛᱤ ᱢᱟ, ᱢᱟᱱᱮ ᱢᱮᱱᱟᱜᱼᱟ ᱡᱮᱴᱟ ᱡᱮᱢᱚᱱ ᱥᱟᱛᱴᱤ ᱱᱟᱜ, ᱩᱱᱟᱹᱜ ᱧᱩᱛᱩᱢ ᱫᱚ ᱵᱟᱹᱧ ᱵᱟᱰᱟᱭᱟ ᱟᱨ ᱵᱟᱹᱧ ᱫᱤᱥᱟᱹ ᱟᱠᱟᱫᱼᱟ, ᱟᱨ ᱤᱱᱟᱹᱧ ᱵᱟᱰᱟᱭᱟ ᱱᱟᱜ᱾ ᱥᱚᱱᱤ ᱢᱩᱨᱢᱩ, ᱵᱟᱹᱧ ᱵᱟᱰᱟᱭᱟ᱾ ᱛᱚ ᱪᱮᱥᱴᱟᱭᱮᱫ ᱟᱹᱧ ᱡᱟᱛᱮ ᱤᱧ ᱦᱚᱸ ᱥᱟᱱᱛᱟᱞᱤ ᱨᱚᱲ ᱫᱚ ᱱᱟᱜ ᱠᱷᱩᱵ ᱮᱠᱴᱟ ᱥᱴᱨᱚᱝ ᱫᱚ ᱵᱟᱹᱪᱩᱜ ᱤᱧᱟ, ᱡᱮᱦᱮᱛᱩ ᱱᱚᱰᱮ ᱢᱟ ᱳᱭᱮᱥᱴ ᱵᱮᱝᱜᱚᱞ ᱨᱮᱢᱟ ᱡᱟᱹᱥᱛᱤ ᱵᱟᱝᱞᱟ ᱛᱮᱜᱮ ᱪᱟᱹᱞᱩᱜᱼᱟ ᱥᱮ, ᱟᱨ ᱢᱮᱠᱥᱤᱢᱟᱢ ᱴᱟᱭᱤᱢ ᱜᱮ ᱢᱟᱱᱮ ᱵᱟᱝᱞᱟ ᱛᱮ ᱨᱚᱲ ᱦᱩᱭᱩᱜᱼᱟ᱾ ᱟᱫᱚ ᱱᱚᱜᱼᱚᱭ ᱛᱟᱨᱟ ᱱᱟᱜ ᱡᱮᱫᱤᱱ ᱠᱷᱚᱱ ᱞᱟᱭᱤᱵᱷ ᱨᱤᱧ ᱦᱮᱡ ᱟᱠᱟᱱᱟ ᱵᱟ ᱵᱞᱚᱜ ᱵᱷᱤᱰᱤᱭᱳᱧ ᱥᱴᱟᱨᱴ ᱟᱠᱟᱫᱼᱟ, ᱤᱱ ᱦᱤᱞᱳᱜ ᱠᱷᱚᱱ ᱜᱮ ᱠᱚᱱᱴᱤᱱᱤᱭᱩ ᱟᱯᱮ ᱠᱚ ᱥᱟᱞᱟᱜ ᱱᱚᱣᱟ ᱥᱟᱱᱛᱟᱲ ᱛᱮᱜᱮ ᱨᱚᱯᱚᱲ ᱦᱩᱭᱩᱜ ᱠᱟᱱᱟ᱾ ᱛᱚ ᱠᱤᱪᱷᱩ ᱛᱚ ᱠᱟᱹᱢᱤ ᱦᱩᱭᱩᱜ ᱠᱟᱱ ᱜᱮᱭᱟ, ᱱᱤᱭᱟᱹ ᱫᱩᱧ ᱞᱟᱹᱭᱮᱜᱼᱟ᱾ ᱡᱚᱠᱷᱚᱱ ᱜᱮ ᱟᱵᱚ ᱯᱨᱚᱛᱛᱮᱠ ᱫᱤᱱ ᱵᱟ ᱮᱵᱷᱨᱤᱰᱮ ᱡᱚᱠᱷᱚᱱ ᱥᱟᱱᱛᱟᱞᱤ ᱛᱮᱵᱚᱱ ᱨᱚᱲᱟᱵᱚᱱ ᱢᱤᱫ ᱜᱷᱟᱹᱲᱤᱡ ᱨᱮᱦᱚᱸ, ᱛᱚ ᱟᱵᱚᱣᱟᱜ ᱠᱤᱪᱷᱩ ᱪᱮᱧᱡᱽ ᱡᱤᱱᱤᱥᱴᱟ ᱦᱤᱡᱩᱜᱼᱟ᱾ ᱵᱤᱢᱚᱞ ᱦᱟᱸᱥᱫᱟ, ᱟᱞᱮ ᱚᱲᱟᱜ ᱫᱚ ᱩᱲᱤᱥᱥᱟ, ᱥᱚᱨᱤ, ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱫᱷᱟᱱᱩ ᱢᱩᱨᱢᱩ, ᱡᱚᱦᱟᱨ ᱜᱮ᱾ ᱵᱤᱢᱚᱞ ᱦᱟᱸᱥᱫᱟ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱦᱮᱸ ᱥᱮ᱾ ᱟᱪᱪᱷᱟ, ᱫᱩᱵᱨᱟᱡᱽ, ᱤᱧ ᱫᱚ ᱱᱟᱯᱟᱭ ᱨᱮᱜᱮ ᱢᱤᱱᱟᱹᱧᱟ᱾ ᱟᱢ ᱪᱮᱫ ᱞᱮᱠᱟ ᱢᱮᱱᱟᱜ ᱢᱮᱭᱟ? ᱵᱟᱢ ᱞᱟᱹᱭ ᱞᱮᱜᱼᱟ᱾ ᱢᱮᱱᱟᱭ ᱢᱟᱹᱡᱷᱤ, ᱟᱪᱪᱷᱟ, ᱰᱤᱥᱴᱨᱤᱠᱴ ᱫᱚ ᱦᱩᱭᱩᱜ ᱠᱟᱱᱟ ᱱᱚᱫᱤᱭᱟ ᱰᱤᱥᱴᱨᱤᱠᱴ ᱠᱟᱱᱟ᱾ ᱢᱮᱱᱟᱭ ᱢᱟᱭᱱᱟ ᱢᱟᱹᱡᱷᱤ, ᱰᱤᱥᱴᱨᱤᱠᱴ ᱫᱚ ᱦᱩᱭᱩᱜ ᱠᱟᱱᱟ ᱱᱚᱫᱤᱭᱟ, ᱦᱮᱸ ᱥᱮ᱾ ᱵᱤᱢᱚᱞ ᱦᱟᱸᱥᱫᱟ, ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱟᱪᱪᱷᱟ, ᱚᱱᱟ ᱞᱟᱹᱭ ᱵᱤᱱ, ᱯᱟᱱᱚ ᱥᱚᱨᱮᱱ, ᱛᱚ ᱱᱚᱣᱟ ᱵᱤᱱ ᱞᱟᱹᱭᱟ, ᱛᱚ ᱤᱧ ᱢᱟᱱᱮ ᱡᱤᱱᱤᱥᱴᱟ ᱱᱚᱝᱠᱟ ᱵᱤᱱ ᱚᱞ ᱟᱠᱟᱫᱼᱟ ᱥᱮ, ᱡᱮ ᱤᱧ ᱦᱚᱸ ᱢᱩᱨᱢᱩ ᱜᱮ ᱠᱟᱹᱱᱟᱹᱧ, ᱢᱩᱨᱢᱩ ᱠᱷᱚᱡ ᱱᱤᱝᱠᱟᱹ, ᱡᱮ ᱡᱟᱶᱟᱭ ᱚᱲᱟᱜ ᱱᱤᱝᱠᱟᱹ, ᱱᱚᱝᱠᱟ ᱵᱤᱱ ᱞᱟᱹᱭᱟ ᱛᱚ? ᱟᱪᱪᱷᱟ, ᱱᱤᱛᱚᱜ ᱫᱚ ᱛᱟᱦᱚᱞᱮ ᱥᱚᱨᱮᱱ ᱠᱟᱱᱟ ᱵᱤᱱ? ᱟᱪᱪᱷᱟ, ᱵᱟᱝᱟ, ᱱᱤᱛᱚᱜ ᱫᱚ ᱢᱩᱨᱢᱩ ᱠᱟᱱᱟ ᱵᱤᱱ, ᱟᱹᱰᱤ ᱱᱟᱯᱟᱭ ᱠᱟᱛᱷᱟ᱾ ᱯᱟᱱᱚ ᱥᱚᱨᱮᱱ, ᱱᱟᱯᱟᱭ ᱠᱟᱛᱷᱟ ᱠᱟᱱᱟ᱾ ᱚᱱᱟ ᱢᱩᱨᱢᱩ ᱢᱩᱨᱢᱩ ᱵᱤᱱ ᱚᱞ ᱟᱠᱟᱫᱼᱟ ᱥᱮ, ᱟᱫᱚ ᱱᱚᱣᱟ ᱡᱤᱱᱤᱥᱴᱟᱜ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱫ᱾ ᱛᱚ ᱤᱧᱟᱹᱜ ᱢᱚᱛᱮ ᱛᱮᱢᱟ ᱱᱚᱣᱟ ᱠᱟᱛᱷᱟ ᱢᱟ ᱚᱱᱟᱜᱮ ᱵᱩᱡᱷᱟᱹᱜ ᱠᱟᱱᱟ, ᱚᱱᱟ ᱠᱷᱟᱹᱛᱤᱨ ᱱᱚᱣᱟ ᱠᱟᱛᱷᱟᱴᱟᱜ ᱤᱧ ᱞᱟᱹᱭ ᱠᱮᱜᱼᱟ᱾ ᱛᱚ ᱢᱚᱱᱮᱨᱮ ᱟᱹᱲᱤᱥ ᱟᱞᱚᱵᱤᱱ ᱦᱟᱛᱟᱣᱟ ᱡᱩᱫᱤ ᱱᱤᱭᱟᱹ ᱠᱟᱛᱷᱟ ᱡᱩᱫᱤᱧ ᱞᱟᱹᱭ ᱠᱟᱜᱼᱟ᱾ ᱟᱨ ᱛᱤᱱᱟᱹᱜ ᱴᱟ ᱥᱟᱹᱨᱤ ᱛᱤᱱᱟᱹᱜ ᱴᱟ ᱠᱷᱟᱹᱞᱤ, ᱟᱨ ᱱᱚᱣᱟ ᱨᱮ ᱡᱩᱫᱤ ᱡᱟᱦᱟᱸᱭ ᱠᱚ ᱡᱩᱫᱤ ᱤᱧᱟᱹᱜ ᱨᱮ ᱡᱩᱫᱤ ᱮᱜᱽᱨᱤ ᱵᱟᱯᱮ ᱛᱟᱦᱮᱱᱟᱯᱮ ᱵᱟ ᱴᱷᱤᱠ ᱠᱟᱛᱷᱟ ᱵᱟᱹᱧ ᱞᱟᱹᱭᱟ, ᱛᱚ ᱚᱵᱚᱥᱥᱳᱭ ᱤᱧ ᱦᱚᱸ ᱟᱯᱮ ᱠᱚᱣᱟᱜ ᱨᱟᱭ ᱚᱵᱚᱥᱥᱳᱭ ᱵᱟᱰᱟᱭ ᱥᱟᱱᱟᱧᱟ, ᱦᱮᱸ ᱥᱮ? ᱟᱪᱪᱷᱟ, ᱩᱲᱤᱥᱥᱟ ᱠᱷᱚᱱᱮᱢ ᱞᱟᱹᱭᱮᱜᱼᱟ ᱟᱹᱵᱤ, ᱪᱮᱫ ᱠᱚᱢ ᱞᱟᱹᱭ ᱜᱮᱭᱟ? ᱢᱟᱱᱮ ᱪᱮᱫ ᱠᱚᱢ ᱪᱤᱠᱟᱹᱭ ᱜᱮᱭᱟ ᱟᱹᱵᱤ? ᱵᱟᱝᱞᱟᱛᱮ ᱵᱩᱡᱷᱟᱹᱜ ᱠᱟᱱᱟ᱾ ᱟᱪᱪᱷᱟ, ᱚᱵᱚᱥᱥᱳᱭ ᱵᱷᱤᱢᱟ ᱫᱚ ᱚᱵᱚᱥᱥᱳᱭ ᱵᱟᱝᱞᱟ ᱵᱩᱠᱥ ᱵᱟ, ᱚᱵᱚᱥᱥᱳᱭ ᱵᱮᱝᱜᱚᱞᱤ ᱵᱩᱠᱥ ᱤᱧ ᱴᱷᱮᱱ ᱢᱮᱱᱟᱜ ᱜᱮᱭᱟ ᱮᱵᱮᱞᱮᱵᱮᱞ, ᱵᱷᱮᱡᱟᱭᱟᱹᱧ ᱱᱟ᱾ ᱟᱨ ᱡᱟᱦᱟᱸᱭ ᱠᱚᱯᱮ ᱠᱩᱞᱤᱧ ᱠᱟᱱᱟ ᱡᱮ ᱤᱧ ᱚᱠᱟ ᱠᱷᱚᱱᱤᱧ ᱞᱟᱹᱭᱮᱜᱼᱟ, ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱦᱮᱸ ᱥᱮ᱾ ᱪᱮᱫ ᱦᱚᱸ ᱵᱟᱝ ᱜᱮ, ᱪᱮᱫ ᱦᱚᱸ ᱜᱮ ᱵᱟᱹᱧ ᱪᱤᱠᱟᱹᱭ ᱜᱮᱭᱟ ᱤᱧ ᱫᱚ᱾ ᱟᱨ ᱞᱟᱭᱤᱯᱷ ᱨᱮ ᱥᱩᱫᱷᱩ ᱢᱤᱫᱴᱟᱝ ᱡᱚᱵ ᱪᱮᱫ ᱞᱮᱠᱟᱛᱤᱧ ᱧᱟᱢᱟ, ᱡᱚᱛᱚ ᱦᱚᱲᱟᱜ ᱢᱤᱫᱴᱟᱝ ᱟᱥᱟ ᱟᱨ ᱟᱠᱟᱝᱠᱷᱟ ᱡᱚᱛᱚ ᱠᱤᱪᱷᱩ ᱜᱮ ᱛᱟᱦᱮᱱ ᱜᱮᱭᱟ, ᱢᱤᱫᱴᱟᱝ ᱡᱚᱵ ᱪᱮᱫ ᱞᱮᱠᱟᱛᱤᱧ ᱧᱟᱢᱟ, ᱱᱤᱭᱟᱹ ᱜᱮ ᱦᱩᱭᱩᱜ ᱠᱟᱱᱟ ᱠᱟᱛᱷᱟ᱾ ᱵᱟᱴ ᱚᱱᱟ ᱡᱚᱵ ᱠᱷᱟᱹᱛᱤᱨ ᱦᱚᱸ ᱟᱹᱰᱤ ᱢᱟᱱᱮ ᱯᱨᱤᱯᱟᱨᱮᱥᱚᱱ ᱦᱩᱭᱩᱜᱼᱟ, ᱠᱚᱥᱴᱚ ᱦᱩᱭᱩᱜᱼᱟ᱾ ᱟᱪᱪᱷᱟ, ᱠᱮᱥᱤᱨᱤᱭᱟ ᱵᱟᱝ? ᱟᱪᱪᱷᱟ, ᱠᱮᱥᱨᱤᱭᱟ ᱠᱷᱚᱱ ᱵᱤᱱ ᱞᱟᱹᱭᱮᱜᱼᱟ ᱵᱤᱱᱳᱫ, ᱡᱚᱦᱟᱨ ᱜᱮ᱾ ᱯᱨᱮᱢ ᱦᱟᱸᱥᱫᱟ, ᱡᱚᱦᱟᱨ ᱜᱮ᱾ ᱟᱪᱪᱷᱟ, ᱦᱤᱨᱟᱹᱞ, ᱟᱪᱪᱷᱟ, ᱴᱩᱰᱩ, ᱴᱩᱰᱩ, ᱱᱟᱯᱟᱭ ᱠᱟᱛᱷᱟ᱾ ᱡᱚᱦᱟᱨ ᱜᱮ, ᱱᱤᱨᱟᱡᱽ᱾ ᱟᱪᱪᱷᱟ, ᱪᱟᱱᱫᱮᱞ ᱠᱷᱚᱱ, ᱱᱟᱯᱟᱭ ᱠᱟᱛᱷᱟ᱾ ᱪᱮᱫ ᱠᱚᱢ ᱪᱤᱠᱟᱹᱭ ᱜᱮᱭᱟ, ᱵᱤᱢᱚᱞ ᱦᱟᱸᱥᱫᱟ? ᱵᱤᱱᱳᱫ, ᱵᱟᱹᱧ ᱵᱩᱡᱷᱟᱹᱣ ᱞᱮᱜᱼᱟ ᱪᱮᱫ ᱮᱢ ᱞᱟᱹᱭ ᱠᱮᱜᱼᱟ᱾ ᱯᱩᱱᱟᱹᱢ, ᱡᱚᱦᱟᱨ ᱜᱮ᱾ ᱟᱪᱪᱷᱟ, ᱟᱪᱪᱷᱟ, ᱵᱤᱢᱚᱞ, ᱪᱮᱫ ᱠᱚᱢ ᱪᱤᱠᱟᱹᱭ ᱜᱮᱭᱟ? ᱴᱷᱤᱠ ᱜᱮᱭᱟ, ᱵᱩᱡᱷᱟᱹᱣ ᱠᱮᱜᱼᱟ ᱞᱤᱧ ᱦᱚᱯᱚᱱ ᱫᱟ᱾ ᱵᱟᱹᱧ ᱵᱩᱡᱷᱟᱹᱣ ᱞᱮᱜᱼᱟ, ᱦᱚᱯᱚᱱ ᱫᱟ, ᱪᱮᱫ ᱮᱢ ᱞᱟᱹᱭ ᱠᱮᱜᱼᱟ? ᱟᱪᱪᱷᱟ, ᱵᱤᱥᱟᱞ ᱥᱚᱨᱮᱱ, ᱡᱚᱦᱟᱨ ᱜᱮ, ᱚᱠᱟ ᱠᱷᱚᱱᱮᱢ ᱞᱟᱹᱭᱮᱜᱼᱟ? ᱟᱨᱭᱟᱱ, ᱡᱟᱹᱥᱛᱤ ᱫᱚ ᱵᱟᱝ ᱜᱮ, ᱡᱟᱥᱴ MA ᱛᱟᱠ᱾ ᱫᱟᱠᱟ ᱠᱚᱫᱚ ᱵᱟᱹᱧ ᱡᱚᱢ ᱟᱠᱟᱜᱼᱟ, ᱟᱨ ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ, ᱡᱟᱦᱟᱸᱭ ᱠᱚᱯᱮ ᱠᱩᱞᱤᱧ ᱠᱟᱱᱟ, ᱦᱮᱸ ᱥᱮ᱾ ᱟᱪᱪᱷᱟ, ᱨᱟᱡᱽᱢᱟᱭ ᱢᱩᱨᱢᱩ᱾ ᱟᱪᱪᱷᱟ, ᱴᱷᱤᱠ ᱜᱮᱭᱟ, ᱡᱚᱢ ᱛᱟᱵᱚ ᱯᱮ, ᱴᱟᱭᱤᱢ ᱦᱚᱸ ᱚᱠᱛᱚ ᱦᱚᱸ ᱥᱮᱴᱮᱨ ᱦᱮᱡ ᱮᱱᱟ᱾ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ ᱥᱮ, ᱚᱠᱛᱚ ᱦᱚᱸ ᱪᱟᱵᱟ ᱦᱮᱡ ᱮᱱ ᱛᱤᱧᱟ᱾ ᱟᱨ ᱜᱟᱯᱟ ᱱᱟᱜ ᱟᱨᱚ ᱵᱚᱱ ᱨᱚᱯᱚᱲᱟᱵᱚᱱ᱾ ᱴᱷᱤᱠ ᱜᱮᱭᱟ, ᱵᱟᱱᱚᱨ ᱥᱚᱨᱮᱱ᱾ ᱟᱨ ᱦᱤᱡᱩᱜ ᱛᱟᱵᱚᱱ ᱯᱮ ᱱᱟᱜ ᱱᱚᱝᱠᱟ ᱜᱮ᱾ ᱢᱟᱞᱫᱟ ᱠᱷᱚᱱ ᱡᱟᱦᱟᱸᱭ ᱠᱚᱯᱮ ᱞᱟᱹᱭᱮᱫ ᱟᱯᱮ, ᱛᱮᱦᱮᱧ ᱛᱟᱭᱱᱚᱢ ᱟᱠᱟᱱᱟ ᱯᱮ ᱠᱟᱹᱡ᱾ ST Ram, ᱟᱹᱰᱤ ᱛᱟᱭᱱᱚᱢ ᱨᱮᱢ ᱦᱮᱡ ᱮᱱᱟ, ᱟᱹᱰᱤ ᱫᱤᱱ ᱯᱚᱨ᱾ ᱟᱨ ᱪᱚᱞᱚ, ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ, ᱦᱮᱸ ᱥᱮ? ᱛᱚ ᱪᱚᱞᱚ, ᱜᱟᱯᱟ ᱟᱨᱚ ᱱᱟᱜ ᱦᱤᱡᱩᱜ ᱛᱟᱵᱚᱱ ᱯᱮ᱾ ᱟᱨ ᱛᱮᱦᱮᱧᱟᱜ ᱮᱯᱤᱥᱳᱰ ᱱᱚᱰᱮ ᱜᱤᱧ ᱢᱩᱪᱟᱹᱫᱮᱜᱼᱟ᱾ ᱟᱵᱟᱨ ᱱᱮᱠᱥᱴ ᱮᱯᱤᱥᱳᱰ ᱨᱮ ᱧᱟᱯᱟᱢ ᱦᱩᱭᱩᱜᱼᱟ ᱱᱟᱜ᱾ ᱴᱷᱤᱠ ᱜᱮᱭᱟ, ᱳᱠᱮ, ᱟᱨᱭᱟᱱ ᱴᱩᱰᱩ, ᱜᱟᱯᱟ ᱦᱤᱡᱩᱜ ᱢᱮ ᱱᱟᱜ ᱟᱨᱚ᱾ Okay, time up, tata, bye bye, good night.